ᱡᱚᱦᱟᱨ ᱥᱟᱱᱟᱢ ᱠᱚᱜᱮ, ᱟᱯᱮ ᱥᱟᱹᱜᱩᱱ ᱫᱟᱨᱟᱢ ᱱᱚᱣᱟ ᱴᱨᱟᱭᱤᱵᱽ ᱴᱤᱵᱷᱤ ᱨᱮᱱᱟᱜ ᱱᱚᱣᱟ ᱴᱨᱟᱭᱤᱵᱽ ᱯᱨᱮᱢ ᱟᱠᱷᱲᱟ ᱨᱮ, ᱟᱨ ᱟᱯᱮ ᱥᱟᱶ ᱨᱮ ᱢᱤᱱᱟᱹᱧ ᱠᱟᱫᱤᱧᱟ ᱤᱧ ᱞᱚᱫᱚᱢ᱾ ᱮᱱᱛᱮ ᱠᱷᱟᱱ ᱱᱤᱛᱚᱜ ᱵᱚᱱ ᱧᱮᱞ ᱮᱫᱟ ᱡᱮ ᱫᱟᱸᱥᱟᱭ ᱵᱚᱸᱜᱟ ᱯᱟᱨᱚᱢ ᱟᱠᱟᱱᱟ ᱟᱨ ᱱᱚᱣᱟ ᱥᱚᱨᱦᱟᱭ ᱯᱚᱨᱚᱵᱽ ᱢᱤᱫ ᱞᱮᱛᱟᱲ ᱪᱟᱞᱟᱜ ᱠᱟᱱᱟ, ᱢᱮᱱᱫᱚ ᱦᱚᱲ ᱦᱚᱯᱚᱱᱟᱜ ᱡᱚᱛᱚ ᱠᱷᱚᱱᱟᱜ ᱢᱟᱨᱟᱝ ᱯᱚᱨᱚᱵᱽ᱾ ᱦᱟᱹᱛᱤ ᱥᱟᱞᱟᱜ ᱠᱚ ᱛᱩᱞᱩᱡ ᱟᱠᱟᱫᱟ ᱡᱮ ᱦᱟᱹᱛᱤ ᱞᱮᱠᱟᱱ ᱱᱚᱣᱟ ᱥᱚᱨᱦᱟᱭ ᱯᱚᱨᱚᱵᱽ ᱛᱤᱦᱤᱧ ᱥᱟᱱᱛᱟᱲ ᱦᱚᱯᱚᱱ ᱠᱚ ᱛᱟᱞᱟᱨᱮ ᱢᱮᱱᱟᱜ ᱟᱠᱟᱫᱟ᱾ ᱱᱚᱣᱟ ᱥᱚᱨᱦᱟᱭ ᱯᱚᱨᱚᱵᱽ ᱵᱟᱵᱚᱫ ᱛᱮ ᱟᱭᱢᱟ ᱞᱮᱠᱟᱱᱟᱜ ᱠᱟᱛᱷᱟ ᱥᱮᱨᱮᱧ ᱨᱮᱱᱟᱜ ᱱᱟᱜᱟᱢ ᱨᱮ ᱢᱮᱱᱟᱜ ᱟᱠᱟᱫᱟ, ᱥᱮ ᱥᱮᱨᱮᱧ ᱛᱮ ᱱᱟᱜᱟᱢ ᱵᱟᱰᱟᱭ ᱧᱟᱢᱚᱜᱚᱜᱼᱟ᱾ ᱱᱚᱣᱟ ᱥᱚᱨᱦᱟᱭ ᱯᱚᱨᱚᱵᱽ ᱨᱮ ᱡᱟᱦᱟᱸ ᱛᱤᱱᱟᱹᱜ ᱜᱮ ᱨᱟᱹᱥᱠᱟᱹ ᱠᱚ ᱢᱮᱱᱟᱜ ᱟᱠᱟᱫᱟ, ᱥᱚᱠ ᱥᱟᱫ ᱢᱮᱱᱟᱜ ᱟᱠᱟᱫᱟ, ᱥᱟᱱᱟᱢᱟᱜ ᱢᱮᱴᱟᱜᱼᱟ᱾ ᱱᱚᱣᱟ ᱥᱚᱨᱦᱟᱭ ᱚᱱᱠᱟᱱᱟᱜ ᱢᱤᱫᱴᱟᱝ ᱯᱚᱨᱚᱵᱽ ᱠᱟᱱᱟ᱾ ᱢᱮᱱᱫᱚ ᱥᱚᱨᱦᱟᱭ ᱨᱮ ᱡᱟᱦᱟᱸ ᱞᱮᱠᱟ ᱵᱚᱭᱦᱟ ᱢᱤᱥᱤ ᱫᱩᱠ ᱥᱩᱠ ᱨᱮᱱᱟᱜ ᱠᱟᱛᱷᱟ ᱠᱤᱱ ᱨᱚᱯᱚᱲ ᱡᱚᱱᱚᱜᱼᱟ, ᱴᱷᱤᱠ ᱚᱱᱠᱟ ᱜᱮ ᱢᱤᱫᱴᱟᱝ ᱠᱩᱲᱤ ᱜᱤᱫᱟᱹᱨ ᱡᱟᱦᱟᱸᱭ ᱫᱚ ᱡᱟᱢᱟᱭ ᱚᱲᱟᱜ ᱠᱷᱚᱱ ᱟᱭᱳ ᱵᱟᱵᱟ ᱚᱲᱟᱜ ᱛᱮ ᱦᱮᱡ ᱠᱟᱛᱮ ᱟᱭᱟᱜ ᱡᱟᱦᱟᱸ ᱛᱤᱱᱟᱹᱜ ᱥᱚᱠ ᱥᱟᱫ ᱢᱮᱱᱟᱜ ᱟᱠᱟᱫ ᱛᱟᱭ, ᱚᱱᱟ ᱥᱟᱱᱟᱢᱟᱜ ᱱᱚᱰᱮ ᱯᱩᱨᱩᱱ ᱛᱟᱭᱟᱭ᱾ ᱢᱮᱱᱫᱚ ᱟᱭᱳ ᱵᱟᱵᱟ ᱴᱷᱮᱱ ᱡᱟᱦᱟᱸ ᱠᱷᱚᱡᱽ ᱢᱮᱱᱟᱜ ᱟᱠᱟᱫ ᱛᱟᱭ, ᱚᱱᱟ ᱟᱡ ᱮ ᱧᱟᱢᱟᱭ᱾ ᱥᱮ ᱩᱱᱟᱹᱜ ᱫᱤᱱ ᱟᱭᱟᱜ ᱟᱯᱱᱟᱨ ᱚᱲᱟᱜ ᱨᱮ ᱦᱟᱸᱰᱮ ᱠᱟᱹᱢᱤᱭᱮᱫ ᱛᱟᱦᱮᱸᱜ ᱮ, ᱚᱱᱟ ᱠᱷᱚᱱᱟᱜ ᱡᱤᱨᱟᱹᱣ ᱦᱚᱸᱭ ᱧᱟᱢᱟᱭ᱾ ᱟᱨ ᱦᱚᱸᱜᱼᱚᱭ ᱱᱚᱣᱟ ᱥᱚᱨᱦᱟᱭ ᱱᱩᱱᱟᱹᱜ ᱢᱤᱫᱴᱟᱝ ᱫᱟᱢᱟᱱ ᱯᱚᱨᱚᱵᱽ ᱠᱟᱱᱟ᱾ ᱟᱨ ᱱᱚᱣᱟ ᱫᱟᱢᱟᱱ ᱯᱚᱨᱚᱵᱽ ᱛᱤᱦᱤᱧ ᱡᱩᱫᱤ ᱵᱚᱱ ᱧᱮᱞᱟ, ᱱᱚᱣᱟ ᱨᱮᱱᱟᱜ ᱟᱭᱢᱟ ᱞᱮᱠᱟᱱᱟᱜ ᱪᱤᱛᱟᱹᱨ ᱧᱮᱞ ᱧᱟᱢᱚᱜᱚᱜ ᱠᱟᱱᱟ᱾ ᱢᱮᱱᱫᱚ ᱛᱤᱱᱟᱹᱜ ᱫᱤᱱ ᱪᱟᱞᱟᱜ ᱠᱟᱱᱟ, ᱚᱱᱟ ᱫᱤᱱ ᱪᱟᱞᱟᱣ ᱥᱟᱶ ᱥᱟᱶᱛᱮ ᱱᱚᱣᱟ ᱥᱚᱨᱦᱟᱭ ᱨᱮᱱᱟᱜ ᱟᱭᱢᱟ ᱞᱮᱠᱟᱱᱟᱜ ᱪᱤᱛᱟᱹᱨ ᱧᱮᱞ ᱧᱟᱢᱚᱜᱚᱜ ᱠᱟᱱᱟ᱾ ᱟᱨ ᱴᱷᱤᱠ ᱚᱱᱠᱟᱱᱟᱜ ᱜᱮ ᱢᱤᱫᱴᱟᱝ ᱠᱟᱛᱷᱟ ᱨᱟᱯᱟᱪᱟᱱᱟᱜ ᱪᱤᱛᱟᱹᱨ ᱛᱤᱦᱤᱧ ᱥᱟᱢᱟᱝ ᱨᱮ ᱦᱮᱡ ᱟᱠᱟᱱᱟ ᱳᱰᱤᱥᱟ ᱯᱚᱱᱚᱛ ᱠᱷᱚᱱ᱾ ᱳᱰᱤᱥᱟ ᱯᱚᱱᱚᱛ ᱫᱷᱚᱱᱪᱤᱛᱨᱤ ᱟᱛᱳ ᱨᱮᱱᱟᱜ ᱢᱤᱫᱴᱟᱝ ᱪᱤᱛᱟᱹᱨ, ᱡᱟᱦᱟᱸ ᱨᱮᱫᱚ ᱧᱮᱞᱚᱜᱚᱜ ᱠᱟᱱᱟ ᱥᱚᱨᱦᱟᱭ ᱯᱚᱨᱚᱵᱽ ᱞᱮᱥᱟᱲᱦᱮᱫ ᱛᱮ ᱚᱸᱰᱮ ᱵᱟᱝᱢᱟ ᱥᱟᱹᱨᱤ ᱥᱚᱨᱦᱟᱭ 5 ᱥᱮᱨᱢᱟ ᱛᱟᱭᱚᱢ ᱛᱟᱭᱚᱢ ᱠᱚ ᱥᱚᱨᱦᱟᱭᱚᱜᱼᱟ, ᱥᱟᱹᱨᱤ ᱥᱚᱨᱦᱟᱭᱚᱜᱼᱟ ᱠᱚ ᱟᱨ ᱰᱟᱝᱨᱟ ᱠᱚ ᱵᱚᱸᱜᱟ ᱠᱤᱱᱟ᱾ ᱧᱮᱞᱟᱵᱚᱱ ᱢᱤᱫᱴᱟᱝ ᱦᱩᱰᱤᱧ ᱢᱟᱪᱷᱟ ᱨᱮᱛᱮᱫ᱾ ᱥᱟᱹᱨᱤ ᱥᱚᱨᱦᱟᱭ ᱚᱠᱛᱚ ᱨᱮ ᱧᱮᱞ ᱮᱱᱟ ᱵᱚᱸᱜᱟ ᱟᱥᱮᱱ ᱠᱟᱹᱢᱤ ᱦᱚᱨᱟ᱾ ᱱᱚᱣᱟ ᱪᱤᱛᱟᱹᱨ ᱫᱚ ᱧᱮᱞ ᱟᱠᱟᱱᱟ ᱩᱲᱤᱥᱥᱟ ᱯᱚᱱᱚᱛ ᱢᱚᱭᱩᱨᱵᱷᱚᱸᱡᱽ ᱦᱚᱱᱚᱛ ᱨᱮᱭᱟᱜ ᱰᱟᱱᱪᱤᱨᱤ ᱥᱟᱱᱛᱟᱲ ᱟᱛᱳ ᱨᱮ᱾ ᱚᱱᱟ ᱟᱛᱳ ᱨᱮᱱ ᱦᱚᱲ ᱫᱚ ᱥᱟᱹᱨᱤ ᱥᱚᱨᱦᱟᱭ ᱯᱚᱨᱚᱵᱽ ᱠᱚ ᱢᱟᱱᱟᱣ ᱠᱮᱜᱼᱟ᱾ ᱥᱟᱹᱨᱤ ᱥᱚᱨᱦᱟᱭ ᱯᱚᱨᱚᱵᱽ ᱫᱚ ᱵᱟᱝᱢᱟ ᱚᱱᱟ ᱟᱛᱳ ᱨᱮᱱ ᱦᱚᱲ 5 ᱥᱮᱨᱢᱟ ᱵᱟᱫ ᱵᱟᱫ ᱠᱚ ᱢᱟᱱᱟᱣᱮᱫ ᱠᱟᱱᱟ, ᱡᱟᱦᱟᱸ ᱫᱚ ᱡᱟᱣ ᱥᱮᱨᱢᱟ ᱜᱮ ᱡᱟᱦᱟᱸ ᱥᱚᱨᱦᱟᱭ ᱯᱚᱨᱚᱵᱽ ᱠᱚ ᱢᱟᱱᱟᱣᱮᱫ ᱠᱟᱱᱟ, ᱩᱱ ᱚᱠᱛᱚ ᱨᱮᱫᱚ ᱵᱚᱸᱜᱟ ᱠᱚᱦᱚᱸ ᱵᱟᱝ ᱠᱚ ᱟᱥᱮᱱᱮᱫ ᱠᱚᱣᱟ ᱟᱨ ᱰᱟᱹᱝᱨᱤ ᱠᱚᱦᱚᱸ ᱵᱟᱝ ᱠᱚ ᱵᱚᱸᱜᱟᱭᱮᱫ ᱠᱚᱣᱟ᱾ ᱱᱤᱭᱟᱹ ᱥᱮᱨᱢᱟ ᱫᱚ ᱥᱟᱹᱨᱤ ᱥᱚᱨᱦᱟᱭ ᱯᱚᱨᱚᱵᱽ ᱠᱚ ᱢᱟᱱᱟᱣ ᱠᱮᱜᱼᱟ, ᱩᱱ ᱚᱠᱛᱚ ᱨᱮ ᱠᱟᱹᱨᱤᱜᱟᱹᱭ ᱠᱚ ᱵᱚᱸᱜᱟ ᱟᱫ ᱠᱚᱣᱟ ᱟᱨ ᱰᱟᱹᱝᱨᱤ ᱦᱚᱸᱠᱚ ᱢᱟᱜ ᱠᱮᱫ ᱠᱚᱣᱟ᱾ ᱥᱟᱹᱨᱤ ᱥᱚᱨᱦᱟᱭ ᱯᱚᱨᱚᱵᱽ ᱚᱠᱛᱚ ᱨᱮᱫᱚ ᱵᱟᱝᱢᱟ ᱥᱟᱱᱛᱟᱲ ᱦᱚᱲ ᱠᱚ ᱟᱹᱰᱤ ᱛᱮᱫ ᱜᱮᱠᱚ ᱨᱟᱹᱥᱠᱟᱹᱜᱼᱟ, ᱡᱟᱦᱟᱸ ᱫᱚ ᱢᱚᱬᱮ ᱢᱟᱦᱟ ᱫᱤᱱ ᱠᱚ ᱨᱟᱹᱥᱠᱟᱹ ᱡᱚᱝᱼᱟ᱾ ᱩᱢ ᱦᱤᱞᱳᱜ ᱠᱷᱚᱱ ᱮᱦᱚᱵ ᱠᱟᱛᱮ ᱡᱟᱡᱽᱞᱮ ᱢᱟᱦᱟ ᱥᱮ ᱚᱱᱟ ᱫᱚᱥᱟᱨ ᱦᱤᱞᱳᱜ ᱦᱟᱹᱵᱤᱡ ᱛᱮ ᱥᱟᱱᱛᱟᱲ ᱥᱚᱢᱟᱡᱽ ᱨᱮᱱ ᱦᱚᱲ ᱫᱚ ᱠᱩᱥᱤ ᱨᱟᱹᱥᱠᱟᱹ ᱛᱮᱠᱚ ᱵᱩᱞ ᱠᱚᱜᱼᱟ᱾ ᱱᱚᱣᱟ ᱠᱟᱛᱷᱟ ᱦᱚᱸ ᱵᱟᱰᱟᱭᱚᱜ ᱠᱟᱱᱟ, ᱥᱚᱦᱨᱟᱭ ᱯᱚᱨᱚᱵᱽ ᱚᱠᱛᱚ ᱫᱚ ᱟᱛᱳ ᱨᱮᱱ ᱢᱟᱹᱭ ᱵᱟᱹᱵᱩ ᱛᱟᱠᱚ ᱡᱷᱚᱢᱚᱨ ᱡᱷᱚᱢᱚᱨ ᱥᱮ ᱜᱩᱵᱩᱰ ᱜᱩᱵᱩᱰ ᱮᱱᱮᱡ ᱛᱟᱞᱟᱛᱮ ᱥᱤᱧ ᱧᱤᱫᱟᱹ ᱠᱚ ᱢᱟᱛᱟᱣ ᱠᱚᱜᱼᱟ᱾ ᱥᱮᱨᱢᱟ ᱯᱩᱨᱟᱹᱣ ᱨᱮᱭᱟᱜ ᱢᱤᱫᱴᱟᱝ ᱯᱚᱨᱚᱵᱽ, ᱡᱟᱦᱟᱸ ᱫᱚ ᱥᱚᱦᱨᱟᱭ ᱯᱚᱨᱚᱵᱽ᱾ ᱚᱱᱟ ᱥᱚᱦᱨᱟᱭ ᱯᱚᱨᱚᱵᱽ ᱨᱮᱫᱚ ᱟᱠᱚ ᱟᱛᱳ ᱠᱚᱨᱮᱱ ᱥᱮ ᱵᱷᱮᱜᱟᱨ ᱵᱷᱮᱜᱟᱨ ᱴᱚᱴᱷᱟ ᱨᱮᱱ ᱡᱟᱦᱟᱸ ᱯᱮᱲᱟ ᱠᱚ ᱢᱮᱱᱟᱜ ᱟᱠᱟᱫ ᱠᱚ, ᱩᱱᱠᱩ ᱦᱚᱸᱠᱚ ᱱᱮᱣᱛᱟ ᱵᱟᱨᱛᱤ ᱠᱚᱣᱟ᱾ ᱟᱨ ᱥᱚᱦᱨᱟᱭ ᱯᱚᱨᱚᱵᱽ ᱨᱮᱫᱚ ᱡᱷᱚᱛᱚ ᱦᱚᱲ ᱡᱟᱣᱨᱟ ᱠᱟᱛᱮ ᱜᱮ ᱵᱟᱝᱢᱟ ᱠᱩᱥᱤ ᱨᱟᱹᱥᱠᱟᱹ ᱛᱮ ᱮᱱᱮᱡ ᱟᱠᱚ, ᱥᱮᱨᱮᱧ ᱟᱠᱚ, ᱡᱚᱢ ᱟᱠᱚ, ᱧᱩᱭᱟᱠᱚ, ᱨᱟᱹᱥᱠᱟᱹ ᱛᱟᱞᱟᱛᱮ ᱫᱤᱱ ᱠᱚ ᱠᱷᱮᱢᱟᱣᱟ᱾ ᱦᱚᱲ ᱠᱚᱣᱟᱜ ᱠᱟᱛᱷᱟ ᱨᱮ ᱱᱚᱣᱟ ᱦᱚᱸ ᱵᱟᱰᱟᱭᱚᱜ ᱠᱟᱱᱟ, ᱥᱚᱦᱨᱟᱭ ᱯᱚᱨᱚᱵᱽ ᱫᱚ ᱵᱟᱝᱢᱟ ᱱᱚᱝᱠᱟᱱ ᱢᱤᱫᱴᱟᱝ ᱯᱚᱨᱚᱵᱽ ᱠᱟᱱ ᱛᱟᱠᱚᱣᱟ, ᱡᱟᱦᱟᱸ ᱫᱚ ᱵᱚᱭᱦᱟ ᱢᱤᱥᱤ ᱡᱷᱚᱛᱚ ᱦᱚᱲ ᱜᱮ ᱢᱤᱫ ᱛᱮᱠᱚ ᱛᱟᱦᱮᱱᱟ ᱟᱨ ᱠᱚ ᱮᱱᱮᱡ ᱟᱠᱚ, ᱥᱮᱨᱮᱧ ᱟᱠᱚ ᱟᱨ ᱥᱮᱨᱮᱧ ᱛᱟᱞᱟ ᱛᱮᱜᱮ ᱟᱠᱚᱣᱟᱜ ᱢᱚᱱᱮᱨ ᱠᱟᱛᱷᱟ ᱦᱚᱸᱠᱚ ᱞᱟᱹᱭ ᱛᱟᱠᱚᱣᱟ᱾ ᱱᱚᱣᱟ ᱠᱟᱛᱷᱟ ᱦᱚᱸ ᱵᱟᱰᱟᱭᱚᱜ ᱠᱟᱱᱟ, ᱚᱠᱚᱭ ᱛᱤᱨᱞᱟᱹ ᱠᱚᱫᱚ ᱵᱩᱨᱩ ᱯᱟᱨᱚᱢ, ᱜᱟᱝᱜᱟ ᱯᱟᱨᱚᱢ, ᱱᱟᱹᱭ ᱯᱟᱨᱚᱢ, ᱜᱟᱰᱟ ᱯᱟᱨᱚᱢ ᱠᱚ ᱤᱫᱤ ᱟᱠᱟᱫ ᱠᱚ, ᱛᱤᱱᱟᱹᱜ ᱫᱩᱠ ᱨᱮ ᱥᱩᱠ ᱨᱮ ᱩᱱᱤ ᱚᱱᱛᱮ ᱨᱮᱭ ᱛᱟᱦᱮᱱ ᱠᱟᱱᱟ, ᱥᱟᱱᱟᱢ ᱠᱟᱛᱷᱟ ᱠᱚᱜᱮ ᱵᱟᱝᱢᱟ ᱥᱚᱦᱨᱟᱭ ᱯᱚᱨᱚᱵᱽ ᱚᱠᱛᱚ ᱨᱮ ᱥᱮᱨᱮᱧ ᱫᱩᱨᱟᱹᱝ ᱛᱟᱞᱟ ᱛᱮᱠᱚ ᱞᱟᱹᱭ ᱡᱚᱝᱟᱜᱼᱟ᱾ ᱛᱮᱦᱮᱧ ᱫᱚᱞᱮ ᱠᱟᱹᱢᱤ ᱠᱟᱱᱟ, ᱢᱟᱱᱮ, ᱥᱟᱹᱨᱤ ᱥᱚᱨᱦᱟᱭ ᱵᱚᱸᱜᱟ ᱞᱮ ᱟᱥᱮᱱ ᱠᱤᱱᱟ ᱟᱨ ᱵᱚᱸᱜᱟ ᱠᱮᱫ ᱠᱤᱱᱟᱞᱮ ᱠᱟᱹᱨᱤ ᱜᱟᱹᱭ ᱟᱨ ᱰᱟᱝᱨᱟ᱾ ᱢᱚᱬᱮ ᱫᱤᱱ ᱞᱮ ᱥᱚᱨᱦᱟᱭᱚᱜᱼᱟ᱾ ᱟᱨ ᱱᱤᱛᱚᱝ ᱫᱚ ᱪᱟᱸᱫᱚ ᱨᱟᱠᱟᱵ ᱥᱟᱶᱛᱮ ᱱᱤᱛᱚᱜ ᱫᱚᱞᱮ ᱵᱚᱸᱜᱟ ᱞᱮ ᱟᱥᱮᱱ ᱠᱤᱱᱟ᱾ ᱰᱟᱱᱴᱟ ᱞᱮ ᱮᱱᱮᱡᱼᱟ, ᱵᱚᱸᱜᱟ ᱞᱮ ᱟᱥᱮᱱ ᱠᱤᱱᱟ᱾ ᱟᱨ ᱪᱮᱫ ᱠᱚ? ᱟᱨ ᱦᱟᱺᱰᱤ ᱴᱩᱠᱩᱡ ᱞᱮ ᱜᱚᱜ ᱟᱹᱜᱩ ᱟᱠᱟᱫ, ᱚᱱᱟ ᱞᱮ ᱢᱮᱨᱟ ᱛᱮᱜᱮ ᱞᱮ ᱧᱩᱭᱟ, ᱡᱚᱢᱟ ᱛᱮᱦᱮᱧ ᱫᱚ᱾ ᱟᱛᱳ ᱨᱮᱱ ᱦᱚᱲᱟᱜ ᱠᱟᱛᱷᱟ ᱨᱮ ᱱᱚᱣᱟ ᱦᱚᱸ ᱵᱟᱰᱟᱭᱚᱜ ᱠᱟᱱᱟ, ᱢᱚᱬᱮ ᱢᱟᱦᱟ ᱛᱟᱭᱚᱢ ᱡᱟᱦᱟᱸ ᱠᱚ ᱵᱚᱸᱜᱟ ᱵᱩᱨᱩᱜ ᱠᱟᱱᱟ ᱟᱨ ᱟᱛᱳ ᱨᱮ ᱵᱚᱸᱜᱟ ᱠᱚᱠᱚ ᱟᱥᱮᱱᱮᱫ ᱠᱚᱣᱟ, ᱱᱚᱝᱠᱟᱱ ᱪᱤᱛᱟᱹᱨ ᱫᱚ ᱟᱹᱰᱤ ᱠᱚᱢ ᱜᱮ ᱧᱮᱞᱚᱜ ᱠᱟᱱᱟ᱾ ᱚᱱᱟ ᱟᱛᱳ ᱨᱮᱱ ᱦᱚᱲᱟᱜ ᱞᱟᱹᱭ, ᱯᱤᱞᱪᱩ ᱦᱟᱲᱟᱢ ᱯᱤᱞᱪᱩ ᱟᱭᱳ ᱚᱠᱟ ᱚᱠᱛᱚ ᱠᱷᱚᱱ ᱠᱤᱱ ᱡᱟᱱᱟᱢ ᱞᱮᱱ ᱟᱨ ᱪᱮᱫ ᱞᱮᱠᱟ ᱠᱟᱛᱮᱫ ᱦᱟᱺᱰᱤ ᱠᱤᱱ ᱫᱚᱦᱚ ᱞᱮᱫᱼᱟ, ᱥᱟᱱᱟᱢ ᱠᱟᱛᱷᱟ ᱥᱮ ᱛᱷᱩᱛᱤ ᱚᱱᱟ ᱥᱚᱦᱨᱟᱭ ᱯᱚᱨᱚᱵᱽ ᱛᱟᱞᱟ ᱛᱮᱠᱚ ᱥᱟᱵ ᱨᱟᱠᱟᱵ ᱟᱠᱟᱫᱟ᱾ ᱛᱮᱦᱮᱧ ᱢᱟᱜ ᱢᱚᱬᱮ ᱞᱮ ᱵᱚᱸᱜᱟ, ᱥᱚᱦᱨᱟᱭ ᱞᱮ ᱵᱚᱸᱜᱟ ᱠᱮᱜᱼᱟ᱾ ᱵᱟᱨᱭᱟ ᱰᱟᱹᱝᱨᱤ ᱞᱮ ᱵᱚᱸᱜᱟ ᱠᱮᱫ ᱠᱤᱱᱟ, ᱢᱤᱫᱴᱟᱝ ᱦᱮᱸᱫᱮᱭᱤᱡ ᱠᱟᱹᱨᱤᱜᱟᱹᱭ, ᱢᱤᱫᱴᱟᱝ ᱯᱩᱸᱰᱤᱡ᱾ ᱟᱨ ᱱᱤᱛᱚᱜ ᱫᱚ ᱵᱚᱸᱜᱟ ᱟᱥᱮᱱ ᱪᱟᱹᱞᱩ ᱟᱠᱟᱱᱟ᱾ ᱤᱧ ᱵᱟᱹᱦᱩ ᱵᱤᱱ ᱵᱚᱥᱛᱚᱨ ᱛᱮ ᱦᱟᱺᱰᱤ ᱦᱟᱹᱨ ᱠᱟᱛᱮᱫ ᱵᱚᱸᱜᱟ ᱟᱥᱮᱱ ᱦᱟᱺᱰᱤ ᱱᱤᱛᱚᱜ ᱵᱚᱸᱜᱟ ᱪᱚᱰᱚᱨ ᱠᱟᱛᱮᱫ ᱞᱤᱧ ᱮᱢ ᱧᱚᱜ ᱟᱠᱚ ᱠᱟᱱᱟ᱾ ᱢᱟ ᱢᱮᱨᱟ ᱛᱮᱞᱮ ᱡᱚᱢᱟ, ᱵᱚᱸᱜᱟ ᱞᱮ ᱟᱥᱮᱱ ᱠᱚᱣᱟ, ᱰᱟᱱᱴᱟ ᱞᱮ ᱮᱱᱮᱡᱼᱟ ᱟᱨ ᱰᱟᱹᱝᱨᱤ ᱞᱮ ᱠᱷᱩᱱᱴᱟᱹᱣ ᱠᱚᱣᱟ᱾ ᱟᱨ ᱜᱟᱯᱟ ᱫᱚᱞᱮ ᱡᱟᱡᱽᱞᱮᱭᱟ᱾ ᱱᱚᱣᱟ ᱠᱟᱛᱷᱟ ᱦᱚᱸᱠᱚ ᱞᱟᱹᱭ ᱟᱠᱟᱫᱟ, ᱥᱚᱦᱨᱟᱭ ᱯᱚᱨᱚᱵᱽ ᱚᱠᱟᱨᱮ ᱛᱟᱦᱮᱸ ᱠᱟᱱᱟ ᱟᱨ ᱚᱠᱟᱨᱮ ᱜᱚᱴ ᱠᱚ ᱠᱚᱨᱟᱣᱟ, ᱜᱚᱴ ᱴᱟᱺᱰᱤ ᱠᱷᱚᱱ ᱪᱮᱫ ᱞᱮᱠᱟ ᱠᱟᱛᱮᱫ ᱚᱲᱟᱜ ᱠᱚ ᱵᱚᱞᱚᱱᱟ, ᱥᱟᱱᱟᱢ ᱪᱤᱛᱟᱹᱨ ᱜᱮ ᱱᱤᱭᱟᱹ ᱥᱚᱦᱨᱟᱭ ᱯᱚᱨᱚᱵᱽ ᱛᱟᱞᱟ ᱛᱮᱠᱚ ᱥᱚᱫᱚᱨ ᱟᱠᱟᱫᱟ᱾ ᱥᱟᱹᱨᱤ ᱥᱚᱨᱦᱟᱭ ᱨᱮ ᱟᱞᱮᱭᱟᱜ ᱤᱭᱟᱹ ᱛᱟᱦᱮᱸ ᱠᱟᱱᱟ ᱡᱮ ᱯᱨᱚᱛᱷᱚᱢ ᱫᱤᱱ ᱫᱚ ᱟᱞᱮ ᱰᱟᱹᱝᱨᱤ ᱞᱮ ᱵᱚᱸᱜᱟ ᱠᱮᱫ ᱠᱤᱱᱟ ᱵᱟᱨᱭᱟ, ᱛᱮᱦᱮᱧ ᱫᱚ ᱰᱟᱹᱝᱨᱤ ᱞᱮ ᱠᱷᱩᱱᱴᱟᱹᱣᱮᱫ ᱠᱚᱣᱟ᱾ ᱛᱚᱵᱮ ᱛᱮᱦᱮᱧ ᱥᱚᱨᱦᱟᱭ ᱞᱮᱠᱟᱱ ᱫᱤᱱ ᱨᱮ ᱛᱮᱦᱮᱧ ᱫᱚ ᱵᱚᱸᱜᱟ ᱟᱥᱮᱱ ᱨᱮᱭᱟᱜ ᱞᱟᱦᱟ, ᱦᱳᱭ, 5 ᱥᱮᱨᱢᱟ ᱨᱮ ᱟᱞᱮ ᱢᱤᱫᱴᱟᱝ ᱱᱚᱣᱟ ᱞᱮ ᱵᱚᱸᱜᱟᱭᱟ᱾ ᱟᱨ ᱵᱚᱸᱜᱟ ᱠᱚᱣᱟ᱾ 5 ᱥᱮᱨᱢᱟ ᱦᱩᱭᱮᱱ ᱢᱟᱱᱮ ᱢᱤᱫᱴᱟᱝ ᱰᱟᱹᱝᱨᱤ ᱞᱮ ᱵᱚᱸᱜᱟ ᱠᱚᱣᱟ ᱟᱨ ᱱᱚᱣᱟ ᱵᱚᱸᱜᱟ ᱟᱥᱮᱱ ᱮᱱᱮᱡ ᱞᱮ ᱫᱮᱠᱷᱟᱣᱟ᱾ ᱥᱚᱨᱦᱟᱭ ᱞᱮ ᱢᱮᱛᱟᱜᱼᱟ᱾ ᱥᱮ ᱱᱚᱣᱟ ᱫᱚ ᱟᱞᱮ ᱥᱟᱹᱨᱤ ᱥᱚᱨᱦᱟᱭ ᱞᱮ ᱢᱮᱛᱟᱜᱼᱟ᱾ ᱱᱚᱣᱟ ᱠᱟᱛᱷᱟ ᱦᱚᱸᱠᱚ ᱞᱟᱹᱭ ᱟᱠᱟᱫᱟ, ᱡᱟᱦᱟᱸ ᱱᱤᱭᱚᱢ ᱫᱷᱚᱨᱚᱢ ᱛᱟᱞᱟᱛᱮ ᱱᱟᱭᱠᱮ ᱮᱨᱟ ᱦᱟᱺᱰᱤᱭᱮ ᱫᱚᱦᱚᱭᱟ, ᱢᱮᱱᱠᱷᱟᱱ ᱚᱱᱟ ᱱᱤᱭᱚᱢ ᱫᱷᱚᱨᱚᱢ ᱛᱟᱞᱟᱛᱮ ᱛᱟᱦᱮᱸ ᱠᱟᱛᱮᱫ ᱚᱱᱟ ᱦᱟᱺᱰᱤ ᱧᱩ ᱞᱮᱠᱷᱟᱱ ᱫᱚ ᱵᱟᱝᱢᱟ ᱟᱹᱰᱤ ᱛᱮᱫ ᱜᱮ ᱵᱩᱵᱩᱞᱟ᱾ ᱩᱱᱤ ᱱᱟᱭᱠᱮ ᱮᱨᱟ ᱡᱟᱦᱟᱸ ᱦᱟᱺᱰᱤᱭ ᱫᱚᱦᱚᱭᱟ, ᱚᱱᱟ ᱨᱮᱭᱟᱜ ᱦᱟᱺᱰᱤ ᱫᱚ ᱵᱟᱝᱢᱟ ᱵᱟᱝ ᱠᱚ ᱧᱩᱭᱟ, ᱢᱮᱨᱟ ᱛᱮᱫ ᱜᱮᱠᱚ ᱡᱚᱢᱟ᱾ ᱢᱮᱨᱟ ᱛᱮᱫ ᱡᱚᱢ ᱠᱟᱛᱮᱫ ᱫᱟᱜ ᱠᱚ ᱧᱩ ᱞᱮᱠᱷᱟᱱ ᱜᱮ ᱵᱟᱝᱢᱟ ᱟᱹᱰᱤ ᱥᱚᱠᱛᱚ ᱦᱚᱲ ᱠᱚ ᱵᱩᱞᱩᱜᱼᱟ᱾ ᱤᱱᱟᱹ ᱛᱟᱭᱚᱢ ᱩᱱᱠᱩ ᱫᱚ ᱵᱚᱸᱜᱟ ᱠᱚ ᱟᱥᱮᱱ ᱠᱚᱣᱟ᱾ ᱟᱛᱳ ᱴᱚᱞᱟ ᱨᱮᱱ ᱦᱚᱲᱟᱜ ᱠᱟᱛᱷᱟ ᱨᱮ ᱱᱚᱣᱟ ᱦᱚᱸ ᱵᱟᱰᱟᱭᱚᱜ ᱠᱟᱱᱟ, ᱥᱮᱫᱟᱭ ᱠᱷᱚᱱ ᱟᱹᱜᱤᱞ ᱦᱟᱯᱲᱟᱢ ᱠᱚ ᱩᱱᱠᱩ ᱨᱮᱱ ᱪᱮᱫ ᱞᱮᱠᱟ ᱠᱚ ᱵᱚᱸᱜᱟ ᱵᱩᱨᱩ ᱟᱹᱜᱩ ᱟᱠᱟᱫᱟ ᱟᱨ ᱪᱮᱫ ᱞᱮᱠᱟ ᱠᱚ ᱥᱤᱠᱷᱟᱹᱣ ᱟᱹᱜᱩ ᱟᱠᱟᱫ ᱠᱚᱣᱟ, ᱱᱤᱛ ᱨᱮᱦᱚᱸ ᱚᱱᱟ ᱟᱛᱳ ᱨᱮᱱ ᱦᱚᱲ ᱫᱚ ᱚᱱᱠᱟ ᱜᱮᱠᱚ ᱠᱟᱹᱢᱤᱭᱮᱫ ᱠᱟᱱᱟ᱾ ᱟᱨ ᱟᱛᱳ ᱚᱲᱟᱜ ᱨᱮᱱ ᱥᱟᱱᱟᱢ ᱵᱚᱸᱜᱟ ᱵᱩᱨᱩ ᱠᱩᱥᱤ ᱨᱟᱹᱥᱠᱟᱹ ᱨᱮ ᱫᱚᱦᱚ ᱠᱟᱛᱮ ᱜᱮ ᱵᱟᱝᱢᱟ ᱟᱠᱚ ᱦᱚᱸ ᱱᱟᱭᱛᱮ ᱱᱟᱯᱟᱭ ᱛᱮ ᱠᱩᱥᱤ ᱛᱮ ᱨᱟᱹᱥᱠᱟᱹ ᱛᱮᱠᱚ ᱛᱟᱦᱮᱸ ᱫᱟᱲᱮᱭᱟᱜ ᱠᱟᱱᱟ᱾ ᱢᱚᱭᱩᱨᱵᱷᱚᱸᱡᱽ ᱠᱷᱚᱱ ᱡᱚᱜᱽᱫᱤᱥ ᱢᱩᱨᱢᱩᱣᱟᱜ ᱨᱤᱯᱳᱨᱴ, ᱴᱨᱟᱭᱤᱵᱽ ᱴᱤᱵᱷᱤ᱾ ᱧᱮᱞ ᱠᱮᱫᱟ ᱵᱚᱱ ᱢᱤᱫᱴᱟᱝ ᱦᱩᱰᱤᱧ ᱢᱟᱪᱷᱟ ᱨᱮᱛᱮᱫ, ᱡᱟᱦᱟᱸ ᱨᱮᱛᱮᱫ ᱛᱟᱞᱟᱛᱮ ᱟᱵᱚ ᱵᱚᱱ ᱵᱩᱡᱽ ᱫᱟᱲᱮᱭᱟᱜ ᱠᱟᱱᱟ ᱚᱸᱰᱮᱱᱟᱜ ᱥᱚᱨᱦᱟᱭ ᱵᱟᱵᱚᱫ ᱛᱮ, ᱟᱨ ᱚᱱᱟ ᱵᱟᱵᱚᱫ ᱛᱮᱜᱮ ᱨᱚᱯᱚᱲ ᱨᱮᱱᱟᱜ ᱟᱭᱢᱟ ᱠᱤᱪᱷᱩ ᱢᱮᱱᱟᱜ ᱟᱠᱟᱫᱟ᱾ ᱟᱭᱢᱟ ᱠᱩᱠᱞᱤ ᱱᱚᱰᱮ ᱠᱷᱚᱱ ᱥᱤᱨᱡᱟᱹᱜ ᱠᱟᱱᱟ, ᱛᱮᱭᱟᱨᱚᱜ ᱠᱟᱱᱟ, ᱟᱨ ᱚᱱᱟ ᱵᱟᱵᱚᱫ ᱛᱮᱜᱮ ᱵᱚᱱ ᱨᱚᱯᱚᱲᱟ᱾ ᱟᱨ ᱟᱵᱚ ᱥᱟᱞᱟᱜ ᱯᱮᱲᱟ ᱞᱮᱠᱟᱛᱮ ᱱᱤᱛ ᱡᱚᱯᱲᱟᱣ ᱠᱟᱛᱮ ᱢᱮᱱᱟᱜ ᱟᱠᱟᱫ ᱠᱚᱣᱟ, ᱢᱮᱱᱟᱭ ᱟᱠᱟᱫᱮᱭᱟ ᱫᱷᱚᱱᱪᱤᱛᱨᱤ ᱢᱟᱹᱡᱷᱤ ᱵᱟᱵᱟ ᱡᱚᱜᱽᱫᱤᱥ ᱢᱩᱨᱢᱩ, ᱢᱮᱱᱟᱭ ᱟᱠᱟᱫᱮᱭᱟ ᱳᱰᱤᱥᱟ ᱯᱚᱱᱚᱛ ᱠᱷᱚᱱᱟᱜ ᱜᱮ ᱱᱤᱞᱟᱢᱚᱱᱤ ᱢᱩᱨᱢᱩ, ᱥᱟᱶᱛᱟ ᱥᱩᱥᱟᱹᱨᱤᱭᱟᱹ, ᱢᱮᱱᱟᱭ ᱟᱠᱟᱫᱮᱭᱟ ᱜᱩᱨᱩ ᱵᱟᱵᱟ ᱥᱚᱢᱟᱭ ᱠᱤᱥᱠᱩ᱾ ᱟᱯᱮ ᱥᱟᱱᱟᱢ ᱠᱚᱜᱮ ᱯᱮᱱᱮ ᱦᱚᱲ ᱜᱮ ᱥᱟᱹᱜᱩᱱ ᱫᱟᱨᱟᱢ ᱴᱨᱟᱭᱤᱵᱽ ᱴᱤᱵᱷᱤ ᱨᱮ᱾ ᱦᱮᱸ, ᱡᱚᱦᱟᱨ ᱜᱚᱸᱥᱟᱭ ᱢᱟᱨᱟᱝ ᱵᱩᱨᱩ᱾ ᱮᱱᱛᱮᱠᱷᱟᱱ ᱯᱳᱭᱞᱳ ᱨᱮᱜᱮᱧ ᱪᱟᱞᱟᱜᱼᱟ ᱫᱷᱚᱱᱪᱤᱛᱨᱤ ᱢᱟᱹᱡᱷᱤ ᱵᱟᱵᱟ ᱡᱚᱜᱽᱫᱤᱥ ᱢᱩᱨᱢᱩ ᱜᱚᱢᱠᱮ ᱴᱷᱮᱱ᱾ ᱢᱟᱹᱡᱷᱤ ᱵᱟᱵᱟ, ᱟᱢ ᱴᱷᱮᱱ ᱱᱚᱣᱟ ᱠᱩᱠᱞᱤ ᱛᱟᱦᱮᱱᱟ, ᱱᱚᱜᱼᱚᱭ ᱡᱮ ᱟᱯᱮᱭᱟᱜ ᱡᱟᱦᱟᱸ ᱚᱸᱰᱮ ᱥᱚᱨᱦᱟᱭ, ᱯᱳᱭᱞᱳ ᱢᱤᱫᱴᱟᱝ ᱠᱩᱠᱞᱤᱧ ᱫᱚᱦᱚᱭᱟ ᱡᱮ 5 ᱥᱮᱨᱢᱟ ᱯᱚᱨ ᱯᱚᱨ ᱯᱮ ᱥᱚᱨᱦᱟᱭᱚᱜᱼᱟ᱾ ᱥᱚᱨᱦᱟᱭ ᱢᱟ ᱱᱤᱝᱠᱟᱹ ᱵᱟᱰᱟᱭ ᱢᱮᱱᱟᱜ ᱡᱮ ᱡᱟᱣ ᱥᱮᱨᱢᱟ ᱜᱮ ᱦᱩᱭᱩᱜᱚᱜᱼᱟ, ᱱᱚᱣᱟ ᱫᱚ ᱥᱟᱞᱮ ᱵᱚᱸᱜᱟ ᱵᱩᱨᱩ ᱨᱮᱱᱟᱜ ᱢᱤᱫᱴᱟᱝ ᱠᱟᱱᱟ᱾ 5 ᱥᱮᱨᱢᱟ ᱯᱚᱨ ᱯᱚᱨ ᱟᱯᱮᱭᱟᱜ ᱱᱚᱣᱟ ᱥᱚᱨᱦᱟᱭ ᱚᱠᱟ ᱞᱮᱠᱟ? ᱱᱚᱣᱟ ᱫᱚ ᱴᱷᱤᱠ ᱵᱟᱝ ᱯᱩᱥᱴᱟᱹᱣ ᱞᱮᱱᱟ, ᱯᱩᱥᱴᱟᱹᱣ ᱛᱟᱵᱚᱱ ᱢᱮ ᱠᱟᱹᱴᱤᱡ᱾ ᱥᱟᱱᱟᱢ ᱢᱤᱨᱛᱷᱤᱠᱟ ᱨᱤᱱ ᱟᱵᱚ ᱥᱟᱱᱛᱟᱲ ᱵᱤᱨᱟᱹᱫᱟᱹᱞᱤ ᱦᱚᱲ ᱦᱚᱯᱚᱱ ᱠᱚ, ᱟᱹᱞᱤᱧ ᱫᱷᱚᱱᱪᱤᱛᱨᱤ ᱢᱟᱹᱡᱷᱤ ᱯᱟᱦᱴᱟ ᱠᱷᱚᱱ ᱱᱤᱨᱟᱹᱭ ᱨᱮ ᱱᱟᱯᱟᱭ ᱨᱮᱵᱚᱱ ᱛᱟᱦᱮᱱ ᱢᱟ, ᱟᱹᱞᱤᱧ ᱯᱟᱦᱴᱟ ᱠᱷᱚᱱ ᱱᱮᱦᱚᱨ᱾ ᱟᱨ ᱥᱟᱱᱟᱢ ᱴᱨᱟᱭᱤᱵᱽ ᱴᱤᱵᱷᱤ ᱨᱤᱱ ᱠᱟᱹᱢᱤᱭᱟ ᱠᱚᱲᱟ ᱠᱚ ᱢᱟᱹᱡᱷᱤ ᱵᱟᱵᱟ ᱦᱤᱥᱟᱹᱵ ᱛᱮᱞᱤᱧ ᱥᱟᱨᱦᱟᱣ ᱯᱮᱭᱟ᱾ ᱛᱚ ᱟᱞᱮᱭᱟᱜ ᱥᱚᱨᱦᱟᱭ ᱫᱚ ᱡᱟᱣ ᱵᱚᱨᱥᱚ ᱜᱮᱞᱮ ᱥᱚᱨᱦᱟᱭᱚᱜᱼᱟ, ᱢᱮᱱᱠᱷᱟᱱ ᱱᱮᱥ ᱫᱚ 5 ᱥᱮᱨᱢᱟ, ᱡᱟᱦᱟᱸ 5 ᱥᱮᱨᱢᱟ, ᱱᱚᱣᱟ ᱫᱚ 5 ᱥᱮᱨᱢᱟ ᱯᱩᱨᱟᱹᱣ ᱞᱮᱱᱠᱷᱟᱱ ᱡᱟᱦᱟᱸ ᱞᱮ ᱢᱮᱛᱟᱜ ᱠᱟᱱᱟ ᱥᱟᱹᱨᱤ ᱥᱚᱦᱨᱟᱭ᱾ ᱥᱮᱫᱟᱭ ᱦᱟᱯᱲᱟᱢ ᱠᱚᱠᱚ ᱢᱮᱱ ᱟᱠᱟᱫ, ᱱᱚᱣᱟ ᱫᱚ ᱥᱟᱹᱨᱤ ᱥᱚᱦᱨᱟᱭ ᱠᱟᱱᱟ᱾ ᱟᱨ ᱱᱮᱥᱟᱜ ᱥᱟᱹᱨᱤ ᱥᱚᱦᱨᱟᱭ ᱫᱚ 5 ᱫᱤᱱ ᱞᱮ ᱥᱚᱦᱨᱟᱭ ᱞᱮᱱᱟ᱾ ᱢᱮᱱᱠᱷᱟᱱ ᱫᱚ ᱮᱛᱚᱦᱚᱵ ᱞᱮᱱᱟ ᱢᱟᱜ ᱢᱚᱬᱮ ᱠᱷᱚᱱ᱾ ᱢᱟᱜ ᱢᱚᱬᱮ ᱞᱮ ᱵᱚᱸᱜᱟ ᱠᱮᱜᱼᱟ, ᱜᱚᱴ ᱵᱚᱸᱜᱟ, ᱟᱲᱟᱜ ᱠᱚ, ᱫᱟᱠᱟᱭ ᱠᱚ, ᱟᱨ ᱚᱱᱠᱟᱜᱮ ᱡᱟᱡᱽᱞᱮ, ᱡᱟᱦᱟᱸ ᱡᱟᱡᱽᱞᱮ ᱞᱮ ᱠᱟᱹᱢᱤ ᱠᱟᱱᱟ, ᱡᱟᱡᱽᱞᱮ ᱫᱚ ᱛᱮᱦᱮᱧ ᱦᱩᱭᱩᱜ ᱠᱟᱱᱟ᱾ ᱛᱮᱦᱮᱧ ᱦᱚᱸ ᱡᱟᱡᱽᱞᱮ ᱠᱚ ᱠᱚᱲᱟ ᱠᱩᱲᱤ ᱠᱚ ᱥᱟᱯᱲᱟᱣ ᱟᱠᱟᱱᱟ, ᱚᱲᱟᱜ ᱯᱤᱪᱷᱤ ᱠᱚ ᱫᱟᱬᱟᱭᱟ, ᱡᱷᱤᱸᱜᱟᱹ, ᱠᱩᱸᱫᱽᱨᱤ, ᱠᱟᱨᱞᱟ, ᱠᱚᱦᱰᱟ, ᱡᱟᱦᱟᱸ ᱜᱮ ᱵᱟᱲᱜᱮ ᱨᱮ ᱢᱮᱱᱟᱜ ᱢᱤᱢᱤᱫᱴᱟᱝ ᱪᱟᱣᱞᱮ ᱜᱚᱜ ᱵᱷᱟᱹᱨᱭᱟᱹ ᱮᱱᱮᱡ ᱮᱱᱮᱡ ᱛᱮ ᱠᱚ ᱫᱟᱬᱟᱱᱟ᱾ ᱯᱨᱚᱛᱷᱚᱢ ᱟᱹᱞᱤᱧ ᱚᱲᱟᱜ ᱨᱮᱠᱚ ᱮᱦᱚᱵᱟ, ᱱᱚᱣᱟ ᱫᱚ ᱛᱮᱦᱮᱧ ᱡᱟᱡᱽᱞᱮ, ᱚᱱᱠᱟ ᱠᱚ ᱡᱟᱡᱽᱞᱮᱭᱟ᱾ ᱡᱟᱡᱽᱞᱮ ᱠᱟᱛᱮ ᱟᱠᱷᱲᱟ ᱨᱮ, ᱟᱹᱛᱩ ᱟᱠᱷᱲᱟ ᱛᱟᱞᱟᱨᱮ ᱪᱩᱞᱦᱟᱹ ᱠᱟᱛᱮ ᱛᱮᱦᱮᱧ ᱫᱚᱞᱮ ᱢᱩᱪᱟᱹᱫᱮᱜᱼᱟ᱾ ᱛᱚ ᱮᱱ ᱨᱮᱦᱚᱸ ᱯᱨᱚᱛᱷᱚᱢ ᱞᱮ ᱮᱦᱚᱵ ᱞᱮᱭᱟ᱾ ᱯᱨᱚᱛᱷᱚᱢ ᱮᱦᱚᱵ ᱦᱤᱞᱳᱜ ᱫᱚ ᱡᱟᱦᱟᱸ ᱡᱷᱟᱹᱞ ᱪᱟᱭᱞᱚᱢ ᱥᱟᱹᱨᱤ ᱥᱚᱦᱨᱟᱭ ᱢᱮᱱᱛᱮ ᱞᱮ ᱮᱦᱚᱵ ᱟᱠᱟᱫ, 5 ᱥᱮᱨᱢᱟ ᱨᱮ ᱢᱤᱫ ᱫᱷᱟᱣ ᱱᱚᱣᱟ ᱫᱚ ᱦᱩᱭᱩᱜᱼᱟ᱾ ᱮᱠᱟᱞ, ᱢᱟᱱᱮ ᱟᱢᱟᱜ ᱢᱮᱱ ᱞᱮᱠᱟ ᱛᱮᱫᱚ ᱱᱚᱣᱟ ᱥᱚᱨᱦᱟᱭ ᱵᱟᱨ ᱞᱮᱠᱟᱱᱟ, ᱢᱤᱫᱴᱟᱝ ᱫᱚ ᱥᱚᱨᱦᱟᱭ ᱟᱨ ᱢᱤᱫᱴᱟᱝ ᱫᱚ ᱥᱟᱹᱨᱤ ᱥᱚᱨᱦᱟᱭ᱾ ᱦᱮᱸ, ᱟᱫᱚ ᱦᱟᱲᱟᱢ ᱦᱚᱲ ᱠᱚ ᱞᱟᱹᱭ ᱟᱠᱟᱫ ᱞᱮᱭᱟ, ᱥᱚᱨᱦᱟᱭ ᱢᱟ ᱥᱚᱨᱦᱟᱭ ᱜᱮ, ᱫᱤᱱ ᱜᱮ ᱥᱚᱨᱦᱟᱭ, ᱠᱟᱞᱚᱢ ᱫᱚᱞᱮ ᱥᱚᱨᱦᱟᱭᱚᱜᱼᱟ ᱥᱟᱛᱚᱢᱚᱜ, ᱟᱨᱦᱚᱸ 5 ᱥᱮᱨᱢᱟ ᱯᱩᱨᱟᱹᱣ ᱞᱮᱱᱠᱷᱟᱱ ᱚᱱᱟ ᱫᱚᱞᱮ ᱢᱮᱛᱟᱜ ᱠᱟᱱᱟ ᱥᱟᱹᱨᱤ ᱥᱚᱨᱦᱟᱭ᱾ ᱟᱨ ᱚᱱᱟ ᱨᱮᱭᱟᱜ ᱫᱟᱲᱮ ᱫᱟᱠᱟ ᱠᱚᱫᱚ ᱠᱟᱹᱴᱤᱡ ᱟᱞᱟᱜᱽ ᱜᱮᱭᱟ᱾ ᱡᱟᱦᱟᱸ ᱱᱟᱦᱟᱜ ᱥᱟᱹᱨᱤ ᱥᱚᱨᱦᱟᱭ ᱨᱮᱭᱟᱜ ᱫᱟᱲᱮ ᱫᱟᱠᱟ ᱠᱚᱫᱚ ᱟᱞᱟᱜᱽ ᱜᱮᱭᱟ᱾ ᱚᱱᱟ ᱫᱚ ᱢᱤᱫᱴᱟᱝ ᱵᱚᱭᱦᱟ ᱢᱤᱥᱨᱟ, ᱦᱟᱛᱚᱢ ᱠᱩᱢᱟᱹᱝ, ᱢᱟᱢᱚ ᱢᱟᱹᱢᱤ, ᱚᱠᱚᱭ ᱦᱚᱸ ᱵᱟᱝᱞᱮ ᱟᱲᱟᱜ ᱠᱚᱣᱟ, ᱥᱟᱱᱟᱢ ᱜᱮ ᱵᱚᱭᱦᱟ ᱢᱤᱥᱨᱟ ᱠᱚᱞᱮ ᱱᱮᱣᱛᱟ ᱠᱚᱣᱟ ᱟᱨ ᱞᱮ ᱥᱟᱹᱨᱤ ᱥᱚᱨᱦᱟᱭᱚᱜᱼᱟ᱾ ᱟᱨ ᱱᱮᱰᱟ ᱠᱟᱛᱮ ᱞᱮ ᱥᱟᱹᱨᱤ ᱥᱚᱨᱦᱟᱭᱚᱜᱼᱟ᱾ ᱫᱤᱠᱩ ᱠᱚ ᱥᱟᱞᱟᱜ ᱢᱤᱫ ᱛᱮᱫᱚ ᱵᱟᱞᱮ ᱥᱚᱨᱦᱟᱭᱚᱜᱼᱟ᱾ ᱱᱮᱰᱟ ᱠᱟᱛᱮ, ᱨᱚᱯᱚᱲ ᱜᱚᱴᱟᱞ ᱠᱟᱛᱮ ᱚᱠᱟ ᱦᱤᱞᱳᱜ ᱵᱚ ᱫᱤᱱᱟ, ᱚᱠᱟ ᱦᱤᱞᱳᱜ ᱵᱚ ᱴᱷᱟᱹᱣᱠᱟᱹᱭᱟ, ᱚᱱᱠᱟ ᱞᱮ ᱥᱚᱨᱦᱟᱭᱚᱜ ᱠᱟᱱᱟ ᱟᱞᱮ ᱫᱚ᱾ ᱮᱠᱟᱞ᱾ ᱮᱱᱛᱮᱠᱷᱟᱱ, ᱛᱚ ᱟᱢ ᱴᱷᱮᱱ ᱟᱭᱢᱟ ᱠᱤᱪᱷᱩ ᱟᱨᱚ ᱠᱩᱠᱞᱤ ᱢᱮᱱᱟᱜᱼᱟ, ᱢᱮᱱᱠᱷᱟᱱ ᱚᱱᱟ ᱠᱩᱠᱞᱤ ᱠᱚᱨᱮ ᱦᱤᱡᱩᱜ ᱢᱟᱲᱟᱝ ᱨᱮ ᱱᱟᱥᱮᱱᱟᱜ ᱤᱧ ᱪᱟᱞᱟᱜᱼᱟ ᱤᱧ ᱱᱤᱞᱟᱢᱚᱱᱤ ᱜᱚᱢᱠᱮ ᱴᱷᱮᱱ᱾ ᱱᱤᱞᱟᱢᱚᱱᱤ ᱜᱚᱢᱠᱮ, ᱦᱚᱸᱜᱼᱚᱭ ᱡᱮ ᱥᱚᱨᱦᱟᱭ ᱵᱟᱨ ᱦᱟᱹᱴᱤᱧ, ᱡᱟᱦᱟᱸᱨᱮ ᱢᱟᱹᱡᱷᱤ ᱵᱟᱵᱟ ᱡᱚᱜᱽᱫᱤᱥ ᱢᱩᱨᱢᱩᱭ ᱢᱮᱱᱫᱟ, ᱵᱟᱨ ᱦᱟᱹᱴᱤᱧ ᱨᱮ ᱢᱤᱫᱴᱟᱝ ᱫᱚ ᱥᱚᱨᱦᱟᱭ, ᱢᱤᱫᱴᱟᱝ ᱫᱚ ᱥᱟᱹᱨᱤ ᱥᱚᱨᱦᱟᱭ᱾ ᱢᱤᱫᱴᱟᱝ ᱥᱟᱹᱨᱤ ᱥᱚᱨᱦᱟᱭ ᱡᱟᱦᱟᱸ ᱫᱚ 5 ᱥᱮᱨᱢᱟ ᱯᱚᱨ ᱯᱚᱨ ᱦᱩᱭᱩᱜᱚᱜᱼᱟ᱾ ᱜᱚᱴᱟ ᱩᱲᱤᱥᱥᱟ ᱯᱚᱱᱚᱛ ᱜᱮ ᱱᱤᱝᱠᱟᱹ ᱥᱮ ᱢᱤᱫᱴᱟᱝ ᱴᱷᱟᱶ ᱨᱮᱜᱮ ᱱᱚᱝᱠᱟ? ᱡᱟᱭᱦᱳᱠ, ᱥᱟᱱᱟᱢ ᱠᱚ ᱡᱚᱦᱟᱨ᱾ ᱡᱟᱦᱟᱸ ᱜᱮ ᱱᱟᱦᱟᱜ ᱟᱵᱚ ᱢᱟᱹᱡᱷᱤ ᱵᱟᱵᱟ ᱛᱟᱹᱠᱤᱱ ᱠᱤᱱ ᱞᱟᱹᱭ ᱠᱮᱜᱼᱟ, ᱥᱚᱨᱦᱟᱭ ᱢᱮᱱ ᱞᱮᱠᱷᱟᱱ ᱵᱟᱨ ᱞᱮᱠᱟ ᱥᱚᱨᱦᱟᱭ, ᱥᱚᱨᱦᱟᱭ ᱨᱮᱱᱟᱝ ᱠᱟᱛᱷᱟ ᱡᱟᱦᱟᱸ ᱠᱤᱱ ᱞᱟᱹᱭ ᱠᱮᱜᱼᱟ, ᱛᱚ ᱥᱚᱨᱦᱟᱭ ᱨᱮᱱᱟᱝ ᱤᱛᱤᱦᱟᱥ ᱡᱟᱦᱟᱸᱭ ᱢᱮᱱᱮᱜᱼᱟ, ᱥᱚᱨᱦᱟᱭ ᱨᱮᱱᱟᱝ ᱥᱟᱹᱨᱤ ᱛᱮᱫ ᱡᱟᱦᱟᱸᱭ ᱢᱮᱱᱮᱜᱼᱟ, ᱠᱟᱛᱷᱟ ᱛᱮᱫ ᱡᱟᱦᱟᱸᱭ ᱢᱮᱱᱮᱜᱼᱟ, ᱡᱮ ᱱᱚᱣᱟ ᱫᱷᱟᱹᱨᱛᱤ ᱯᱩᱨᱤ ᱨᱮ ᱱᱚᱣᱟ ᱢᱟᱹᱱᱢᱤ ᱡᱤᱵᱚᱱ ᱨᱮ ᱡᱟᱦᱟᱸ ᱜᱮ ᱠᱷᱮᱨᱣᱟᱲ ᱵᱚᱝᱥᱚ ᱢᱮᱱᱟᱜ ᱟᱠᱟᱫ ᱠᱚ, ᱩᱱᱠᱩ ᱢᱩᱫᱽ ᱨᱮᱫᱚ ᱵᱤᱥᱛᱤ ᱠᱟᱛᱮ ᱥᱟᱱᱛᱟᱲ ᱡᱟᱹᱛᱤ ᱨᱮ ᱱᱚᱣᱟ ᱨᱮᱭᱟᱜ ᱯᱟᱨᱟᱵᱽ ᱯᱩᱱᱟᱹᱭ ᱮᱱᱮᱡ ᱥᱮᱨᱮᱧ ᱫᱚ ᱡᱟᱹᱥᱛᱤ ᱠᱟᱛᱮ ᱧᱮᱞᱚᱜᱼᱟ᱾ ᱢᱮᱱᱠᱷᱟᱱ ᱱᱚᱣᱟ ᱡᱟᱦᱟᱸ ᱠᱤᱱ ᱞᱟᱹᱭ ᱠᱮᱫ ᱢᱟᱹᱡᱷᱤ ᱵᱟᱵᱟ ᱛᱟᱹᱠᱤᱱ, ᱱᱚᱣᱟ ᱫᱚ ᱳᱰᱤᱥᱟ ᱵᱟᱠᱷᱟᱱ ᱵᱷᱚᱸᱡᱽ ᱡᱟᱦᱟᱸ ᱛᱤᱱᱟᱹᱜ ᱜᱮ ᱡᱟᱭᱜᱟ ᱪᱟᱞᱟᱜ ᱵᱤᱱ, ᱚᱱᱟ ᱠᱤᱪᱷᱤ ᱠᱤᱪᱷᱤ ᱟᱹᱛᱩ ᱨᱮ ᱦᱩᱭᱩᱜ ᱠᱟᱱᱟ᱾ ᱡᱷᱟᱲᱠᱷᱚᱸᱰ ᱨᱮᱫᱚ ᱠᱤᱪᱷᱤ ᱜᱟᱱ ᱡᱟᱭᱜᱟ ᱨᱮᱫᱚ ᱦᱩᱭᱩᱜᱼᱟ ᱟᱨ ᱠᱤᱪᱷᱤ ᱜᱟᱱ ᱡᱟᱭᱜᱟ ᱨᱮᱫᱚ ᱵᱟᱭ ᱦᱩᱭᱩᱜᱼᱟ᱾ ᱵᱮᱝᱜᱚᱞ ᱨᱮᱦᱚᱸ ᱚᱱᱟ ᱨᱮᱭᱟᱜ ᱡᱚᱛᱷᱟᱛ ᱫᱚ ᱵᱟᱹᱪᱩᱜᱼᱟ᱾ ᱛᱚᱵᱮ ᱡᱟᱦᱟᱸ ᱱᱟᱜ ᱥᱟᱹᱨᱤ ᱥᱚᱨᱦᱟᱭ ᱟᱨ ᱥᱚᱨᱦᱟᱭ ᱠᱟᱛᱷᱟ ᱠᱤᱱ ᱞᱟᱹᱭ ᱠᱮᱜᱼᱟ, ᱱᱚᱣᱟ ᱫᱚ ᱱᱟᱦᱟᱜ ᱩᱱᱟᱹᱜ ᱡᱚᱛᱷᱟᱛ ᱠᱟᱛᱷᱟ ᱫᱚ ᱵᱟᱝ ᱠᱟᱱᱟ᱾ ᱱᱚᱣᱟ ᱫᱚ ᱛᱮᱦᱮᱧ ᱥᱚᱨᱦᱟᱭ ᱡᱟᱦᱟᱸ ᱵᱚ ᱢᱮᱱᱮᱜᱼᱟ, ᱥᱚᱨᱦᱟᱭ ᱫᱚ ᱡᱟᱦᱟᱸ ᱱᱟᱦᱟᱜ ᱜᱟᱹᱭ ᱠᱟᱰᱟ ᱠᱚᱵᱚ ᱵᱚᱸᱜᱟ ᱵᱩᱨᱩ ᱟᱠᱚᱣᱟ, ᱥᱟᱨᱦᱟᱣ ᱠᱚᱣᱟ ᱵᱚ, ᱱᱚᱣᱟ ᱫᱚ ᱟᱵᱚ ᱠᱷᱮᱨᱣᱟᱲ ᱵᱚᱝᱥᱚ ᱨᱮ, ᱠᱷᱮᱨᱣᱟᱲ ᱵᱤᱨᱟᱹᱫ ᱨᱮ ᱡᱟᱦᱟᱸ ᱜᱮᱵᱚ ᱛᱟᱭᱚᱢ ᱢᱟᱲᱟᱝ ᱠᱟᱱ, ᱡᱟᱦᱟᱸ ᱫᱤᱥᱚᱢ ᱠᱚᱨᱮ ᱜᱮ ᱡᱟᱦᱟᱸ ᱞᱮᱠᱟ ᱠᱚ ᱧᱮᱞ ᱟᱹᱜᱩ ᱟᱠᱟᱫ ᱠᱟᱹᱢᱤ ᱠᱟᱱ ᱠᱚ, ᱜᱚᱴᱟ ᱜᱮ ᱥᱚᱨᱦᱟᱭ ᱫᱚ ᱦᱩᱭᱩᱜᱼᱟ, ᱡᱚᱛᱚ ᱟᱹᱛᱩ ᱜᱮ ᱥᱚᱨᱦᱟᱭ ᱫᱚ ᱦᱩᱭᱩᱜᱼᱟ᱾ ᱢᱮᱱᱠᱷᱟᱱ ᱥᱟᱹᱨᱤ ᱥᱚᱨᱦᱟᱭ ᱨᱮᱱᱟᱝ ᱨᱟᱭ ᱫᱚ ᱚᱱᱟ ᱫᱚ ᱡᱟᱦᱟᱸ ᱠᱤᱱ ᱞᱟᱹᱭ ᱠᱮᱜᱼᱟ, ᱚᱱᱠᱟ ᱜᱮᱠᱚ ᱢᱟᱱᱟᱣᱮᱜᱼᱟ, ᱠᱤᱱᱛᱩ ᱚᱱᱟ ᱫᱚ ᱱᱟᱦᱟᱜ ᱡᱚᱛᱷᱟᱛ ᱫᱚ ᱵᱟᱝ ᱠᱟᱱᱟ᱾ ᱥᱟᱹᱨᱤ ᱥᱚᱨᱦᱟᱭ ᱨᱮᱭᱟᱜ ᱡᱟᱦᱟᱸ ᱠᱟᱛᱷᱟ ᱠᱤᱱ ᱞᱟᱹᱭ ᱠᱮᱜᱼᱟ, ᱱᱚᱣᱟ ᱥᱟᱹᱨᱤ ᱥᱚᱨᱦᱟᱭ ᱨᱮ ᱡᱟᱦᱟᱸ ᱵᱚᱸᱜᱟ ᱵᱩᱨᱩ ᱠᱟᱛᱷᱟ ᱠᱤᱱ ᱞᱟᱹᱭ ᱠᱮᱜᱼᱟ, ᱱᱚᱣᱟ ᱫᱚ ᱵᱚᱸᱜᱟ ᱵᱩᱨᱩ ᱨᱮ ᱩᱱᱟᱹᱜ ᱡᱚᱛᱷᱟᱛ ᱫᱚ ᱵᱟᱹᱪᱩᱜᱼᱟ᱾ ᱦᱟᱺᱰᱤ ᱵᱚᱸᱜᱟ ᱠᱟᱛᱮ, ᱢᱮᱨᱟ ᱵᱚᱸᱜᱟ ᱠᱟᱛᱮ ᱡᱟᱦᱟᱸ ᱱᱟᱦᱟᱜ ᱠᱚ ᱵᱚᱸᱜᱟ ᱠᱚ ᱟᱥᱮᱱᱮᱫ ᱠᱚᱣᱟ, ᱱᱚᱣᱟ ᱫᱚ ᱢᱤᱫ ᱡᱩᱜᱽ ᱨᱮᱱᱟᱜ ᱤᱛᱤᱦᱟᱥ ᱛᱮ ᱱᱚᱣᱟ ᱫᱚ ᱢᱮᱥᱟ ᱟᱠᱟᱱᱟ᱾ ᱡᱟᱦᱟᱸ ᱡᱚᱦᱚᱜ ᱟᱵᱚᱱ ᱦᱚᱲ ᱠᱚ ᱵᱟᱝ ᱜᱟᱱᱚᱜ ᱠᱚ ᱧᱟᱯᱟᱢ ᱞᱮᱱᱟ, ᱚᱱᱟ ᱚᱠᱛᱚ ᱨᱮ ᱱᱚᱣᱟ ᱫᱚ ᱵᱩᱨᱩ ᱠᱚ ᱨᱟᱠᱟᱵ ᱞᱮᱫ ᱠᱚ ᱛᱟᱦᱮᱸᱫ, ᱚᱱᱟ ᱨᱮᱱᱟᱝ ᱵᱷᱮᱫ ᱥᱚᱨᱦᱟᱭ ᱨᱮᱠᱚ ᱥᱟᱢᱵᱟᱣ ᱟᱠᱟᱫ᱾ ᱚᱱᱟᱛᱮ ᱥᱟᱹᱨᱤ ᱥᱚᱨᱦᱟᱭ ᱫᱚᱵᱚ ᱢᱮᱱᱮᱫ ᱜᱮᱭᱟ, ᱢᱮᱱᱠᱷᱟᱱ ᱥᱟᱹᱨᱤ ᱥᱚᱨᱦᱟᱭ ᱫᱚ ᱵᱟᱹᱲᱤᱡᱟᱜ ᱛᱮ, ᱚᱰᱚᱠ ᱜᱤᱰᱤ ᱞᱮᱠᱟᱱᱟᱜ ᱠᱟᱱᱛᱮ, ᱚᱱᱟᱛᱮ ᱚᱱᱟ ᱫᱚ ᱱᱟᱦᱟᱜ ᱡᱚᱛᱷᱟᱛ ᱫᱚ ᱵᱟᱭ ᱦᱤᱡᱩᱜ ᱠᱟᱱᱟ᱾ ᱛᱚᱵᱮ ᱟᱵᱚᱨᱮᱱ ᱫᱚ ᱱᱟᱦᱟᱜ ᱧᱮᱞ ᱛᱮ ᱪᱮᱫ ᱦᱚᱲ ᱫᱚ ᱚᱱᱟ ᱨᱮᱭᱟᱜ ᱡᱚᱛᱷᱟᱛ, ᱚᱱᱟ ᱨᱮᱭᱟᱜ ᱠᱟᱛᱷᱟ ᱜᱟᱯᱟᱞᱢᱟᱨᱟᱣ ᱟᱨ ᱵᱩᱡᱷᱟᱹᱣ ᱨᱮᱭᱟᱜ ᱜᱟᱶᱛᱟ ᱥᱟᱞᱟᱜ ᱵᱟᱝ ᱦᱮᱡ ᱟᱠᱟᱱ ᱠᱷᱟᱹᱛᱤᱨ ᱡᱮ ᱡᱟᱦᱟᱸ ᱟᱹᱛᱩ ᱨᱮ, ᱡᱟᱦᱟᱸ ᱡᱟᱦᱟᱸ ᱟᱹᱛᱩ ᱠᱚᱨᱮ ᱱᱚᱣᱟ ᱠᱚ ᱢᱟᱱᱟᱣ ᱟᱠᱟᱫᱼᱟ, ᱢᱟᱱᱟᱣᱮᱫ ᱜᱮᱭᱟ ᱠᱚ, ᱢᱮᱱᱠᱷᱟᱱ ᱥᱟᱹᱨᱤ ᱥᱚᱨᱦᱟᱭ 5 ᱥᱮᱨᱢᱟ ᱨᱮ ᱟᱠᱷᱲᱟ ᱠᱚ ᱮᱢᱟᱜ ᱠᱟᱱᱟ᱾ 5 ᱥᱮᱨᱢᱟ ᱨᱮᱱᱟᱜ ᱡᱟᱦᱟᱸ ᱜᱮ ᱱᱟᱦᱟᱜ ᱠᱤᱱ ᱞᱟᱹᱭ ᱠᱮᱜᱼᱟ ᱢᱟᱲᱟᱝ ᱨᱮ, ᱡᱮ ᱟᱵᱚ ᱫᱚ ᱢᱟᱜ ᱢᱚᱬᱮ, ᱢᱟᱜ ᱢᱚᱬᱮ ᱫᱚ ᱚᱱᱟ ᱡᱚᱦᱚᱜ ᱫᱚ ᱵᱟᱝᱟ᱾ ᱱᱚᱣᱟ ᱠᱚ ᱠᱟᱛᱷᱟ ᱦᱟᱱᱛᱮ ᱱᱟᱛᱮᱜ ᱠᱟᱱ ᱠᱷᱟᱹᱛᱤᱨ, ᱯᱟᱨᱟᱵᱽ ᱯᱩᱱᱟᱹᱭ ᱠᱚ ᱦᱟᱱᱛᱮ ᱱᱟᱛᱮᱜ ᱠᱟᱱ ᱠᱷᱟᱹᱛᱤᱨ, ᱵᱚᱸᱜᱟ ᱵᱩᱨᱩ ᱠᱚ ᱡᱚᱛᱷᱟᱛ ᱵᱟᱭ ᱦᱤᱡᱩᱜ ᱠᱟᱱ ᱠᱷᱟᱹᱛᱤᱨ, ᱟᱵᱚᱭᱤᱡ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱚᱱᱟ ᱞᱟᱹᱜᱤᱫ ᱛᱮ 1977 ᱨᱮ ᱴᱷᱟᱹᱣᱠᱟᱹ ᱠᱟᱫᱟᱭ᱾ ᱟᱵᱚ ᱫᱚ ᱢᱟᱜ ᱢᱚᱬᱮ, ᱡᱟᱦᱟᱸ ᱥᱩᱨᱟᱹ ᱢᱟᱴᱷᱟ ᱢᱟᱜ ᱢᱚᱬᱮ ᱵᱚ ᱢᱮᱱᱮᱜᱼᱟ, ᱚᱱᱟ ᱫᱚ ᱦᱩᱭᱩᱜ ᱠᱟᱱᱟ ᱵᱟᱹᱭᱥᱟᱹᱠᱷ ᱠᱩᱱᱟᱹᱢᱤ ᱨᱮ᱾ ᱚᱱᱮ ᱚᱱᱟ ᱡᱟᱦᱟᱸ ᱢᱟᱜ ᱢᱚᱬᱮ, ᱚᱱᱟ ᱫᱚ ᱢᱟᱜ ᱢᱚᱬᱮ᱾ ᱟᱨ 5 ᱥᱮᱨᱢᱟ ᱨᱮ ᱡᱟᱦᱟᱸ ᱱᱩᱠᱩ ᱱᱟᱦᱟᱜ ᱠᱚ ᱥᱟᱹᱨᱤ ᱥᱚᱨᱦᱟᱭ ᱢᱮᱱᱛᱮ ᱡᱟᱦᱟᱸ ᱠᱚ ᱢᱟᱱᱟᱣᱮᱫᱼᱟ, ᱛᱮᱦᱮᱧ ᱱᱩᱠᱩ ᱥᱩᱢᱩᱝ ᱫᱚ ᱵᱟᱝᱟ, ᱠᱤᱪᱷᱩ ᱜᱟᱱ ᱟᱹᱛᱩ ᱡᱩᱫᱤ ᱥᱟᱹᱨᱤ ᱥᱚᱨᱦᱟᱭ ᱥᱟᱹᱨᱤᱜᱮ ᱡᱚᱛᱚ ᱟᱹᱛᱩ ᱨᱮᱭᱟᱜ ᱨᱟᱭ ᱠᱟᱱ ᱜᱮᱭᱟ, ᱥᱟᱹᱨᱤᱜᱮ ᱠᱷᱮᱨᱣᱟᱲ ᱵᱚᱝᱥᱚ ᱨᱮᱱᱟᱜ ᱥᱟᱱᱛᱟᱲ ᱡᱟᱹᱛᱤ ᱨᱮᱭᱟᱜ ᱨᱟᱭ ᱠᱟᱱ ᱜᱮᱭᱟ, ᱡᱮ ᱟᱹᱫᱤᱵᱟᱹᱥᱤ ᱨᱮᱭᱟᱜ ᱨᱟᱭ ᱠᱟᱱᱟ, ᱤᱱᱟᱹᱠᱷᱟᱱ ᱪᱮᱫᱟᱜ ᱡᱚᱛᱚ ᱟᱹᱛᱩ ᱨᱮᱫᱚ ᱵᱟᱵᱚ ᱥᱚᱨᱦᱟᱭᱚᱜ ᱠᱟᱱᱟ ᱥᱟᱹᱨᱤ ᱥᱚᱨᱦᱟᱭ? ᱟᱸᱡᱚᱢ ᱵᱤᱱ ᱜᱚᱢᱠᱮ, ᱟᱸᱡᱚᱢ ᱵᱤᱱ ᱱᱟᱥᱮᱱᱟᱜ᱾ ᱡᱚᱛᱷᱟᱛ ᱠᱟᱛᱷᱟ ᱵᱤᱱ ᱢᱮᱱ ᱠᱮᱜᱼᱟ᱾ ᱪᱮᱫ ᱞᱮᱠᱟᱨᱮ ᱡᱚᱛᱷᱟᱛ ᱠᱟᱛᱷᱟ ᱫᱚ ᱵᱟᱝ ᱠᱟᱱᱟ? ᱤᱧ ᱠᱷᱚᱱ ᱛᱮᱦᱮᱧ ᱛᱮᱦᱮᱧ ᱠᱷᱚᱱ ᱟᱞᱮᱭᱟᱜ ᱜᱚᱥᱟᱬᱮ ᱨᱮ 700ᱴᱤ ᱛᱷᱟᱠᱚ ᱠᱟᱛᱮ ᱠᱚ ᱵᱤᱫ ᱟᱠᱟᱫ, 700 ᱵᱚᱨᱥᱚ ᱯᱩᱨᱵᱚ ᱠᱷᱚᱱ ᱚᱱᱟ ᱜᱚᱥᱟᱬᱮ ᱨᱮ ᱢᱮᱱᱟᱜᱼᱟ, ᱩᱱᱠᱩ ᱠᱚ ᱠᱚᱨᱟᱣ ᱟᱠᱟᱫ᱾ ᱟᱹᱞᱤᱧ ᱫᱚ ᱱᱚᱣᱟ ᱫᱚ ᱵᱟᱹᱞᱤᱧ ᱠᱚᱨᱟᱣ ᱟᱠᱟᱫ, ᱟᱹᱜᱤᱞ ᱦᱟᱯᱲᱟᱢ ᱠᱚ ᱠᱚᱨᱟᱣ ᱟᱠᱟᱫ᱾ ᱡᱚᱛᱷᱟᱛ ᱵᱟᱝᱟ ᱵᱤᱱ ᱢᱮᱱᱮᱫ ᱫᱚ᱾ ᱟᱸᱡᱚᱢ ᱵᱤᱱ, ᱵᱟᱵᱚᱱ ᱢᱤᱫ ᱟᱠᱟᱱᱟ᱾ ᱪᱮᱫ ᱞᱮᱠᱟᱨᱮ ᱵᱟᱵᱚᱱ ᱢᱤᱫ ᱟᱠᱟᱱᱟ? ᱟᱹᱵᱤᱱ ᱦᱚᱸ ᱪᱮᱥᱴᱟᱭ ᱵᱤᱱ᱾ ᱟᱹᱞᱤᱧ ᱛᱮᱦᱮᱧ ᱟᱫᱷᱩᱱᱤᱠ ᱡᱩᱜᱽ ᱨᱮ ᱟᱹᱞᱤᱧ ᱛᱮᱦᱮᱧ ᱱᱚᱣᱟ ᱞᱤᱧ ᱠᱚᱨᱟᱣ ᱟᱠᱟᱫ ᱠᱤ? ᱪᱚᱞᱚ, ᱱᱚᱰᱮ ᱢᱟᱹᱡᱷᱤ ᱵᱟᱵᱟ ᱟᱢ ᱴᱷᱮᱱ ᱟᱨ ᱢᱤᱫᱴᱟᱝ ᱠᱩᱠᱞᱤ ᱛᱟᱦᱮᱱᱟ᱾ ᱱᱚᱰᱮ ᱟᱭᱢᱟ ᱦᱚᱲ ᱜᱮ ᱟᱯᱮ ᱨᱮᱱ ᱠᱚ ᱢᱮᱱ ᱟᱠᱟᱫ ᱛᱟᱯᱮᱭᱟ ᱡᱮ ᱱᱚᱜᱼᱚᱭ ᱡᱟᱦᱟᱸ ᱥᱟᱹᱨᱤ ᱥᱚᱨᱦᱟᱭ ᱧᱩᱛᱩᱢ ᱛᱮ ᱵᱚᱸᱜᱟ ᱵᱩᱨᱩ ᱦᱩᱭᱱᱟ, ᱱᱚᱰᱮ ᱡᱮ ᱵᱟᱝᱢᱟ ᱢᱤᱫᱴᱟᱝ ᱠᱟᱹᱨᱤᱜᱟᱹᱭ ᱟᱨ ᱢᱤᱫᱴᱟᱝ ᱫᱟᱢᱠᱚᱢ ᱥᱮ ᱯᱩᱸᱰ ᱰᱟᱝᱨᱟ ᱟᱨᱠᱤ ᱵᱚᱸᱜᱟ ᱦᱩᱭᱱᱟ᱾ ᱠᱟᱹᱨᱤᱜᱟᱹᱭ ᱥᱟᱣᱲᱟ ᱰᱟᱝᱨᱟ ᱞᱮ ᱵᱚᱸᱜᱟ ᱟᱠᱟᱫ ᱠᱤᱱᱟ ᱮᱦᱚᱵ ᱨᱮ᱾ ᱚᱱᱟ ᱫᱚ ᱟᱹᱞᱤᱧ ᱫᱚ ᱵᱟᱹᱞᱤᱧ ᱠᱟᱹᱢᱤ ᱟᱠᱟᱫ᱾ ᱟᱹᱜᱤᱞ ᱦᱟᱯᱲᱟᱢ, ᱟᱹᱜᱤᱞ ᱦᱟᱯᱲᱟᱢ, ᱟᱹᱜᱤᱞ ᱦᱟᱯᱲᱟᱢ ᱠᱷᱚᱱ ᱚᱱᱟ ᱫᱚ ᱢᱮᱱᱟᱜᱼᱟ᱾ ᱮᱠᱟᱞ, ᱦᱚᱸᱜᱼᱚᱭ ᱱᱚᱰᱮ ᱜᱮ ᱠᱩᱠᱞᱤ᱾ ᱛᱟᱦᱞᱮ ᱟᱯᱮᱭᱟᱜ ᱚᱸᱰᱮᱱᱟᱜ ᱵᱟᱰᱟᱭ ᱛᱮ ᱥᱚᱨᱦᱟᱭ ᱨᱮᱱᱟᱜ ᱥᱤᱨᱡᱚᱱ ᱚᱠᱟ ᱞᱮᱠᱟᱨᱮ? ᱪᱮᱫᱟᱜ ᱵᱚᱱ ᱥᱚᱨᱦᱟᱭᱚᱜᱼᱟ? ᱟᱞᱮᱭᱟᱜ ᱥᱚᱨᱦᱟᱭ ᱨᱮᱭᱟᱜ ᱥᱤᱨᱡᱚᱱ, ᱧᱮᱞ ᱵᱤᱱ, ᱥᱚᱨᱦᱟᱭ ᱨᱮᱭᱟᱜ ᱥᱤᱨᱡᱚᱱ ᱦᱩᱭᱩᱜ ᱠᱟᱱᱟ, ᱟᱵᱚ ᱢᱟᱲᱟᱝ ᱠᱷᱚᱱ ᱠᱚ ᱠᱚᱨᱟᱣ ᱟᱠᱟᱫ, ᱡᱮᱛᱮ ᱵᱮᱲᱮ ᱟᱞᱮ ᱵᱚᱸᱜᱟ ᱞᱮ ᱟᱥᱮᱱ ᱠᱚᱣᱟ, ᱵᱟᱝ, ᱵᱟᱝ᱾ ᱱᱟᱭᱠᱮ ᱮᱨᱟ᱾ ᱢᱟᱹᱡᱷᱤ ᱵᱟᱵᱟ, ᱤᱧᱟᱹᱜ ᱠᱩᱠᱞᱤ ᱡᱟᱦᱟᱸ ᱠᱟᱱᱟ, ᱡᱮ ᱟᱵᱚᱣᱟᱜ ᱡᱟᱦᱟᱸ ᱥᱚᱨᱦᱟᱭ ᱠᱟᱱ ᱛᱟᱵᱚᱱᱟ, ᱱᱚᱣᱟ ᱥᱚᱨᱦᱟᱭ ᱨᱮᱱᱟᱜ ᱢᱤᱫᱴᱟᱝ ᱥᱤᱨᱡᱚᱱ ᱢᱮᱱᱟᱜᱼᱟ ᱛᱚ, ᱴᱟᱴᱠᱟᱭ ᱛᱚ ᱟᱨ ᱵᱟᱝ ᱦᱮᱡ ᱟᱠᱟᱱᱟ᱾ ᱟᱫᱚ ᱱᱚᱣᱟ ᱥᱤᱨᱡᱚᱱ ᱨᱮᱱᱟᱜ ᱡᱟᱦᱟᱸ ᱠᱟᱹᱦᱱᱤ ᱠᱟᱱᱟ, ᱡᱟᱦᱟᱸ ᱱᱟᱜᱟᱢ ᱠᱟᱱᱟ, ᱚᱱᱟ ᱵᱟᱵᱚᱫ ᱛᱮ ᱟᱢ ᱴᱷᱮᱱ ᱵᱟᱰᱟᱭ ᱥᱟᱱᱟ ᱠᱟᱱᱟ᱾ ᱦᱮᱸ, ᱥᱤᱨᱡᱚᱱ ᱨᱮᱭᱟᱜ ᱱᱟᱜᱟᱢ ᱱᱟᱥᱮᱱᱟᱜ ᱠᱟᱹᱴᱤᱡ ᱢᱟᱲᱟᱝ ᱠᱷᱚᱱ ᱞᱤᱧ ᱞᱟᱜᱟᱭᱟ᱾ ᱚᱠᱟ ᱦᱤᱞᱳᱜ ᱜᱚᱴ ᱞᱮ ᱵᱚᱸᱜᱟ ᱠᱮᱭᱟ, ᱵᱮᱲᱟ ᱨᱟᱠᱟᱵ ᱥᱮᱱ ᱥᱟᱢᱟᱝ ᱠᱟᱛᱮ ᱜᱚᱴ ᱞᱮ ᱵᱚᱸᱜᱟ ᱠᱮᱭᱟ᱾ ᱜᱚᱴ, ᱚᱱᱟ ᱠᱷᱚᱸᱰ ᱛᱟᱞᱟᱨᱮ ᱥᱤᱢ ᱵᱤᱞᱤ ᱫᱚᱦᱚ ᱠᱟᱛᱮ ᱚᱱᱟ ᱞᱮ ᱵᱚᱸᱜᱟ ᱢᱮᱥᱟᱣᱟᱫᱟ ᱟᱨ ᱪᱩᱨᱩᱡ ᱪᱟᱣᱞᱮ ᱫᱚᱲᱚᱢ ᱠᱟᱛᱮ ᱟᱹᱛᱩ ᱨᱤᱱ ᱥᱤᱢ ᱠᱚ ᱡᱟᱹᱠᱤ ᱞᱮ ᱟᱹᱜᱩ ᱞᱮᱫ ᱠᱚᱣᱟ, ᱩᱱᱠᱩ ᱞᱮ ᱵᱚᱸᱜᱟ ᱠᱮᱭᱟ᱾ ᱥᱤᱨᱡᱚᱱ ᱨᱮᱭᱟᱜ ᱠᱟᱨᱚᱱ ᱦᱩᱭᱩᱜ ᱠᱟᱱᱟ, ᱨᱚᱲ ᱠᱷᱚᱱ ᱦᱚᱸ ᱵᱟᱰᱟᱭᱚᱜ ᱠᱟᱱᱟ ᱯᱟᱞᱮ ᱦᱟᱸᱥ ᱦᱟᱸᱥᱞᱤ ᱪᱮᱬᱮ ᱛᱩᱠᱟᱹ ᱠᱷᱚᱱ ᱜᱮ ᱢᱟᱹᱱᱢᱤ ᱵᱚ ᱥᱤᱨᱡᱚᱱ ᱞᱮᱱᱟ᱾ ᱚᱱᱟ ᱠᱷᱟᱹᱛᱤᱨ ᱥᱤᱢ ᱵᱤᱞᱤ ᱫᱚ ᱱᱤᱛ ᱦᱚᱸ ᱠᱷᱚᱸᱰ ᱨᱮ ᱫᱚᱦᱚ ᱠᱟᱛᱮ ᱞᱮ ᱵᱚᱸᱜᱟᱭᱮᱫ ᱛᱟᱦᱮᱸᱫ᱾ ᱟᱨ ᱟᱹᱛᱩ ᱨᱤᱱ ᱜᱟᱹᱭ ᱠᱚ, ᱥᱟᱣᱲᱟ ᱰᱟᱝᱨᱟ, ᱟᱨ ᱞᱤᱴᱷᱩᱨ ᱜᱟᱹᱭ, ᱠᱟᱹᱯᱤᱞ ᱜᱟᱹᱭ, ᱡᱟᱦᱟᱸ ᱜᱮ ᱜᱟᱹᱭ ᱛᱟᱵᱚᱱ ᱢᱮᱱᱟᱜ ᱠᱚᱣᱟ, ᱩᱱᱠᱩ ᱜᱟᱹᱭ ᱠᱚ, ᱠᱟᱹᱨᱤ ᱜᱟᱹᱭ, ᱡᱚᱛᱚ ᱜᱮ ᱢᱮᱥᱟ ᱠᱟᱛᱮ ᱠᱚ ᱞᱮᱵᱮᱫ ᱠᱮᱭᱟ᱾ ᱢᱮᱱᱠᱷᱟᱱ ᱟᱞᱮ ᱫᱚ ᱠᱟᱹᱨᱤ ᱜᱟᱹᱭ ᱞᱮ ᱵᱚᱸᱜᱟ ᱟᱠᱟᱫᱮᱭᱟ, ᱞᱤᱴᱷᱩᱨ ᱜᱟᱹᱭ, ᱠᱟᱹᱯᱤᱞ ᱜᱟᱹᱭ ᱫᱚᱞᱮ ᱮᱱᱮᱡ ᱟᱹᱠᱤᱱ ᱠᱟᱱ ᱛᱟᱦᱮᱸᱫ᱾ ᱡᱚᱛᱚ ᱜᱟᱹᱭ ᱫᱚ ᱵᱟᱵᱚᱱ ᱵᱚᱸᱜᱟ ᱠᱚᱣᱟ, ᱡᱚᱛᱚ ᱰᱟᱝᱨᱟ ᱦᱚᱸ ᱵᱟᱵᱚᱱ ᱵᱚᱸᱜᱟ ᱠᱚᱣᱟ᱾ ᱚᱱᱟ ᱢᱤᱫᱴᱤᱡ ᱥᱤᱥᱴᱮᱢ ᱢᱮᱱᱟᱜᱼᱟ᱾ ᱦᱮᱸ, ᱚᱱᱟ ᱠᱷᱟᱹᱛᱤᱨ ᱱᱚᱰᱮ ᱢᱤᱫᱴᱟᱝ ᱠᱟᱛᱷᱟ ᱡᱟᱦᱟᱸ ᱢᱮᱱ ᱠᱮᱫᱟ, ᱥᱟᱹᱨᱤᱜᱮ ᱯᱤᱞᱪᱩ ᱦᱟᱲᱟᱢ ᱯᱤᱞᱪᱩ ᱵᱩᱲᱦᱤ ᱠᱤᱱ ᱡᱟᱱᱟᱢ ᱟᱠᱟᱱᱟ ᱦᱟᱸᱥ ᱦᱟᱸᱥᱤᱞ ᱪᱮᱬᱮ ᱵᱤᱞᱤ ᱠᱷᱚᱱ, ᱱᱚᱣᱟ ᱫᱚ ᱴᱷᱮᱞᱟᱣ ᱥᱟᱦᱟ ᱨᱮᱱᱟᱜ ᱵᱟᱹᱱᱩᱜ ᱟᱠᱟᱫᱟ, ᱥᱮ ᱱᱚᱣᱟ ᱯᱟᱹᱛᱭᱟᱹᱣ ᱠᱟᱱᱟ᱾ ᱟᱫᱚ ᱦᱚᱸᱜᱼᱚᱭ ᱡᱮ ᱜᱚᱴ ᱴᱟᱺᱰᱤ ᱨᱮᱯᱮ ᱵᱚᱸᱜᱟ ᱵᱩᱨᱩᱭᱟ, ᱚᱱᱮ ᱡᱮ ᱠᱷᱚᱲ ᱵᱷᱤᱛᱤᱨ ᱨᱮ ᱵᱤᱞᱤ ᱛᱟᱦᱮᱸ ᱠᱟᱱ, ᱟᱫᱚ ᱡᱟᱦᱟᱸᱭ ᱚᱱᱟ ᱵᱤᱞᱤ, ᱡᱟᱦᱟᱸᱭ ᱰᱟᱝᱨᱟ ᱥᱮ ᱡᱟᱦᱟᱸᱭ ᱜᱟᱹᱭ ᱚᱱᱟ ᱵᱤᱞᱤ ᱞᱮᱵᱮᱫ ᱯᱚᱥᱟᱜ ᱠᱮᱫᱟᱭ, ᱩᱱᱤ ᱫᱚ ᱟᱯᱮ ᱫᱚ ᱪᱤᱞᱤ ᱯᱮ ᱢᱮᱛᱟᱣᱟᱭᱟ? ᱩᱱᱤ ᱫᱚ ᱟᱵᱚ ᱴᱚᱞᱟ ᱨᱤᱱᱤᱡ ᱡᱚᱛᱚ ᱠᱷᱚᱱ ᱟᱹᱰᱤ ᱢᱟᱨᱟᱝ, ᱢᱟᱱᱮ ᱟᱹᱰᱤ ᱢᱟᱨᱟᱝ ᱨᱟᱹᱥᱠᱟᱹ ᱨᱮᱭᱟᱜ ᱠᱟᱛᱷᱟ, ᱱᱩᱭ ᱜᱟᱹᱭ ᱤᱫᱤ ᱠᱟᱛᱮ ᱜᱮ ᱛᱮᱦᱮᱧ ᱫᱚ ᱟᱵᱚ ᱴᱚᱞᱟ ᱨᱮ ᱥᱩᱠ ᱥᱟᱶᱟᱨ ᱟᱨ ᱱᱤᱨᱟᱹᱭ ᱟᱹᱜᱩ ᱟᱵᱚᱱᱟ᱾ ᱩᱱᱤ ᱫᱚ ᱡᱟᱦᱟᱸ ᱵᱟᱠᱚ ᱢᱮᱛᱟᱜ ᱠᱟᱱᱟ ᱥᱩᱵᱷᱚ, ᱡᱚᱛᱚ ᱠᱷᱚᱱ ᱛᱟᱵᱚ ᱱᱩᱭ ᱜᱟᱹᱭ ᱫᱚᱭ ᱥᱩᱵᱷᱚᱣᱟ᱾ ᱟᱨ ᱩᱱᱤ ᱟᱹᱥᱟᱹᱢᱤ ᱫᱚ ᱛᱟᱨᱮᱱ ᱨᱮ ᱜᱚᱜ ᱠᱟᱛᱮ ᱚᱲᱟᱜ ᱛᱮᱞᱮ ᱤᱫᱤᱭᱮᱭᱟ, ᱨᱟᱹᱥᱠᱟᱹ ᱛᱮ ᱫᱚᱥᱟᱨ ᱥᱮᱨᱢᱟ ᱢᱤᱫ ᱴᱩᱠᱩᱡ ᱦᱟᱺᱰᱤ ᱮᱢᱟ ᱞᱮᱭᱟ᱾ ᱟᱨ ᱢᱤᱫᱴᱤᱡ ᱠᱟᱛᱷᱟ, ᱟᱨ ᱢᱤᱫᱴᱤᱡ ᱠᱟᱛᱷᱟ ᱟᱸᱡᱚᱢ ᱵᱤᱱ, ᱱᱤᱛ ᱦᱚᱸ ᱵᱮᱲᱟ ᱨᱟᱠᱟᱵ ᱥᱮ ᱥᱟᱢᱟᱝ ᱠᱟᱛᱮ ᱜᱚᱴ ᱞᱮ ᱵᱚᱸᱜᱟᱭᱟ, ᱵᱮᱲᱟ ᱦᱟᱹᱥᱩᱨ ᱯᱟᱦᱴᱟ ᱨᱮ ᱟᱨᱦᱚᱸ ᱫᱩᱥᱨᱟᱹ ᱞᱮ ᱵᱚᱸᱜᱟᱭᱟ᱾ ᱞᱟᱹᱴᱤᱡ ᱛᱮ ᱥᱟᱨᱡᱚᱢ ᱥᱟᱠᱟᱢ ᱪᱮᱛᱟᱱ ᱨᱮ ᱢᱤᱫᱴᱤᱡ ᱦᱮᱸᱫᱮ ᱥᱤᱢ ᱞᱮ ᱟᱹᱛᱤᱧᱮᱭᱟ᱾ ᱚᱱᱟ ᱞᱟᱹᱴᱤᱡ ᱛᱮ ᱥᱟᱠᱟᱢ ᱪᱮᱛᱟᱱ ᱨᱮᱞᱮ ᱟᱹᱛᱤᱧᱮᱭᱟ᱾ ᱩᱱᱤ ᱥᱤᱢ ᱫᱚ ᱦᱚᱴᱚᱜ ᱫᱚ ᱵᱟᱞᱮ ᱛᱚᱯᱟᱭᱟ, ᱩᱱᱤ ᱫᱚᱞᱮ ᱡᱟᱵᱷᱮᱭᱟ, ᱡᱟᱵᱷᱮ᱾ ᱦᱚᱴᱚᱜ ᱫᱚ ᱵᱟᱞᱮ ᱛᱚᱯᱟᱭᱟ, ᱡᱟᱵᱷᱮᱭᱟᱞᱮ᱾ ᱩᱱᱤ ᱫᱚ ᱚᱠᱚᱭ ᱵᱚᱸᱜᱟ ᱧᱩᱛᱩᱢ ᱛᱮ? ᱵᱟᱲᱟᱭᱚᱜ ᱠᱟᱱᱟ, ᱩᱱᱤ ᱫᱚ ᱟᱵᱚ ᱱᱟᱦᱟᱜ ᱡᱟᱦᱟᱸ ᱢᱩᱥᱞᱟᱹ ᱠᱚᱠᱚ ᱠᱩᱢᱵᱽᱲᱩ ᱤᱫᱤ ᱞᱮᱫᱮᱭᱟ ᱢᱮᱱᱛᱮ ᱞᱮ ᱵᱷᱟᱹᱵᱤᱭᱮᱭᱟ᱾ ᱟᱵᱚᱭᱤᱡ ᱵᱚᱸᱜᱟ ᱫᱚ ᱢᱩᱥᱞᱟᱹ ᱠᱚᱠᱚ ᱤᱫᱤ ᱟᱠᱟᱫᱮᱭᱟ᱾ ᱱᱤᱛ ᱦᱚᱸ ᱚᱱᱟ ᱠᱷᱟᱹᱛᱤᱨ ᱚᱠᱚᱭᱴᱟᱜ ᱵᱚᱸᱜᱟ ᱠᱚ ᱤᱫᱤ ᱞᱮᱫᱮ ᱛᱟᱵᱚᱱᱟ? ᱫᱚ ᱯᱟᱹᱪᱷᱞᱟᱹ, ᱟᱵᱚᱭᱤᱡ ᱵᱚᱸᱜᱟ ᱫᱚ ᱢᱩᱥᱞᱟᱹ ᱠᱚ ᱠᱩᱢᱵᱽᱲᱩ ᱤᱫᱤ ᱟᱠᱟᱫᱮᱭᱟ᱾ ᱚᱠᱚᱭᱴᱟᱜ ᱵᱚᱸᱜᱟ? ᱢᱮᱱᱛᱮ ᱯᱨᱚᱢᱟᱬ ᱢᱮᱱᱟᱜᱼᱟ᱾ ᱚᱠᱚᱭᱴᱟᱜ ᱵᱚᱸᱜᱟ? ᱚᱱᱟ ᱠᱷᱟᱹᱛᱤᱨ᱾ ᱦᱮᱸ? ᱟᱵᱚᱭᱤᱡ᱾ ᱦᱮᱸ, ᱚᱠᱚᱭᱴᱟᱜ ᱵᱚᱸᱜᱟ? ᱟᱵᱚᱭᱤᱡ, ᱟᱸᱡᱚᱢ ᱵᱤᱱ, ᱥᱳᱥᱟᱞ ᱢᱤᱰᱤᱭᱟ ᱨᱮ ᱵᱚᱸᱜᱟ ᱧᱩᱛᱩᱢ ᱫᱚ ᱛᱤᱥ ᱦᱚᱸ ᱵᱟᱹᱞᱤᱧ ᱞᱟᱹᱭ ᱫᱟᱲᱮᱭᱟᱜᱼᱟ᱾ ᱥᱚᱢᱚᱭ ᱥᱩᱵᱤᱫᱷᱟ ᱠᱟᱛᱮ ᱞᱤᱧ ᱞᱟᱹᱭ ᱟᱹᱵᱤᱱᱟ ᱵᱚᱸᱜᱟ ᱧᱩᱛᱩᱢ ᱫᱚ᱾ ᱵᱷᱤᱛᱨᱤ ᱧᱩᱛᱩᱢ ᱫᱚ ᱞᱟᱹᱭ ᱵᱟᱝ ᱢᱮᱱ ᱦᱩᱭᱩᱜᱚᱜ ᱠᱟᱱᱟ, ᱵᱷᱤᱛᱨᱤ ᱧᱩᱛᱩᱢ ᱫᱚ ᱢᱮᱱ ᱵᱟᱝ ᱦᱩᱭᱩᱜᱚᱜ ᱠᱟᱱᱟ, ᱵᱟᱦᱨᱮ ᱧᱩᱛᱩᱢ ᱨᱮᱱᱟᱜ ᱠᱟᱛᱷᱟ ᱢᱮᱱ ᱦᱩᱭᱩᱜᱚᱜ ᱠᱟᱱᱟ᱾ ᱟᱪᱪᱷᱟ, ᱟᱞᱚᱵᱤᱱ ᱞᱟᱹᱭᱟ, ᱪᱮᱫ ᱦᱚᱸ ᱵᱟᱝ ᱠᱟᱱᱟ᱾ ᱟᱵᱚ ᱡᱩᱫᱤ ᱠᱚ ᱤᱫᱤ ᱠᱮᱫᱮᱭᱟ, ᱮᱱᱠᱷᱟᱱ ᱟᱵᱚ ᱡᱟᱹᱛᱤ ᱨᱤᱱᱤᱡ ᱱᱤᱛᱚᱜ ᱩᱱᱤ ᱵᱚᱸᱜᱟᱭ ᱛᱤᱸᱜᱩᱱ ᱠᱟᱱᱟ ᱪᱮ ᱵᱟᱝᱟ? ᱡᱷᱚᱛᱚ ᱵᱚᱸᱜᱟ ᱠᱚ ᱤᱫᱤ ᱟᱠᱟᱫ ᱠᱚᱣᱟ ᱫᱤᱠᱩ, ᱡᱷᱚᱛᱚ ᱵᱚᱸᱜᱟ᱾ ᱛᱮᱦᱮᱧ ᱧᱮᱞ ᱵᱤᱱ, ᱢᱟᱭᱥᱟ ᱟᱥᱩᱨ, ᱢᱟᱭᱥᱟ ᱟᱥᱩᱨ, ᱩᱱᱤ ᱦᱚᱸ ᱟᱵᱚᱭᱤᱡ ᱵᱚᱸᱜᱟ ᱠᱟᱱᱟ᱾ ᱟᱭᱱᱚᱢ ᱠᱟᱡᱚᱞ, ᱩᱱᱠᱤᱱ ᱦᱚᱸ ᱟᱵᱚᱨᱮᱱ ᱵᱚᱸᱜᱟ ᱠᱤᱱ ᱛᱟᱦᱮᱸ ᱠᱟᱱ ᱜᱮᱭᱟ᱾ ᱛᱟᱦᱞᱮ ᱚᱠᱚᱭ ᱵᱚᱱ ᱵᱚᱸᱜᱟ ᱵᱩᱨᱩ ᱟᱠᱚ ᱠᱟᱱᱟ, ᱢᱟᱹᱡᱷᱤ ᱵᱟᱵᱟ? ᱡᱚᱛᱚ ᱡᱩᱫᱤ ᱠᱚ ᱤᱫᱤ ᱟᱠᱟᱫ ᱠᱚᱣᱟ, ᱚᱠᱚᱭ ᱵᱚᱱ ᱵᱚᱸᱜᱟ ᱵᱩᱨᱩ ᱟᱠᱚ ᱠᱟᱱᱟ? ᱮᱱᱠᱷᱟᱱ ᱟᱵᱚ ᱡᱟᱹᱛᱤ ᱨᱮᱫᱚ ᱵᱚᱸᱜᱟ ᱫᱚ ᱛᱚᱵᱮ ᱵᱟᱹᱱᱩᱜ ᱠᱚᱣᱟ, ᱮᱴᱟᱜ ᱡᱟᱹᱛᱤ ᱠᱚ ᱪᱟᱞᱟᱣ ᱪᱟᱵᱟᱭᱮᱱᱟ᱾ ᱢᱮᱱᱟᱜ ᱠᱚᱣᱟ᱾ ᱦᱮᱸ, ᱢᱮᱱᱟᱜ ᱠᱚᱣᱟ, ᱢᱮᱱᱟᱜ ᱠᱚᱣᱟ᱾ ᱱᱚᱣᱟ ᱞᱮᱠᱟᱱᱟᱜ ᱠᱟᱛᱷᱟ ᱢᱮᱱᱟᱜ ᱠᱚᱣᱟ, ᱢᱮᱱᱠᱷᱟᱱ ᱚᱱᱟ ᱵᱚᱸᱜᱟ ᱵᱩᱨᱩ ᱫᱚ ᱵᱟᱵᱚᱱ ᱵᱚᱸᱜᱟ ᱠᱟᱱᱟ, ᱠᱤᱱᱛᱩ ᱵᱚᱸᱜᱟ ᱫᱚᱠᱚ ᱢᱮᱱᱟᱜ ᱠᱚᱜᱮᱭᱟ ᱟᱵᱚ ᱴᱷᱮᱱ᱾ ᱟᱵᱚ ᱫᱚ ᱮᱴᱟᱜ ᱞᱮᱠᱟ ᱨᱩᱯ, ᱟᱠᱚ ᱫᱚ ᱦᱟᱥᱟ ᱛᱮᱠᱚ ᱵᱮᱱᱟᱣ ᱟᱠᱟᱫ ᱠᱚᱣᱟ᱾ ᱟᱵᱚ ᱫᱚ ᱪᱚᱞᱚ, ᱱᱚᱣᱟ ᱵᱟᱵᱚᱫ ᱛᱮ ᱟᱵᱚᱣᱟᱜ ᱛᱷᱩᱛᱤ ᱪᱟᱞᱟᱜ ᱛᱟᱵᱚᱱᱟ, ᱟᱭᱢᱟ ᱠᱤᱪᱷᱩ ᱠᱩᱠᱞᱤ ᱢᱮᱱᱟᱜ ᱟᱠᱟᱫᱟ, ᱟᱭᱢᱟ ᱠᱤᱪᱷᱩ ᱠᱟᱛᱷᱟ ᱨᱟᱠᱟᱵ ᱠᱟᱱᱟ, ᱟᱭᱢᱟ ᱠᱤᱪᱷᱩ ᱱᱚᱰᱮ ᱨᱚᱯᱚᱲ ᱦᱩᱭᱩᱜᱚᱜᱼᱟ, ᱢᱮᱱᱠᱷᱟᱱ ᱚᱠᱛᱚ ᱢᱤᱫᱴᱟᱝ ᱦᱩᱰᱤᱧ ᱢᱟᱪᱷᱟ ᱡᱤᱨᱟᱹᱣ ᱨᱮᱱᱟᱜ᱾ ᱤᱧ ᱡᱤᱨᱟᱹᱣ ᱛᱟᱭᱚᱢ ᱤᱧ ᱨᱩᱣᱟᱹᱲ ᱦᱤᱡᱩᱜ ᱠᱟᱱᱟ, ᱥᱟᱶᱨᱮ ᱛᱟᱦᱮᱱ ᱯᱮ᱾ ᱡᱤᱨᱟᱹᱣ ᱛᱟᱭᱚᱢ ᱟᱨᱦᱚᱸ ᱢᱤᱫ ᱫᱷᱟᱣ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱟᱵᱚ ᱵᱚᱱ ᱜᱟᱞᱢᱟᱨᱟᱣ ᱮᱫᱟ ᱥᱚᱨᱦᱟᱭ ᱵᱟᱵᱚᱫ ᱛᱮ, ᱥᱮ ᱥᱟᱹᱨᱤ ᱥᱚᱨᱦᱟᱭ ᱡᱟᱦᱟᱸ ᱫᱷᱚᱱᱪᱤᱛᱨᱤ ᱟᱛᱳ ᱨᱮ ᱧᱮᱞ ᱟᱠᱟᱱ, ᱢᱮᱱᱫᱚ ᱚᱸᱰᱮ ᱥᱚᱨᱦᱟᱭ ᱵᱟᱨ ᱞᱮᱠᱟ, ᱢᱤᱫᱴᱟᱝ ᱫᱚ ᱥᱚᱨᱦᱟᱭ, ᱢᱤᱫᱴᱟᱝ ᱫᱚ ᱥᱟᱹᱨᱤ ᱥᱚᱨᱦᱟᱭ᱾ ᱚᱸᱰᱮᱱᱟᱜ ᱡᱟᱦᱟᱸ ᱯᱟᱹᱛᱭᱟᱹᱣ ᱠᱟᱱᱟ, ᱚᱱᱟ ᱯᱟᱹᱛᱭᱟᱹᱣ ᱞᱮᱠᱟᱛᱮ ᱱᱚᱣᱟ ᱥᱟᱹᱨᱤ ᱥᱚᱨᱦᱟᱭ ᱨᱮ ᱢᱤᱫᱴᱟᱝ ᱠᱟᱹᱨᱤᱜᱟᱹᱭ ᱟᱨ ᱢᱤᱫᱴᱟᱝ ᱯᱩᱸᱰ ᱰᱟᱝᱨᱟ ᱠᱚ ᱵᱚᱸᱜᱟ ᱟᱠᱟᱫ ᱠᱤᱱᱟ᱾ ᱱᱚᱣᱟ ᱵᱟᱵᱚᱫ ᱛᱮ ᱨᱚᱯᱚᱲ ᱥᱮ ᱠᱟᱛᱷᱟ ᱨᱟᱯᱟᱪᱟᱜ ᱥᱤᱨᱡᱟᱹᱣ ᱟᱠᱟᱱᱟ᱾ ᱚᱸᱰᱮ ᱟᱭᱢᱟ ᱠᱤᱪᱷᱩ ᱠᱟᱛᱷᱟ ᱱᱚᱰᱮ ᱨᱟᱠᱟᱵ ᱦᱮᱡ ᱮᱱᱟ ᱫᱷᱚᱱᱪᱤᱛᱨᱤ ᱢᱟᱹᱡᱷᱤ ᱵᱟᱵᱟ ᱡᱚᱜᱽᱫᱤᱥ ᱢᱩᱨᱢᱩ ᱴᱷᱮᱱ ᱠᱷᱚᱱ᱾ ᱟᱨ ᱥᱟᱶᱨᱮ ᱢᱮᱱᱟᱭ ᱠᱟᱫᱮᱭᱟ ᱱᱚᱰᱮ ᱱᱤᱞᱟᱢᱚᱱᱤ ᱢᱩᱨᱢᱩ ᱜᱚᱢᱠᱮ ᱟᱨ ᱢᱮᱱᱟᱭ ᱠᱟᱫᱮᱭᱟ ᱜᱩᱨᱩ ᱵᱟᱵᱟ ᱥᱚᱢᱟᱭ ᱠᱤᱥᱠᱩ᱾ ᱟᱹᱰᱤ ᱜᱷᱟᱹᱲᱤᱡ ᱟᱹᱣᱨᱤᱧ ᱪᱟᱞᱟᱜᱼᱟ ᱥᱚᱢᱟᱭ ᱠᱤᱥᱠᱩ ᱜᱚᱢᱠᱮ ᱴᱷᱮᱱ᱾ ᱥᱚᱢᱟᱭ ᱠᱤᱥᱠᱩ ᱜᱚᱢᱠᱮ, ᱟᱢ ᱟᱭᱢᱟ ᱠᱤᱪᱷᱩ ᱠᱟᱛᱷᱟᱢ ᱟᱸᱡᱚᱢ ᱠᱮᱫᱟ᱾ ᱪᱚᱞᱚ, ᱟᱢ ᱴᱷᱮᱱ ᱠᱷᱚᱱᱟᱜ ᱵᱟᱰᱟᱭ ᱥᱟᱱᱟ ᱞᱮᱭᱟ ᱱᱚᱣᱟ ᱥᱚᱨᱦᱟᱭ ᱨᱮᱱᱟᱜ ᱮᱛᱚᱦᱚᱵ ᱥᱤᱨᱡᱚᱱ ᱥᱟᱶ ᱥᱟᱶᱛᱮ ᱱᱚᱜᱼᱚᱭ ᱡᱮ ᱵᱟᱨᱭᱟ ᱜᱟᱹᱭ ᱥᱮ ᱢᱤᱫᱴᱟᱝ ᱠᱟᱹᱨᱤ ᱜᱟᱹᱭ ᱟᱨ ᱢᱤᱫᱴᱟᱝ ᱵᱟᱰᱟᱭ ᱢᱮᱱᱟᱜᱼᱟ, ᱡᱚᱛᱚ ᱢᱤᱫᱴᱟᱝ ᱠᱟᱹᱦᱱᱤ ᱡᱮ ᱵᱟᱝᱢᱟ ᱟᱵᱚ ᱜᱟᱹᱭ ᱰᱟᱹᱝᱨᱤ ᱠᱚᱵᱚᱱ ᱥᱟᱨᱦᱟᱣ ᱠᱚ, ᱵᱟᱝᱢᱟ ᱚᱱᱮ ᱚᱱᱟ ᱥᱟᱨᱦᱟᱣ ᱠᱟᱛᱷᱟ ᱠᱷᱚᱱᱟᱜ ᱜᱮ ᱥᱚᱦᱨᱟᱭ ᱦᱮᱡ ᱟᱠᱟᱱᱟ᱾ ᱱᱚᱣᱟ ᱢᱤᱫᱴᱟᱝ ᱯᱟᱹᱛᱭᱟᱹᱣ ᱠᱟᱱᱟ ᱥᱮ ᱢᱤᱛ ᱠᱟᱱᱟ᱾ ᱟᱫᱚ ᱡᱩᱫᱤ ᱛᱟᱹᱭ ᱜᱮ ᱦᱩᱭᱩᱜᱚᱜᱼᱟ, ᱮᱱᱛᱮ ᱠᱷᱟᱱ ᱱᱚᱜᱼᱚᱭ ᱡᱟᱦᱟᱸ ᱰᱟᱝᱨᱟ ᱵᱚᱸᱜᱟ ᱦᱩᱭᱩᱜᱚᱜ ᱠᱟᱱ, ᱟᱵᱚ ᱵᱚᱱ ᱵᱚᱸᱜᱟ ᱟᱠᱚᱣᱟ, ᱢᱮᱱᱠᱷᱟᱱ ᱩᱱᱠᱩ ᱡᱩᱫᱤ ᱵᱚᱸᱜᱟ ᱠᱚ ᱦᱩᱭᱩᱜᱚᱜᱼᱟ, ᱚᱠᱟ ᱞᱮᱠᱟ? ᱦᱮᱸ, ᱡᱚᱦᱟᱨ ᱜᱚᱸᱥᱟᱭ ᱢᱟᱨᱟᱝ ᱵᱩᱨᱩ᱾ ᱟᱵᱚ ᱥᱟᱱᱛᱟᱲ ᱡᱟᱹᱛᱤᱭᱟᱜ, ᱟᱵᱚ ᱦᱚᱲ ᱦᱚᱯᱚᱱᱟᱜ, ᱟᱵᱚᱨᱮᱱ ᱡᱟᱦᱟᱸᱭ ᱫᱷᱟᱹᱨᱛᱤ ᱡᱟᱠᱟᱛ ᱨᱮᱱ ᱡᱚᱛᱚ ᱠᱷᱚᱱ ᱢᱤᱫᱴᱟᱝ ᱢᱟᱨᱮ ᱦᱤᱸᱥ ᱨᱮᱱ ᱟᱵᱚ ᱦᱚᱲ ᱠᱚᱣᱟᱜ, ᱟᱵᱚᱣᱟᱜ ᱱᱚᱜᱼᱚ ᱱᱚᱣᱟ ᱵᱚᱸᱜᱟ ᱵᱩᱨᱩ, ᱞᱟᱭᱼᱞᱟᱠᱪᱟᱨ, ᱟᱹᱨᱤᱪᱟᱹᱞᱤ, ᱥᱚᱢᱟᱡᱽ ᱵᱮᱵᱚᱥᱛᱷᱟ, ᱫᱷᱚᱨᱚᱢ ᱵᱮᱵᱚᱥᱛᱷᱟ, ᱫᱷᱚᱨᱚᱢ ᱨᱮᱱᱟᱜ ᱟᱹᱨᱤᱪᱟᱹᱞᱤ ᱥᱟᱱᱟᱢ ᱜᱮ ᱟᱵᱚ ᱥᱟᱱᱛᱟᱲ ᱡᱟᱹᱛᱤᱭᱟᱜ ᱫᱷᱚᱨᱚᱢ ᱨᱮᱱᱟᱜ ᱥᱟᱥᱛᱚᱨ ᱠᱟᱛᱷᱟ ᱡᱚᱢᱥᱤᱢ ᱵᱤᱱᱛᱤ ᱠᱷᱚᱱ ᱦᱮᱡ ᱟᱠᱟᱱᱟ᱾ ᱱᱚᱣᱟ ᱡᱚᱢᱥᱤᱢ ᱵᱤᱱᱛᱤ ᱨᱮᱱᱟᱜ ᱦᱤᱸᱥ ᱨᱮᱜᱮ ᱟᱵᱚ ᱴᱷᱟᱹᱠᱩᱨ ᱥᱤᱨᱡᱚᱱ ᱨᱮᱱᱟᱜ ᱠᱟᱛᱷᱟ ᱵᱚᱱ ᱧᱟᱢ ᱠᱟᱫᱟ, ᱞᱤᱴᱟᱹ ᱵᱚᱱ ᱧᱟᱢ ᱠᱟᱫᱮᱭᱟ, ᱡᱟᱦᱮᱨ ᱮᱨᱟ ᱵᱚᱱ ᱧᱟᱢ ᱠᱟᱫᱮᱭᱟ, ᱥᱮ ᱛᱤᱱᱟᱹᱜ ᱵᱚᱸᱜᱟ ᱵᱩᱨᱩ ᱥᱟᱱᱟᱢ ᱵᱚᱱ ᱧᱟᱢ ᱠᱟᱫ ᱠᱚᱣᱟ᱾ ᱱᱚᱜᱼᱚ ᱱᱚᱣᱟ ᱡᱚᱢᱥᱤᱢ ᱵᱤᱱᱛᱤ ᱨᱮᱱᱟᱜ ᱦᱤᱸᱥ ᱞᱮᱠᱟᱛᱮ ᱢᱤᱫ ᱫᱚᱢ ᱢᱚᱧᱪᱚᱯᱩᱨᱤ ᱨᱮᱱ ᱜᱟᱹᱭ ᱠᱟᱰᱟ ᱰᱟᱝᱨᱤ ᱠᱚ ᱡᱟᱦᱟᱸᱭ ᱫᱚ ᱥᱮᱨᱢᱟᱯᱩᱨᱤ ᱨᱟᱠᱟᱵ ᱥᱮᱱ ᱠᱟᱛᱮ ᱴᱷᱟᱹᱠᱩᱨ ᱡᱤᱣᱤ ᱴᱷᱮᱱ ᱟᱵᱚᱨᱮᱱ ᱥᱤᱥᱤᱨ ᱡᱤᱣᱤ ᱡᱟᱦᱟᱸᱭ ᱱᱩᱭᱮ ᱠᱩᱞ ᱞᱮᱫ ᱠᱚᱣᱟ, ᱞᱤᱴᱟᱹᱛᱮ ᱢᱚᱧᱪᱚᱯᱩᱨᱤ ᱨᱮ ᱟᱹᱭᱱᱤ ᱜᱟᱹᱭ, ᱵᱟᱹᱭᱱᱤ ᱜᱟᱹᱭ, ᱠᱟᱹᱯᱤᱞ ᱜᱟᱹᱭ, ᱵᱟᱜᱷᱟ ᱟᱹᱰᱤᱭᱟᱹ ᱥᱮ ᱵᱤᱛᱠᱤᱞ ᱠᱟᱰᱟ, ᱵᱟᱭᱟᱨ ᱠᱟᱰᱟᱭ ᱠᱩᱞ ᱞᱮᱫ ᱠᱚᱣᱟ ᱱᱚᱰᱮ ᱢᱚᱧᱪᱚᱯᱩᱨᱤ ᱨᱮ ᱢᱟᱹᱱᱢᱤᱭᱟᱜ ᱱᱚᱣᱟ ᱠᱟᱹᱢᱤ ᱦᱚᱨᱟ ᱨᱮ ᱜᱚᱲᱚᱜ ᱞᱟᱹᱜᱤᱫ᱾ ᱱᱩᱠᱩ ᱪᱮᱛᱟᱱ ᱛᱮ ᱢᱟᱹᱱᱢᱤ ᱥᱚᱥᱟᱨ ᱠᱚ ᱧᱟᱢᱟ, ᱱᱩᱠᱩ ᱛᱮᱠᱚ ᱪᱟᱥᱵᱟᱥᱟ, ᱱᱩᱠᱩ ᱛᱮ ᱱᱚᱣᱟ ᱛᱚᱣᱟ ᱛᱮᱠᱚ ᱟᱠᱚ ᱟᱹᱥᱩᱞᱚᱜᱼᱟ ᱠᱚ, ᱟᱨ ᱱᱩᱠᱩᱣᱟᱜ ᱛᱚᱣᱟ ᱵᱚᱸᱜᱟ ᱴᱷᱮᱱ ᱮᱢ ᱠᱟᱛᱮ ᱵᱚᱸᱜᱟ ᱮᱛᱮᱫ ᱟᱠᱚ ᱠᱚ ᱧᱩᱭᱟ᱾ ᱛᱚ ᱱᱚᱜᱼᱚ ᱱᱚᱣᱟ ᱢᱤᱛᱷᱳᱞᱚᱡᱤ ᱦᱤᱥᱟᱹᱵ ᱛᱮ ᱱᱚᱣᱟ ᱫᱚ ᱯᱟᱹᱛᱭᱟᱹᱣ ᱨᱮᱱᱟᱜ ᱠᱟᱛᱷᱟ ᱫᱚ ᱵᱟᱝ ᱠᱟᱱᱟ, ᱱᱚᱣᱟ ᱫᱚ ᱱᱟᱜᱟᱢ ᱫᱚ ᱵᱟᱝ ᱠᱟᱱᱟ, ᱱᱚᱣᱟ ᱫᱚ ᱥᱤᱥᱤᱨᱡᱚᱱ ᱨᱟᱹᱲ ᱠᱟᱱᱟ᱾ ᱟᱢ ᱤᱧᱤᱧ ᱯᱟᱹᱛᱭᱟᱹᱣ ᱞᱤᱧ ᱪᱟᱞᱟᱜ ᱠᱟᱱᱟ, ᱚᱱᱟ ᱫᱚ ᱵᱟᱝ ᱪᱟᱞᱟᱜ ᱠᱟᱱᱟ᱾ ᱱᱚᱣᱟ ᱫᱚ ᱢᱤᱫᱴᱟᱝ ᱟᱭᱟᱜ ᱱᱤᱡᱚᱥᱥᱚ ᱨᱟᱸᱫᱟ ᱛᱮᱜᱮ ᱱᱚᱣᱟ ᱥᱚᱢᱟᱡᱽ ᱵᱮᱵᱚᱥᱛᱷᱟ ᱥᱮ ᱥᱤᱨᱡᱚᱱ ᱨᱟᱹᱲ ᱨᱮ ᱟᱹᱛᱤᱧ ᱠᱟᱱᱟ᱾ ᱢᱚᱱᱮ ᱠᱟᱜ ᱢᱮ, ᱫᱷᱟᱹᱨᱛᱤ ᱡᱮ ᱟᱹᱪᱩᱨᱚᱜ ᱠᱟᱱᱟ ᱥᱤᱧ ᱪᱟᱸᱫᱚ ᱵᱮᱲᱦᱟᱭ ᱛᱮ, ᱱᱚᱣᱟ ᱫᱚ ᱯᱟᱹᱛᱭᱟᱹᱣ ᱨᱮᱱᱟᱜ ᱵᱮᱯᱟᱨ ᱫᱚ ᱵᱟᱝ, ᱵᱟᱥᱛᱚᱵ ᱨᱮ ᱟᱹᱪᱩᱨᱚᱜ ᱠᱟᱱ ᱜᱮᱭᱟ᱾ ᱥᱤᱧ ᱪᱟᱸᱫᱚ ᱨᱟᱠᱟᱵ ᱠᱟᱱᱟ, ᱚᱱᱟ ᱯᱟᱹᱛᱭᱟᱹᱣ ᱠᱟᱱᱟ, ᱯᱩᱵ ᱫᱷᱟᱨᱮ ᱨᱟᱠᱟᱵ, ᱚᱱᱟ ᱯᱟᱹᱛᱭᱟᱹᱣ ᱫᱚ ᱵᱟᱝ ᱠᱟᱱᱟ, ᱱᱚᱣᱟ ᱫᱚ ᱨᱟᱠᱟᱵ ᱜᱮᱭᱟ᱾ ᱛᱟᱦᱞᱮ ᱱᱚᱜᱼᱚ ᱱᱚᱝᱠᱟ ᱞᱮᱠᱟᱛᱮ ᱟᱵᱚᱣᱟᱜ ᱫᱷᱚᱨᱚᱢ ᱜᱨᱚᱱᱛᱷᱚ ᱡᱟᱦᱟᱸ ᱡᱚᱢᱥᱤᱢ ᱵᱤᱱᱛᱤ ᱟᱵᱚᱣᱟᱜ ᱢᱩᱞ ᱠᱟᱛᱷᱟ ᱠᱟᱱᱟ, ᱱᱚᱰᱮ ᱡᱚᱛᱚ ᱢᱮᱱᱟᱜᱼᱟ᱾ ᱱᱚᱣᱟ ᱠᱟᱛᱷᱟ ᱠᱷᱚᱱ ᱚᱪᱚᱜ ᱠᱟᱛᱮ ᱦᱟᱱᱛᱮ ᱱᱟᱛᱮ ᱟᱢ ᱠᱷᱩᱥᱤ ᱵᱷᱚᱲᱚᱠ ᱞᱮᱠᱟ ᱠᱟᱹᱢᱤ ᱞᱮᱠᱷᱟᱱ ᱜᱮ ᱱᱚᱝᱠᱟ ᱦᱟᱱᱟ ᱱᱟᱣᱟ ᱵᱮᱯᱟᱨ ᱠᱚᱫᱚ ᱦᱩᱭᱩᱜᱼᱟ᱾ ᱛᱟᱦᱞᱮ ᱪᱮᱫ ᱪᱤᱠᱟᱹᱱᱟ, ᱥᱚᱨᱦᱟᱭ ᱪᱤᱠᱟᱹᱛᱮ ᱦᱮᱡ ᱮᱱᱟ? ᱥᱚᱨᱦᱟᱭ ᱡᱚᱠᱷᱚᱱ ᱜᱟᱹᱭ ᱰᱟᱝᱨᱟ ᱠᱟᱹᱨᱤ ᱠᱚ ᱱᱩᱠᱩ ᱢᱟᱹᱱᱢᱤ ᱛᱟᱞᱟᱨᱮ ᱚᱱᱟᱪᱟᱨ ᱠᱚ ᱧᱟᱢ ᱠᱮᱫᱟ, ᱡᱟᱦᱟᱸ ᱫᱚ ᱠᱟᱛᱷᱟ ᱵᱟᱝ ᱛᱟᱦᱮᱸ ᱠᱟᱱᱟ, ᱥᱮᱵᱟ ᱵᱟᱠᱚ ᱧᱟᱢ ᱠᱮᱫᱟ, ᱱᱩᱠᱩ ᱵᱟᱝ ᱡᱚᱢ ᱦᱚᱪᱚ ᱠᱟᱛᱮ ᱠᱚ ᱫᱟᱞ ᱛᱚᱞ ᱠᱮᱫ ᱠᱚᱣᱟ, ᱛᱷᱤᱭᱟᱹ ᱠᱮᱫ ᱠᱚᱣᱟ ᱠᱚ, ᱟᱨ ᱱᱩᱠᱩᱣᱟᱜ ᱛᱚᱣᱟ ᱵᱟᱠᱚ ᱥᱟᱨᱮᱡ ᱟᱫ ᱠᱚ, ᱦᱚᱯᱚᱱ ᱦᱚᱯᱚᱱ ᱠᱚ ᱜᱚᱡ ᱮᱱᱟ, ᱦᱚᱯᱚᱱ ᱴᱩᱣᱟᱹᱨ ᱮᱱᱟ ᱠᱚ, ᱮᱠᱮᱱ ᱯᱟᱸᱡᱽᱨᱟ ᱪᱟᱵᱟᱭᱮᱱᱟ ᱠᱚ, ᱞᱩᱛᱩᱨ ᱨᱮ ᱥᱟᱵ ᱠᱟᱛᱮ ᱠᱚ ᱥᱤᱧ ᱧᱤᱫᱟᱹ ᱠᱚ ᱥᱤᱭᱮᱫ ᱠᱚᱣᱟ ᱠᱚ, ᱟᱨ ᱡᱚᱢ ᱫᱚ ᱵᱟᱠᱚ ᱮᱢᱟᱫ ᱠᱚᱣᱟ᱾ ᱤᱱᱠᱟᱹᱱ ᱚᱵᱚᱥᱛᱷᱟ ᱨᱮ ᱥᱮᱨᱢᱟᱯᱩᱨᱤ ᱨᱮ ᱱᱩᱠᱩ ᱜᱟᱹᱭ ᱮᱵᱚᱝ ᱰᱟᱝᱨᱟ ᱟᱠᱚ ᱯᱨᱚᱛᱤᱱᱤᱫᱷᱤ ᱠᱚ ᱠᱩᱞ ᱠᱮᱫ ᱠᱚᱣᱟ᱾ ᱜᱟᱹᱭ ᱠᱟᱰᱟ ᱰᱟᱝᱨᱤ ᱟᱨ ᱱᱚᱣᱟ ᱥᱮᱱ ᱠᱟᱛᱮ ᱴᱷᱟᱹᱠᱩᱨ ᱴᱷᱮᱱ ᱠᱚ ᱢᱮᱱ ᱠᱮᱫᱟ ᱡᱮ, "ᱦᱮ ᱯᱨᱚᱵᱷᱩ, ᱦᱮ ᱥᱤᱥᱤᱨᱡᱟᱹᱣᱤᱡ, ᱦᱮ ᱯᱮ ᱯᱩᱨᱤ ᱨᱮᱱ ᱜᱟᱹᱞᱤᱢ, ᱟᱞᱮ ᱢᱚᱧᱪᱚᱯᱩᱨᱤ ᱨᱮᱢ ᱠᱩᱞ ᱟᱠᱟᱫ ᱞᱮᱭᱟ, ᱱᱚᱜᱼᱚᱭ ᱟᱞᱮᱭᱟᱜ ᱫᱚᱥᱟ ᱧᱮᱞ ᱢᱮ, ᱢᱟᱹᱱᱢᱤ ᱠᱚ ᱱᱤᱥᱲᱟᱹᱣ ᱠᱮᱫ ᱞᱮᱭᱟ, ᱢᱟᱹᱱᱢᱤ ᱠᱚ ᱫᱟᱞ ᱛᱚᱞ ᱠᱮᱫ ᱞᱮᱭᱟ, ᱱᱚᱜᱼᱚᱭ ᱫᱮᱭᱟ ᱦᱟᱨᱛᱟ ᱠᱚ ᱩᱨ ᱠᱮᱫ ᱛᱟᱞᱮᱭᱟ, ᱜᱟᱹᱭ ᱠᱚ ᱫᱚᱢᱮ ᱠᱚ ᱨᱟᱜ ᱠᱮᱫᱟ, ᱠᱟᱹᱢᱩ ᱠᱮᱫᱟ ᱠᱚ, ᱢᱮᱫ ᱫᱟᱜ ᱡᱚᱨᱚᱭᱮᱱ ᱛᱟᱠᱚᱣᱟ ᱡᱮ ᱟᱞᱮ ᱨᱮᱱ ᱦᱚᱯᱚᱱ ᱛᱚᱣᱟ ᱵᱟᱠᱚ ᱟᱲᱟᱜ ᱞᱮᱭᱟ, ᱟᱞᱮ ᱱᱚᱜᱼᱚᱭ ᱡᱟᱸᱜᱟ ᱨᱮᱠᱚ ᱛᱚᱞ ᱠᱟᱛᱮ ᱠᱚ ᱫᱷᱩᱦᱟᱹᱣ ᱠᱮᱫ ᱞᱮᱭᱟ, ᱱᱚᱜᱼᱚᱭ ᱠᱚ ᱜᱷᱟᱣ ᱪᱟᱵᱟ ᱠᱮᱫ ᱞᱮᱭᱟ, ᱟᱞᱮ ᱢᱚᱧᱪᱚᱯᱩᱨᱤ ᱨᱮ ᱢᱟᱹᱱᱢᱤ ᱥᱟᱶ ᱵᱟᱞᱮ ᱛᱟᱦᱮᱱᱟ, ᱟᱞᱮ ᱫᱚ ᱫᱮ ᱨᱟᱠᱟᱵ ᱠᱟᱞᱮ ᱢᱮ, ᱟᱫᱚ ᱵᱟᱞᱮ ᱥᱟᱦᱟᱣ ᱫᱟᱲᱮᱭᱟᱜ ᱠᱟᱱᱟ ᱴᱷᱟᱹᱠᱩᱨ᱾" ᱛᱟᱦᱞᱮ ᱴᱷᱟᱹᱠᱩᱨᱮ ᱢᱮᱱ ᱠᱮᱫᱟ, ᱥᱤᱥᱤᱨᱡᱟᱹᱣᱤᱡ ᱮ ᱢᱮᱱ ᱠᱮᱫᱟ, ᱴᱷᱟᱹᱠᱩᱨ ᱡᱤᱣᱤ ᱢᱮᱱ ᱠᱮᱫᱟ ᱡᱮ, "ᱦᱮᱸ, ᱴᱷᱤᱠ ᱜᱮᱭᱟ, ᱤᱧ ᱫᱩᱧ ᱵᱩᱡᱮᱫ ᱜᱮᱭᱟ, ᱮᱱᱦᱚᱸ ᱱᱩᱱ ᱫᱤᱱ ᱡᱮ ᱥᱟᱦᱟᱣ ᱠᱟᱛᱮ ᱢᱮᱱᱟᱜ ᱯᱮᱭᱟ, ᱱᱚᱣᱟ ᱥᱟᱦᱟᱣ ᱨᱮ ᱤᱧ ᱫᱚ ᱟᱯᱮ ᱫᱚ ᱥᱟᱨᱦᱟᱣ ᱜᱤᱧ ᱮᱢᱟ ᱯᱮ ᱠᱟᱱᱟ᱾ ᱟᱪᱪᱷᱟ, ᱴᱷᱤᱠ ᱜᱮᱭᱟ, ᱫᱩ ᱨᱩᱣᱟᱹᱲ ᱯᱮ ᱫᱩ, ᱤᱧᱟᱜ ᱱᱚᱣᱟ ᱟᱯᱮ ᱨᱟᱠᱟᱵ ᱨᱮᱱᱟᱜ ᱤᱧ ᱵᱮᱵᱚᱥᱛᱷᱟᱭᱮᱫᱟ᱾" ᱱᱚᱜᱼᱚᱭ ᱡᱮ ᱜᱟᱹᱭ ᱠᱟᱰᱟ ᱠᱚ ᱨᱟᱠᱟᱵ ᱮᱱᱟ, ᱢᱚᱱᱥᱚᱵᱟ ᱴᱷᱟᱹᱠᱩᱨ ᱥᱮᱨᱢᱟᱯᱩᱨᱤ ᱨᱮ ᱦᱟᱛᱟᱣ ᱠᱮᱫᱟᱭ, ᱛᱟᱦᱞᱮ ᱴᱷᱟᱹᱠᱨᱟᱹᱱ ᱟᱭᱳ ᱟᱨᱠᱤ, ᱡᱟᱦᱟᱸᱭ ᱟᱵᱚᱨᱮᱱ ᱟᱭᱳ ᱠᱟᱱᱟᱭ, ᱯᱨᱚᱠᱨᱤᱛᱤ ᱠᱟᱱᱟᱭ, ᱱᱩᱭᱮ ᱴᱷᱟᱹᱠᱩᱨᱟᱜ ᱛᱤ ᱥᱟᱵ ᱠᱟᱛᱮ ᱢᱮᱱ ᱠᱮᱫᱟ, "ᱦᱮᱸ ᱜᱚᱸᱥᱟᱭ, ᱦᱮᱸ ᱜᱚ ᱯᱮ ᱯᱩᱨᱤ ᱨᱮᱱ ᱜᱟᱹᱞᱤᱢ, ᱟᱞᱟᱝ ᱨᱮᱱ ᱠᱟᱱ ᱜᱮᱭᱟ ᱠᱚ ᱢᱟᱹᱱᱢᱤ ᱦᱚᱯᱚᱱ, ᱟᱞᱟᱝ ᱞᱟᱝ ᱥᱤᱨᱡᱚᱱ ᱟᱠᱟᱫ ᱠᱚᱣᱟ, ᱟᱞᱟᱝᱟᱜ ᱩᱢᱩᱞ ᱜᱮ ᱩᱱᱠᱩ ᱴᱷᱮᱱ ᱫᱟᱨᱥᱟ ᱫᱟᱨᱮ ᱠᱟᱱᱟ, ᱟᱞᱟᱝᱟᱜ ᱥᱚᱝ ᱡᱤᱣᱤ ᱨᱮᱱᱟᱜ ᱦᱟᱹᱴᱤᱧ, ᱟᱢᱟᱜ ᱥᱚᱝ ᱦᱟᱹᱴᱤᱧ ᱨᱮᱜᱮ ᱢᱟᱹᱱᱢᱤ ᱠᱚ ᱦᱟᱹᱴᱤᱧ ᱠᱟᱱᱟ᱾ ᱱᱩᱠᱩ ᱠᱚ ᱢᱤᱫᱴᱟᱝ ᱠᱚ ᱠᱟᱹᱭ ᱜᱩᱱᱦᱟᱹ ᱠᱟᱫᱟ, ᱫᱮ ᱟᱞᱚᱢ ᱨᱟᱸᱜᱟᱜ ᱛᱟᱞᱟᱝᱟ, ᱟᱞᱚᱢ ᱨᱟᱠᱟᱵ ᱠᱚᱣᱟ᱾ ᱟᱨ ᱤᱧ ᱞᱤᱴᱟᱹᱧ ᱦᱚᱦᱚᱣᱟᱭ ᱠᱷᱟᱱ ᱞᱤᱴᱟᱹ ᱢᱟᱹᱱᱢᱤ ᱥᱟᱶ ᱨᱮ ᱢᱮᱱᱟᱭᱟ, ᱪᱮᱫ ᱪᱮ ᱪᱤᱠᱟᱹᱭᱮᱫᱟ ᱵᱟᱵᱟ? ᱩᱱᱤᱧ ᱜᱟᱛᱮ ᱠᱟᱛᱮ ᱟᱹᱞᱤᱧ ᱢᱟᱹᱱᱢᱤ ᱡᱟᱛᱮ ᱱᱩᱠᱩ ᱠᱚ ᱥᱟᱨᱦᱟᱣ ᱠᱚ, ᱱᱩᱠᱩ ᱠᱚ ᱥᱮᱵᱟ ᱠᱚ, ᱱᱚᱣᱟ ᱨᱮᱱᱟᱜ ᱤᱧ ᱵᱮᱵᱚᱦᱟᱨ ᱥᱚᱵᱷᱟᱭᱮᱫᱟ᱾" ᱛᱟᱦᱞᱮ ᱴᱷᱟᱹᱠᱩᱨᱮ ᱢᱮᱱ ᱠᱮᱫᱟ, "ᱦᱮᱸ, ᱛᱚᱵᱮ ᱡᱩᱫᱤᱢ ᱥᱮᱵᱟ ᱠᱚ ᱠᱷᱟᱱ ᱫᱚ ᱤᱧ ᱧᱮᱞ ᱢᱟ ᱜᱟᱹᱭ ᱰᱟᱝᱨᱤ ᱥᱮᱵᱟ ᱠᱚ ᱧᱟᱢ ᱮᱫᱟ᱾ ᱛᱟᱦᱞᱮ ᱤᱧ ᱫᱚ ᱱᱚᱣᱟ ᱥᱚᱨᱦᱟᱭ ᱪᱟᱸᱫᱳ ᱨᱮᱱᱟᱜ ᱟᱢᱵᱟᱵᱟᱹᱥᱭᱟᱹ ᱨᱮ ᱤᱧ ᱢᱚᱧᱪᱚᱯᱩᱨᱤ ᱨᱮ ᱧᱮᱧᱮᱞᱤᱧ ᱪᱟᱞᱟᱜᱼᱟ᱾ ᱡᱩᱫᱤᱧ ᱧᱮᱞ ᱠᱚᱣᱟ ᱡᱮ ᱱᱩᱠᱩ ᱦᱚᱸ ᱜᱟᱹᱭ ᱥᱮᱵᱟ ᱠᱚ ᱥᱮᱵᱚᱠᱮᱫ ᱠᱚᱣᱟ ᱠᱚ, ᱥᱟᱨᱦᱟᱣᱮᱫ ᱠᱚᱣᱟ ᱠᱚ, ᱛᱟᱦᱞᱮ ᱠᱷᱟᱱ ᱤᱧ ᱫᱚ ᱵᱟᱹᱧ ᱨᱟᱠᱟᱵ ᱠᱚᱣᱟ, ᱛᱟᱦᱮᱸ ᱦᱚᱪᱚᱱ ᱠᱮᱥᱮ, ᱤᱧ ᱫᱚ ᱛᱟᱦᱮᱸ ᱞᱟᱹᱜᱤᱫ ᱤᱧ ᱠᱩᱞ ᱠᱟᱫ ᱠᱚᱣᱟ ᱥᱮ᱾" ᱛᱟᱦᱞᱮ ᱥᱮᱨᱢᱟᱯᱩᱨᱤ ᱠᱷᱚᱱ ᱚᱱᱠᱟ ᱞᱤᱴᱟᱹ ᱢᱚᱧᱪᱚᱯᱩᱨᱤ ᱦᱮᱡ ᱠᱟᱛᱮ ᱱᱩᱠᱩ ᱢᱟᱹᱡᱷᱤ ᱛᱷᱟᱱ ᱨᱮ ᱟᱬᱜᱚ ᱠᱟᱛᱮ ᱥᱟᱱᱟᱢ ᱡᱟᱹᱛᱤ ᱨᱮᱱ ᱥᱟᱱᱟᱢ ᱢᱟᱹᱡᱷᱤ ᱛᱷᱟᱱ ᱨᱮᱱᱟᱜ ᱢᱟᱹᱡᱷᱤ ᱤᱭᱟᱹ ᱨᱮᱜᱮ, ᱴᱚᱴᱷᱟ ᱨᱮᱜᱮ ᱱᱩᱭ ᱚᱯᱮᱞ ᱮᱱᱟ᱾ ᱩᱱᱟᱹᱜ ᱜᱮ ᱫᱟᱲᱮ ᱢᱮᱱᱟᱜ ᱛᱟᱭᱟ ᱢᱟᱹᱱᱢᱤ ᱥᱤᱢ ᱛᱮ᱾ ᱛᱟᱦᱞᱮ ᱩᱱᱤ ᱢᱮᱱ ᱠᱮᱫᱟᱭ ᱡᱮ, "ᱮᱦᱚ, ᱪᱮᱫ ᱯᱮ ᱪᱤᱠᱟᱹ ᱠᱮᱫ ᱛᱟᱵᱚᱱᱟ? ᱱᱚᱜᱼᱚᱭ ᱛᱚ ᱜᱟᱹᱭ ᱰᱟᱝᱨᱟ ᱜᱟᱹᱰᱤ ᱠᱚ ᱥᱤᱥᱤᱨ ᱡᱤᱣᱤ ᱴᱷᱟᱹᱠᱩᱨ ᱡᱤᱣᱤ ᱨᱟᱠᱟᱵ ᱠᱚᱣᱟ, ᱛᱚ ᱚᱠᱚᱭ ᱱᱤᱭᱟᱹ ᱠᱚ ᱟᱹᱥᱩᱞᱚᱜᱼᱟ? ᱛᱟᱦᱞᱮ ᱪᱮᱫ ᱦᱩᱭᱩᱜᱼᱟ ᱜᱚᱸᱥᱟᱭ? ᱞᱤᱴᱟᱹ ᱜᱚᱰᱮᱛ ᱪᱮᱫ ᱦᱩᱭᱩᱜᱼᱟ, ᱥᱮ ᱜᱚᱲᱚᱢ ᱵᱟᱵᱟ ᱪᱮᱫ ᱦᱩᱭᱩᱜᱼᱟ, ᱥᱮ ᱵᱩᱰᱷᱤ ᱵᱟᱵᱟ ᱪᱮᱫ ᱦᱩᱭᱩᱜᱼᱟ?" ᱱᱚᱝᱠᱟ ᱥᱟᱹᱜᱟᱹᱭ ᱛᱚᱞ ᱢᱮᱱᱟᱜ ᱛᱟᱠᱚᱣᱟ᱾ ᱞᱟᱹᱭ ᱠᱮᱫᱟ ᱡᱮ, "ᱵᱟᱝ, ᱛᱟᱦᱞᱮ ᱫᱮ ᱱᱩᱠᱩ ᱜᱟᱹᱭ ᱠᱟᱰᱟ ᱰᱟᱝᱨᱤ ᱵᱚᱱ ᱥᱮᱵᱚᱠ ᱠᱚᱢᱟ, ᱱᱩᱠᱩ ᱵᱚᱱ ᱥᱟᱨᱦᱟᱣ ᱠᱚᱢᱟ, ᱱᱩᱠᱩ ᱫᱮᱱ ᱜᱚᱴ ᱴᱟᱺᱰᱤ ᱨᱮᱵᱚᱱ ᱵᱚᱸᱜᱟ ᱵᱩᱨᱩᱭ ᱢᱟ, ᱱᱩᱠᱩ ᱜᱟᱹᱭ ᱰᱟᱝᱨᱤ ᱵᱚᱸᱜᱟ ᱵᱩᱨᱩ ᱛᱟᱞᱟᱛᱮ ᱟᱵᱚ ᱮᱱᱦᱤᱞᱳᱜ ᱧᱤᱫᱟᱹ ᱵᱚᱱ ᱜᱟᱹᱭ ᱵᱚᱱ ᱡᱟᱜᱟᱣᱱᱟ ᱠᱚᱢᱟ, ᱢᱟᱱᱮ ᱢᱟᱹᱱᱢᱤ ᱵᱚᱱ ᱡᱟᱜᱟᱣ ᱠᱚ, ᱢᱤᱫ ᱧᱤᱫᱟᱹ ᱜᱟᱹᱭ ᱠᱚ ᱡᱚᱢ ᱧᱩ ᱦᱚᱪᱚ ᱠᱚᱢᱟ, ᱱᱩᱠᱩ ᱫᱮᱨᱮᱧ ᱨᱮ ᱥᱩᱱᱩᱢ ᱵᱚᱱ ᱚᱡᱚᱜ ᱠᱚᱢᱟ, ᱫᱮ ᱜᱚᱴ ᱴᱟᱺᱰᱤ ᱨᱮᱵᱚᱱ ᱵᱚᱸᱜᱟᱭᱟ᱾" ᱛᱟᱦᱞᱮ ᱚᱱᱟ ᱞᱮᱠᱟ ᱥᱮᱨᱢᱟᱯᱩᱨᱤ ᱠᱷᱚᱱ ᱴᱷᱟᱹᱠᱩᱨ ᱧᱮᱞ ᱠᱟᱛᱮ ᱜᱮ ᱱᱚᱣᱟᱭ ᱠᱩᱥᱤᱜᱼᱟᱭ ᱡᱮ ᱵᱟᱝ ᱱᱩᱠᱩ ᱠᱚ ᱤᱭᱟᱹᱭᱮᱫᱟ, ᱟᱨ ᱥᱮᱵᱟᱭᱮᱫ ᱠᱚᱣᱟ ᱠᱚ᱾ ᱛᱟᱦᱞᱮ ᱜᱚᱴ ᱴᱟᱺᱰᱤ ᱨᱮ, ᱜᱚᱴ ᱢᱟᱱᱮ ᱡᱟᱦᱟᱸ ᱨᱮ ᱰᱟᱹᱝᱨᱤ ᱠᱚ ᱟᱹᱛᱩ ᱨᱮᱱ ᱡᱟᱣᱨᱟ ᱠᱟᱛᱮ ᱜᱚᱴ ᱠᱟᱛᱮ ᱠᱚ ᱟᱹᱛᱤᱧ ᱠᱚ, ᱜᱚᱰᱟ ᱟᱹᱛᱤᱧ ᱠᱚ ᱤᱫᱤ ᱠᱮᱠᱚᱣᱟ, ᱟᱵᱟᱨ ᱟᱹᱜᱩ ᱠᱟᱛᱮ ᱜᱚᱴ ᱨᱮᱠᱚ ᱞᱟᱜᱟ ᱢᱮᱥᱟ ᱠᱮᱠᱚᱣᱟ, ᱚᱲᱟᱜ ᱡᱮ ᱡᱟᱨ ᱚᱲᱟᱜ ᱠᱚ ᱥᱮᱱ ᱠᱮᱠᱚᱣᱟ, ᱟᱯᱟᱱ ᱟᱹᱯᱤᱱ ᱦᱚᱲ ᱠᱚ ᱤᱫᱤ ᱠᱮᱠᱚᱣᱟ᱾ ᱚᱱᱟ ᱜᱚᱴ ᱴᱟᱺᱰᱤ ᱨᱮ ᱴᱷᱟᱹᱠᱩᱨᱮ ᱢᱮᱱ ᱠᱮᱫᱟ, "ᱟᱹᱞᱤᱧ ᱫᱚ ᱥᱚᱡᱷᱮ ᱛᱮ ᱢᱟᱹᱱᱢᱤ," ᱴᱷᱟᱹᱠᱨᱟᱹᱱᱮ ᱢᱮᱱ ᱠᱮᱫᱟ, "ᱵᱟᱠᱚ ᱥᱮᱵᱟ ᱫᱟᱲᱮᱭᱟᱞᱤᱧᱟ᱾ ᱟᱹᱞᱤᱧ ᱫᱚ ᱟᱯᱮ ᱨᱮᱱ ᱦᱚᱸ ᱥᱤᱥᱤᱨᱡᱟᱹᱣᱤᱡ ᱠᱟᱱᱟᱭ ᱴᱷᱟᱹᱠᱩᱨ ᱫᱚ᱾ ᱛᱟᱦᱞᱮ ᱟᱯᱮ ᱟᱢ ᱢᱟᱨᱟᱝ ᱵᱩᱨᱩ ᱨᱩᱯ ᱨᱮ, ᱡᱟᱦᱮᱨ ᱮᱨᱟ ᱨᱩᱯ ᱨᱮ, ᱟᱨ ᱦᱩᱰᱤᱧ ᱵᱚᱭᱦᱟ ᱫᱷᱚᱨᱚᱢ ᱫᱚ ᱫᱷᱚᱨᱚᱢ ᱨᱩᱯ ᱨᱮ ᱢᱚᱧᱪᱚᱯᱩᱨᱤ ᱨᱮ ᱟᱯᱮ ᱢᱤᱫᱴᱟᱝ ᱵᱤᱞᱤ ᱫᱚᱲᱚᱢ ᱠᱟᱛᱮ ᱥᱮᱵᱟ ᱫᱮᱵᱟ ᱦᱟᱛᱟᱣ ᱯᱮ᱾ ᱛᱟᱦᱚᱞᱮ ᱠᱷᱟᱱ ᱟᱢᱤᱧ ᱥᱮᱨᱢᱟᱯᱩᱨᱤ ᱠᱷᱚᱱ ᱴᱷᱟᱹᱠᱩᱨᱤᱧ ᱩᱫᱩᱜ ᱮᱭᱟ, ᱱᱚᱜᱼᱚᱭ ᱠᱚ ᱥᱮᱵᱟᱭᱮᱫᱟ᱾ ᱱᱚᱣᱟ ᱥᱮᱵᱟ ᱠᱟᱛᱮ ᱟᱯᱮ ᱟᱹᱛᱩ ᱛᱮ ᱥᱚᱨᱦᱟᱭ ᱱᱟᱭᱠᱮ ᱦᱟᱴᱟᱜ ᱛᱮ ᱜᱷᱩᱨᱟᱹ ᱟᱹᱜᱩᱭ ᱯᱮ᱾ ᱟᱹᱛᱩ ᱨᱮ ᱱᱟᱭᱠᱮ ᱫᱟᱨᱟᱢ ᱠᱟᱛᱮ ᱟᱯᱮ ᱱᱚᱣᱟ ᱥᱚᱨᱦᱟᱭ ᱟᱹᱛᱩ ᱛᱮ ᱵᱚᱞᱚᱜ ᱯᱮ᱾ ᱟᱯᱮ ᱱᱚᱣᱟ ᱨᱮ ᱥᱚᱥᱟᱨ ᱯᱮ ᱧᱟᱢᱟ᱾ ᱛᱟᱦᱞᱮ ᱜᱟᱹᱭ ᱜᱚᱴ ᱠᱚ ᱵᱚᱸᱜᱟ ᱠᱮᱫᱟ, ᱧᱤᱫᱟᱹ ᱠᱚ ᱡᱟᱜᱟᱣ ᱠᱮᱫ ᱠᱚᱣᱟ ᱠᱚ᱾ ᱱᱚᱜᱼᱚ ᱱᱟ ᱡᱮ ᱥᱮᱨᱮᱧ ᱠᱚ ᱢᱮᱱᱟᱜ ᱛᱟᱵᱚᱱ ᱫᱚ, ᱜᱟᱹᱭ ᱡᱟᱜᱟᱣ ᱨᱮᱱᱟᱜ ᱥᱮᱨᱮᱧ ᱢᱮᱱᱟᱜ ᱛᱟᱵᱚᱱ, ᱜᱳ ᱵᱚᱱᱫᱚᱱᱟ ᱥᱮᱨᱮᱧ ᱢᱮᱱᱟᱜ ᱛᱟᱵᱚᱱ ᱫᱚ, ᱱᱚᱣᱟ ᱥᱮᱨᱮᱧ ᱠᱚ ᱱᱚᱣᱟ ᱠᱟᱛᱷᱟ ᱥᱟᱠᱷᱚᱭ ᱮᱢ ᱮᱫᱟ᱾ ᱛᱟᱦᱞᱮ ᱩᱱᱠᱩ ᱮᱱᱦᱤᱞᱳᱜ ᱠᱚ ᱱᱚᱝᱠᱟ ᱠᱚ ᱧᱤᱫᱟᱹ ᱠᱚ ᱡᱟᱜᱟᱣ ᱠᱮᱫ ᱠᱚ ᱠᱷᱟᱱ, ᱟᱫᱚ ᱥᱮᱨᱢᱟᱯᱩᱨᱤ ᱠᱷᱚᱱ ᱴᱷᱟᱹᱠᱩᱨᱮ ᱧᱮᱞ ᱠᱮᱫᱟ, ᱴᱷᱟᱹᱠᱩᱨᱮ ᱧᱮᱞ ᱩᱫᱩᱜ ᱟᱫᱮᱭᱟ ᱡᱮ ᱱᱚᱜᱼᱚᱭ ᱛᱚ ᱧᱮᱞ ᱢᱮ ᱠᱚ ᱥᱮᱵᱟᱭᱮᱫ ᱠᱚᱣᱟ᱾ ᱮᱱᱠᱷᱟᱱ ᱴᱷᱟᱹᱠᱩᱨᱮ ᱛᱤᱨᱯᱤᱛ ᱮᱱᱟ᱾ ᱛᱟᱦᱞᱮ ᱱᱚᱣᱟ ᱫᱚ ᱢᱚᱬᱮ ᱥᱤᱧ ᱢᱚᱬᱮ ᱧᱤᱫᱟᱹ ᱨᱮᱱᱟᱜ ᱠᱚᱨᱟᱣ ᱠᱮᱫᱟ ᱠᱚ᱾ ᱚᱱᱟ ᱫᱚ ᱜᱟᱹᱭ ᱯᱚᱨᱚᱵᱽ ᱠᱟᱱᱟ, ᱧᱩᱛᱩᱢ ᱜᱮ ᱜᱟᱹᱭ ᱰᱟᱝᱨᱤ ᱧᱩᱛᱩᱢ ᱛᱮ᱾ ᱜᱚᱴ ᱵᱚᱸᱜᱟ ᱢᱟᱦᱟ, ᱜᱚᱴ ᱨᱮᱠᱚ ᱵᱚᱸᱜᱟᱭᱟ, ᱜᱟᱹᱭ ᱰᱟᱝᱨᱤ ᱠᱚ ᱥᱚᱵᱷᱟ ᱠᱚᱣᱟ᱾ ᱚᱸᱰᱮ ᱠᱷᱚᱱ ᱩᱱᱤ ᱡᱟᱦᱟᱸᱭ ᱞᱮᱵᱮᱫ ᱧᱟᱢ ᱠᱮᱫ ᱫᱚ, ᱱᱩᱭ ᱫᱚ ᱠᱟᱹᱯᱤᱞ ᱜᱟᱹᱭ ᱠᱟᱱᱟᱭ᱾ ᱱᱩᱭ ᱜᱮ ᱥᱮᱨᱢᱟᱯᱩᱨᱤ ᱠᱷᱚᱱ ᱦᱟᱹᱱᱤ ᱟᱹᱜᱩᱭᱤᱡ ᱯᱳᱭᱞᱳ ᱜᱟᱹᱭ ᱠᱟᱱᱟᱭ᱾ ᱛᱟᱦᱞᱮ ᱩᱱᱤ ᱚᱱᱟ ᱟᱹᱜᱩ ᱠᱟᱛᱮ ᱚᱲᱟᱜ ᱨᱮᱠᱚ ᱟᱫᱮᱨ ᱠᱚᱛᱮ ᱠᱚ, ᱟᱨ ᱱᱩᱠᱩ ᱢᱤᱫ ᱧᱤᱫᱟᱹ ᱠᱚ ᱡᱟᱜᱟᱣᱱᱟ ᱠᱚ, ᱥᱮᱵᱟ ᱠᱚᱣᱟ ᱠᱚ᱾ ᱫᱚᱥᱟᱨ ᱦᱤᱞᱳᱜ ᱠᱚ ᱡᱤᱨᱟᱹᱣ ᱠᱚᱣᱟ᱾ ᱮᱱᱦᱤᱞᱳᱜ ᱫᱚ ᱢᱟᱹᱱᱢᱤᱭᱟᱜ ᱫᱚ ᱵᱚᱸᱜᱟᱜ ᱢᱟᱦᱟ ᱠᱟᱱᱟ ᱚᱲᱟᱜ ᱨᱮ᱾ ᱞᱤᱴᱟᱹᱭ ᱢᱮᱱ ᱠᱮᱫᱟ, ᱱᱩᱠᱩ ᱞᱮᱥᱟᱲᱦᱮᱫ ᱛᱮ ᱟᱯᱮ ᱢᱟᱹᱱᱢᱤ ᱚᱲᱟᱜ ᱨᱮ ᱵᱚᱸᱜᱟ ᱵᱩᱨᱩ ᱛᱟᱵᱚᱱ ᱯᱮ᱾ ᱡᱚᱛᱚ ᱢᱤᱥᱨᱟ ᱡᱟᱶᱟᱭ ᱟᱹᱜᱩ ᱠᱚ, ᱢᱤᱥᱨᱟ ᱠᱚ ᱢᱤᱥᱨᱟ ᱡᱟᱶᱟᱭ ᱱᱮᱣᱛᱟ ᱟᱹᱜᱩ ᱠᱚᱯᱮ᱾ ᱠᱟᱨᱚᱱ ᱚᱱᱟ ᱢᱚᱧᱪᱚᱯᱩᱨᱤ ᱨᱮ ᱴᱷᱟᱹᱠᱩᱨ ᱜᱮ ᱥᱟᱹᱨᱤᱭᱟᱭ, ᱴᱷᱟᱹᱠᱩᱨ ᱡᱤᱣᱤ ᱨᱩᱯ ᱟᱯᱮ ᱴᱷᱮᱱ ᱢᱮᱱᱟᱭᱟ, ᱱᱩᱭ ᱜᱮ ᱥᱟᱹᱨᱤᱭᱟᱭ᱾ ᱱᱩᱜᱼᱩ ᱱᱩᱭ ᱴᱷᱟᱹᱠᱩᱨ ᱥᱟᱹᱨᱤ ᱧᱩᱛᱩᱢ ᱡᱟᱦᱟᱸᱭ ᱡᱤᱣᱤ ᱛᱟᱞᱟᱨᱮ ᱢᱮᱱᱟᱭ ᱫᱚ, ᱱᱩᱭ ᱢᱚᱧᱪᱚᱯᱩᱨᱤ ᱨᱮ ᱦᱚᱯᱚᱱ ᱮᱨᱟ ᱟᱨ ᱡᱟᱶᱟᱭ ᱜᱚᱢᱠᱮ ᱨᱩᱯ ᱨᱮ ᱟᱬᱜᱚ ᱦᱤᱡᱩᱜᱼᱟᱭ᱾ ᱛᱟᱦᱞᱮ ᱟᱯᱮ ᱱᱩᱭᱟᱜ ᱥᱮᱵᱟ ᱛᱟᱞᱟᱛᱮ ᱱᱚᱣᱟ ᱧᱩᱛᱩᱢ ᱫᱚ ᱟᱯᱮ ᱫᱚ ᱥᱟᱹᱨᱤ ᱥᱚᱦᱨᱟᱭ ᱠᱟᱱᱟ᱾ ᱛᱟᱦᱞᱮ ᱩᱱᱠᱩ ᱮᱱᱦᱤᱞᱳᱜ ᱠᱚ ᱚᱱᱟ ᱠᱚ ᱵᱚᱸᱜᱟ ᱠᱮᱫᱟ ᱠᱚ᱾ ᱫᱚᱥᱟᱨ ᱦᱤᱞᱳᱜ ᱫᱚ ᱜᱟᱹᱭ ᱠᱚ ᱡᱤᱨᱟᱹᱣ ᱠᱮᱫ ᱠᱚᱣᱟ᱾ ᱚᱱᱟ ᱯᱮ ᱢᱟᱦᱟ ᱦᱤᱞᱳᱜ ᱫᱚ ᱜᱟᱹᱭᱟᱜ ᱫᱚ ᱠᱷᱩᱱᱴᱟᱹᱣ ᱢᱟᱦᱟ᱾ ᱮᱱᱦᱤᱞᱳᱜ ᱫᱚ ᱜᱟᱹᱭ ᱠᱚ ᱥᱩᱱᱩᱢ ᱥᱤᱸᱫᱩᱨ ᱠᱚ ᱚᱡᱚᱜ ᱟᱥᱮᱵᱚᱜᱼᱟ, ᱩᱱᱠᱩ ᱠᱚ ᱵᱤᱫᱟᱹᱭ ᱠᱚᱣᱟ ᱠᱚ᱾ ᱫᱚᱥᱟᱨ ᱦᱤᱞᱳᱜ ᱫᱚ ᱫᱤᱥᱚᱢ ᱠᱷᱩᱱᱴᱟᱹᱣ ᱢᱟᱦᱟ, ᱟᱨ ᱡᱚᱛᱚ ᱢᱤᱫᱴᱷᱮᱱ ᱡᱟᱣᱨᱟ ᱠᱟᱛᱮ ᱠᱚ ᱠᱷᱩᱱᱴᱟᱹᱣ ᱠᱚᱣᱟ᱾ ᱟᱨ ᱛᱮᱥᱟᱨ ᱦᱤᱞᱳᱜ ᱫᱚ ᱱᱚᱣᱟ ᱡᱟᱡᱽᱞᱮ ᱢᱟᱦᱟ ᱥᱮ ᱠᱷᱩᱱᱴᱤ ᱩᱛᱩᱨ ᱢᱟᱦᱟ, ᱡᱟᱞᱮ ᱢᱟᱦᱟ, ᱱᱚᱝᱠᱟ ᱠᱚ ᱢᱮᱱᱫᱟ᱾ ᱱᱚᱜᱼᱚᱭ ᱛᱚ ᱥᱤᱥᱴᱮᱢ ᱠᱟᱱᱟ᱾ ᱱᱚᱜᱼᱚ ᱱᱚᱣᱟ ᱛᱟᱞᱟᱨᱮ ᱡᱟᱦᱟᱸ ᱜᱟᱹᱭᱟᱜ ᱵᱚᱸᱜᱟ ᱵᱩᱨᱩ ᱦᱩᱭᱩᱜ ᱠᱟᱱᱟ, ᱩᱱᱤ ᱜᱟᱹᱭ ᱜᱮ ᱡᱩᱫᱤ ᱵᱚᱸᱜᱟ ᱠᱮᱫᱮᱭᱟ ᱯᱮ, ᱠᱩᱴᱟᱹᱢ ᱰᱟᱝᱨᱤ ᱠᱮᱫᱮᱭᱟ ᱯᱮ, ᱢᱟᱜ ᱢᱚᱬᱮ ᱞᱮᱠᱟ ᱵᱚᱱ ᱠᱩᱴᱟᱹᱢ ᱰᱟᱝᱨᱤ ᱠᱮᱫᱮᱭᱟ, ᱛᱟᱦᱞᱮ ᱟᱵᱚᱣᱟᱜ ᱱᱚᱣᱟ ᱡᱚᱢᱥᱤᱢ ᱵᱤᱱᱛᱤ ᱨᱮᱱᱟᱜ, ᱟᱵᱚ ᱥᱤᱥᱤᱨᱡᱚᱱ ᱨᱮᱱᱟᱜ, ᱟᱵᱚ ᱫᱷᱚᱨᱚᱢ ᱨᱮᱱᱟᱜ ᱱᱚᱣᱟ ᱠᱟᱛᱷᱟ ᱵᱟᱝ ᱡᱚ ᱞᱮᱱᱟ᱾ ᱱᱚᱣᱟ ᱫᱚ ᱵᱟᱹᱲᱤᱡ ᱠᱟᱹᱭ ᱦᱩᱭᱱᱟ᱾ ᱢᱟᱜ ᱢᱚᱬᱮ ᱠᱩᱴᱟᱹᱢ ᱰᱟᱝᱨᱤ ᱦᱩᱭᱩᱜᱼᱟ, ᱛᱤᱥ ᱠᱚ ᱢᱟᱜ ᱢᱚᱬᱮᱜᱼᱟ? ᱵᱟᱹᱭᱥᱟᱹᱠᱷ ᱠᱚ ᱢᱟᱜ ᱢᱚᱬᱮᱜᱼᱟ᱾ ᱡᱷᱮᱸᱴ ᱨᱮᱱᱟᱜ ᱟᱢᱵᱟᱵᱚᱛᱤ ᱞᱟᱦᱟ ᱫᱷᱟᱹᱵᱤᱡ ᱠᱚ, ᱟᱥᱟᱲ ᱨᱮᱱᱟᱜ ᱟᱢᱵᱟᱵᱚᱛᱤ ᱞᱟᱦᱟ ᱫᱷᱟᱹᱵᱤᱡ ᱠᱚ ᱢᱟᱜ ᱢᱚᱬᱮᱜᱼᱟ᱾ ᱛᱤᱥ ᱠᱚ ᱢᱟᱜ ᱢᱚᱬᱮᱜᱼᱟ? ᱢᱚᱬᱮ ᱥᱮᱨᱢᱟ ᱚᱱᱛᱚᱨ ᱠᱚ ᱢᱟᱜ ᱢᱚᱬᱮ ᱠᱷᱟᱹᱛᱤᱨ ᱛᱮᱠᱚ ᱚᱱᱟ ᱢᱟᱜ ᱢᱚᱬᱮ ᱠᱚ ᱞᱟᱹᱭᱟ᱾ ᱢᱮᱱᱠᱷᱟᱱ ᱢᱟᱜ ᱢᱚᱬᱮ ᱨᱮᱦᱚᱸ ᱠᱚ ᱯᱷᱟᱹᱜᱩᱱ ᱵᱚᱸᱜᱟ ᱨᱮᱱᱟᱜ ᱡᱟᱦᱟᱸ ᱪᱟᱸᱫᱳᱭ ᱢᱩᱞᱩᱜᱚᱜ ᱠᱟᱱ ᱫᱚ, ᱪᱟᱸᱫᱳ ᱯᱷᱟᱹᱜᱩᱱᱮ ᱠᱩᱱᱟᱹᱢᱤᱜ ᱠᱟᱱ ᱫᱚ, ᱩᱱ ᱫᱚ ᱵᱟᱦᱟ ᱧᱩᱛᱩᱢ ᱛᱮ ᱵᱟᱦᱟ ᱫᱚ ᱟᱬᱜᱚ ᱠᱟᱜ ᱜᱮ ᱦᱩᱭᱩᱜᱼᱟ᱾ ᱵᱟᱦᱟ ᱵᱟᱝ ᱟᱬᱜᱚ ᱞᱮᱠᱷᱟᱱ, ᱢᱟᱱᱮ ᱥᱩᱱᱩᱢ ᱥᱤᱸᱫᱩᱨ ᱵᱟᱝ ᱟᱬᱜᱚ ᱞᱮᱠᱷᱟᱱ ᱢᱟᱜ ᱢᱚᱬᱮ ᱫᱚ ᱵᱟᱝ ᱦᱩᱭᱩᱜᱼᱟ᱾ ᱵᱟᱦᱟ ᱨᱮᱱᱟᱜ ᱮᱠᱥᱴᱮᱱᱰᱮᱰ ᱡᱟᱦᱟᱸ ᱵᱚᱨᱫᱷᱤᱛᱚ ᱡᱟᱦᱟᱸ, ᱚᱱᱟᱜᱮ ᱚᱱᱩᱥᱴᱷᱟᱱ ᱜᱮ ᱵᱚᱸᱜᱟ ᱵᱩᱨᱩ ᱜᱮ ᱢᱟᱜ ᱢᱚᱬᱮ ᱠᱟᱱᱟ᱾ ᱵᱟᱦᱟ ᱨᱮᱫᱚ ᱵᱟᱨ ᱠᱟᱴᱟ ᱥᱤᱢ ᱠᱚ ᱫᱟᱲᱮᱜᱼᱟ, ᱦᱮᱲᱟᱜ ᱠᱟᱞᱚᱴ, ᱯᱩᱸᱰ ᱥᱟᱺᱰᱤ, ᱟᱨᱟᱜ ᱥᱟᱺᱰᱤ, ᱵᱟᱨ ᱵᱩᱱᱤᱭᱟᱹ ᱥᱟᱺᱰᱤ, ᱱᱩᱠᱩ ᱠᱚ ᱵᱚᱸᱜᱟᱜᱼᱟ᱾ ᱟᱨ ᱢᱟᱜ ᱢᱚᱬᱮ ᱫᱚ ᱯᱩᱱ ᱠᱟᱴᱟ ᱟᱠᱚ, ᱩᱱᱤ ᱫᱚ ᱜᱩᱞᱤ ᱯᱟᱹᱴᱷᱤ, ᱢᱟᱱᱮ ᱟᱨᱟᱜ ᱯᱟᱹᱴᱷᱤ, ᱥᱮ ᱢᱟᱨᱟᱝ ᱵᱩᱨᱩ ᱨᱮᱱ ᱯᱩᱸᱰ ᱵᱚᱫᱟ, ᱡᱟᱦᱮᱨ ᱨᱮᱱ ᱜᱩᱞᱤ ᱯᱟᱹᱴᱷᱤ, ᱫᱷᱚᱨᱚᱢ ᱨᱮᱱ ᱟᱨᱟᱜ ᱵᱚᱫᱟ, ᱟᱨ ᱢᱚᱬᱮ ᱠᱚ ᱛᱩᱨᱩᱭ ᱠᱟᱱᱟ ᱟᱨᱟᱜ ᱯᱩᱸᱰ ᱢᱮᱥᱟ ᱯᱩᱸᱰ ᱠᱟᱵᱽᱨᱟ ᱵᱚᱫᱟ᱾ ᱛᱟᱦᱞᱮ ᱩᱱᱠᱩ ᱠᱚ ᱢᱟᱜᱚᱜ ᱠᱷᱟᱹᱛᱤᱨ ᱛᱮ ᱢᱟᱜ ᱢᱚᱬᱮ᱾ ᱚᱱᱮ 5 ᱥᱮᱨᱢᱟ ᱚᱱᱛᱚᱨ ᱠᱚ ᱢᱟᱜᱟ, ᱚᱠᱟ ᱚᱠᱟ ᱢᱟᱨᱮ ᱴᱚᱴᱷᱟ ᱨᱮᱫᱚ 12 ᱥᱮᱨᱢᱟ ᱯᱟᱨᱚᱢ ᱞᱮᱱᱠᱷᱟᱱ ᱩᱱᱟᱹᱜ ᱚᱱᱛᱚᱨ ᱨᱮᱱᱟᱜ ᱡᱟᱦᱟᱸ ᱢᱟᱜ ᱢᱚᱬᱮ ᱨᱮ ᱜᱟᱹᱨᱤᱵᱟᱹᱥᱤ ᱜᱟᱹᱭ ᱚᱱᱟ ᱡᱟᱱᱛᱷᱟᱲ ᱨᱮᱠᱚ ᱠᱩᱴᱟᱹᱢ ᱠᱟᱛᱮ, ᱚᱱᱟ ᱥᱚᱨᱟ ᱛᱮ ᱢᱟᱭᱟᱢ ᱟᱹᱜᱩ ᱠᱟᱛᱮ, ᱱᱩᱠᱩ ᱠᱩᱴᱟᱹᱢ ᱱᱟᱭᱠᱮ ᱫᱚ ᱚᱱᱟ ᱢᱟᱜ ᱢᱚᱬᱮ ᱞᱟᱦᱟ ᱦᱤᱞᱳᱜ ᱠᱚ ᱱᱚᱰᱮ ᱡᱟᱦᱮᱨ ᱛᱷᱟᱱ ᱨᱮᱠᱚ ᱵᱚᱸᱜᱟᱭᱟ᱾ ᱛᱟᱦᱞᱮ ᱱᱤᱛᱚᱜ ᱟᱵᱚ ᱜᱟᱹᱭ ᱰᱟᱝᱨᱤᱭᱟᱜ ᱯᱚᱨᱚᱵᱽ ᱠᱟᱱ ᱛᱟᱵᱚᱱᱟ, ᱥᱚᱨᱦᱟᱭ ᱠᱟᱱ ᱛᱟᱵᱚᱱᱟ, ᱱᱚᱣᱟ ᱫᱚ ᱴᱳᱴᱟᱞ ᱜᱮ ᱥᱟᱹᱨᱤ ᱥᱚᱨᱦᱟᱭ ᱠᱟᱱᱟ᱾ ᱢᱤᱫ ᱫᱷᱟᱣ ᱫᱚ ᱮᱲᱮᱭᱟ, ᱢᱤᱫ ᱫᱷᱟᱣ ᱥᱟᱹᱨᱤ, ᱚᱱᱟ ᱠᱟᱛᱷᱟ ᱫᱚ ᱵᱟᱝ ᱦᱩᱭᱩᱜᱼᱟ᱾ ᱱᱚᱣᱟ ᱫᱷᱟᱹᱨᱛᱤ ᱨᱮ ᱟᱹᱰᱤ ᱩᱛᱟᱹᱨ ᱮᱲᱮ ᱦᱩᱭ ᱞᱮᱱ ᱨᱮᱦᱚᱸ ᱢᱤᱫᱴᱟᱝ ᱥᱟᱹᱨᱤ ᱫᱚ ᱵᱟᱭ ᱫᱟᱯᱟᱞ ᱫᱟᱲᱮᱭᱟᱜᱼᱟ, ᱥᱟᱹᱨᱤ ᱫᱚ ᱢᱤᱫᱴᱟᱝ ᱜᱮ᱾ ᱛᱟᱦᱞᱮ ᱱᱚᱣᱟ ᱨᱮ ᱟᱵᱚ ᱡᱟᱦᱟᱸ ᱨᱮ ᱱᱚᱣᱟ ᱩᱱᱠᱩ ᱜᱟᱹᱨᱤᱵᱟᱹᱥᱤ ᱜᱟᱹᱭ ᱵᱚᱱ ᱵᱚᱸᱜᱟ ᱠᱮᱫᱟ, ᱥᱚᱨᱦᱟᱭ ᱨᱮ ᱜᱟᱹᱭᱟᱜ ᱯᱚᱨᱚᱵᱽ ᱨᱮ ᱜᱟᱹᱭ ᱵᱚᱱ ᱵᱚᱸᱜᱟ ᱠᱮᱫᱮᱭᱟ, ᱥᱮ ᱰᱟᱝᱨᱤᱭᱟᱜ ᱯᱚᱨᱚᱵᱽ ᱨᱮ ᱵᱚᱱ ᱠᱩᱴᱟᱹᱢ ᱰᱟᱝᱨᱤ ᱠᱮᱫᱟ᱾ ᱟᱸᱡᱚᱢ ᱵᱤᱱ, ᱡᱚᱛᱚ ᱜᱟᱹᱭ ᱫᱚ ᱵᱟᱝᱟ, ᱜᱚᱢᱠᱮ, ᱱᱟᱥᱮᱱᱟᱜ, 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 ᱵᱟᱝ, ᱡᱚᱛᱚ ᱜᱟᱹᱭ ᱫᱚ ᱵᱟᱝᱟ᱾ ᱵᱟᱵᱚᱱ ᱪᱟᱞᱟᱜᱼᱟ, ᱡᱚᱠᱷᱚᱱ ᱟᱢᱟᱜ ᱠᱟᱛᱷᱟ ᱡᱚᱠᱷᱚᱱ ᱦᱩᱭᱩᱜᱼᱟ, ᱵᱤᱛᱚᱨᱠᱚ ᱫᱚ ᱵᱟᱝᱟ, ᱵᱤᱛᱚᱨᱠᱚ ᱫᱚ ᱵᱟᱝᱟ᱾ ᱠᱩᱞᱤ ᱢᱮ, ᱟᱢᱮᱢ ᱞᱟᱹᱭᱟ᱾ ᱤᱧ ᱡᱟᱦᱟᱸᱭ ᱠᱩᱞᱤ ᱞᱤᱫᱤᱧ, ᱱᱚᱣᱟ ᱠᱟᱛᱷᱟᱧ ᱞᱟᱹᱭ ᱠᱮᱫᱟ᱾ ᱱᱚᱝᱠᱟ ᱠᱟᱛᱮ ᱫᱚ ᱥᱳᱥᱟᱞ ᱢᱤᱰᱤᱭᱟ ᱨᱮ ᱵᱤᱛᱚᱨᱠᱚ ᱞᱟᱹᱜᱤᱫ ᱵᱟᱵᱚᱱ ᱨᱟᱠᱟᱵ᱾ ᱠᱟᱹᱯᱤᱞ ᱜᱟᱹᱭ ᱢᱮᱱᱟᱭᱟ, ᱡᱷᱚᱛᱚ ᱜᱟᱹᱭ ᱜᱮ ᱢᱮᱱᱟᱜ ᱠᱚᱣᱟ, ᱡᱷᱚᱛᱚ ᱜᱟᱹᱭ ᱫᱚ ᱵᱟᱝᱟ᱾ ᱚᱠᱚᱭ ᱜᱟᱹᱭ ᱞᱮ ᱵᱚᱸᱜᱟ ᱟᱠᱟᱫᱮ, ᱠᱟᱹᱴᱤᱡ ᱪᱤᱱᱛᱟᱹᱭ ᱵᱤᱱ᱾ ᱚᱲᱟᱜ ᱨᱮ ᱡᱷᱚᱛᱚ ᱥᱤᱢ ᱵᱟᱵᱚ ᱵᱚᱸᱜᱟ ᱠᱚᱣᱟ᱾ ᱨᱤᱥᱟᱹ ᱥᱤᱢ ᱢᱮᱱᱟᱭᱟ, ᱦᱮᱸᱫᱮ ᱥᱤᱢ ᱢᱮᱱᱟᱭᱟ, ᱯᱩᱸᱰ ᱥᱟᱺᱰᱤ ᱢᱮᱱᱟᱭᱟ, ᱨᱤᱥᱟᱹ ᱥᱤᱢ ᱫᱚ ᱵᱟᱝ ᱜᱟᱱᱚᱜᱼᱟ᱾ ᱛᱚ ᱚᱱᱟ ᱡᱤᱱᱤᱥ ᱜᱮ ᱫᱮᱥ ᱜᱟᱹᱱᱤ ᱵᱮᱱ᱾ ᱱᱚᱣᱟ ᱫᱚ ᱥᱳᱥᱟᱞ ᱢᱤᱰᱤᱭᱟ ᱨᱮ ᱟᱢ ᱫᱚ ᱟᱞᱚᱢ ᱵᱤᱛᱚᱨᱠᱚᱭᱟ ᱦᱳ, ᱢᱟᱹᱡᱷᱤ ᱦᱟᱲᱟᱢ᱾ ᱵᱤᱛᱚᱨᱠᱚ ᱫᱚ ᱪᱮᱫ ᱞᱟᱹᱜᱤᱫ? ᱟᱹᱞᱤᱧ ᱫᱚ ᱚᱱᱟ ᱠᱟᱛᱷᱟ ᱜᱮᱞᱤᱧ ᱢᱮᱱᱮᱫ᱾ ᱮᱝᱠᱟᱨ ᱡᱟᱦᱟᱸ ᱠᱟᱛᱷᱟᱭ ᱞᱟᱹᱭᱮᱫ ᱛᱟᱵᱚᱱᱟ, ᱯᱚᱨᱤᱪᱟᱞᱚᱱ ᱫᱟᱭ, ᱱᱩᱭ ᱡᱟᱦᱟᱸ ᱠᱟᱛᱷᱟᱭ ᱠᱩᱞᱤ ᱵᱚᱱᱟ, ᱟᱢᱮ ᱠᱩᱞᱤ ᱢᱮᱭᱟ, ᱞᱟᱹᱭᱟᱢᱟ ᱩᱱᱠᱩ ᱫᱚ᱾ ᱱᱚᱝᱠᱟ ᱵᱤᱛᱚᱨᱠᱚ ᱞᱟᱹᱜᱤᱫ, ᱛᱚᱨᱠᱚ ᱞᱟᱹᱜᱤᱫ ᱫᱚ ᱵᱟᱝ ᱠᱟᱱᱟ᱾ ᱡᱚᱜᱽᱫᱤᱥ ᱜᱚᱢᱠᱮ, ᱦᱤᱡᱩᱜᱼᱟ ᱟᱢ ᱴᱷᱮᱱ ᱦᱟᱸᱜ, ᱦᱤᱡᱩᱜ ᱟᱹᱧ ᱦᱟᱸᱜ ᱟᱢ ᱴᱷᱮᱱ᱾ ᱥᱚᱢᱟᱭ ᱜᱚᱢᱠᱮ ᱠᱟᱛᱷᱟ ᱪᱟᱵᱟ ᱞᱮᱱᱠᱷᱟᱱ ᱜᱮ ᱦᱤᱡᱩᱜᱼᱟ ᱟᱢ ᱴᱷᱮᱱ᱾ ᱟᱭᱢᱟ ᱠᱩᱠᱞᱤ ᱢᱮᱱᱟᱜᱼᱟ ᱟᱢ ᱞᱟᱹᱜᱤᱫ ᱫᱚ ᱦᱟᱸᱜ᱾ ᱥᱚᱢᱟᱭ ᱜᱚᱢᱠᱮ᱾ ᱦᱮᱸ, ᱟᱫᱚ ᱱᱚᱜᱼᱚᱭ ᱡᱮ ᱱᱚᱝᱠᱟᱱ ᱟᱵᱚᱣᱟᱜ ᱵᱚᱸᱜᱟ ᱵᱩᱨᱩ ᱨᱮᱱᱟᱜ ᱠᱟᱛᱷᱟ ᱠᱟᱱ ᱛᱟᱵᱚᱱᱟ, ᱟᱵᱚᱣᱟᱜ ᱥᱚᱨᱦᱟᱭ ᱨᱮᱱᱟᱜ ᱠᱟᱛᱷᱟ ᱠᱟᱱᱟ, ᱟᱵᱚᱣᱟᱜ ᱥᱟᱹᱨᱤ ᱥᱚᱨᱦᱟᱭ ᱠᱟᱱᱟ᱾ ᱥᱟᱹᱨᱤ ᱥᱚᱨᱦᱟᱭ ᱪᱮᱫᱟᱜ ᱠᱟᱱᱟ? ᱟᱵᱚ ᱛᱤᱱᱟᱹᱜ ᱵᱚᱸᱜᱟ ᱵᱩᱨᱩ ᱢᱮᱱᱟᱜ ᱫᱚ, ᱥᱟᱱᱟᱢ ᱜᱮ ᱥᱤᱥᱤᱨᱡᱟᱹᱣ ᱴᱷᱟᱹᱠᱩᱨ ᱡᱤᱣᱟᱜ ᱞᱮᱥᱟᱲᱦᱮᱫ ᱛᱮᱜᱮ ᱵᱚᱸᱜᱟ ᱵᱩᱨᱩ᱾ ᱮᱠᱟᱞ᱾ ᱟᱫᱚ ᱮᱱᱛᱮ ᱠᱷᱟᱱ ᱱᱚᱰᱮ ᱡᱟᱦᱟᱸ ᱡᱚᱜᱽᱫᱤᱥ ᱜᱚᱢᱠᱮᱭ ᱢᱮᱱᱮᱫ ᱛᱟᱦᱮᱸᱫ ᱡᱮ ᱥᱚᱨᱦᱟᱭ ᱟᱨ ᱥᱟᱹᱨᱤ ᱥᱚᱨᱦᱟᱭ ᱵᱟᱨᱭᱟ, ᱚᱸᱰᱮ ᱫᱚ ᱯᱩᱨᱟᱹᱯᱩᱨᱤ ᱜᱮ ᱞᱟᱹᱭ ᱜᱟᱱᱚᱜᱼᱟ ᱡᱮ ᱵᱟᱨᱭᱟ ᱫᱚ ᱵᱟᱝᱟ, ᱜᱚᱴᱟ ᱯᱩᱨᱟᱹᱴᱟ ᱜᱮ ᱥᱟᱹᱨᱤ ᱥᱚᱨᱦᱟᱭ ᱠᱟᱱᱟ᱾ ᱥᱚᱢᱟᱭ ᱜᱚᱢᱠᱮ᱾ ᱦᱮᱸ, ᱥᱚᱨᱦᱟᱭ ᱫᱚ ᱢᱤᱫᱴᱟᱝ ᱠᱟᱱ ᱜᱮᱭᱟ᱾ ᱱᱚᱣᱟ ᱫᱚ 10ᱴᱤ ᱫᱚ ᱵᱟᱝ ᱠᱟᱱᱟ᱾ ᱟᱵᱚ ᱛᱤᱱᱟᱹᱜ ᱥᱟᱱᱛᱟᱲ ᱡᱟᱹᱛᱤ ᱢᱮᱱᱟᱜ ᱵᱚᱱ ᱫᱚ, ᱟᱵᱚ ᱢᱤᱫ ᱡᱟᱹᱛᱤ, ᱟᱵᱚ ᱫᱚ ᱢᱤᱫᱴᱟᱝ ᱜᱮ ᱛᱟᱵᱚᱱ ᱫᱷᱚᱨᱚᱢ᱾ ᱟᱵᱚ ᱥᱤᱥᱤᱨᱡᱚᱱ ᱨᱮ ᱤᱱᱟᱹ ᱞᱤᱴᱟᱹ ᱜᱮ ᱛᱟᱵᱚᱱ ᱟᱹᱭᱩᱨ ᱥᱩᱛᱩᱜᱤᱡ᱾ ᱞᱤᱴᱟᱹ ᱨᱩᱯ ᱨᱮ ᱟᱵᱚ ᱱᱮᱢᱟᱪᱟᱨᱮ ᱩᱫᱩᱜ ᱟᱵᱚᱱ ᱠᱟᱱᱟ, ᱢᱟᱨᱟᱝ ᱵᱩᱨᱩ ᱧᱩᱛᱩᱢ ᱛᱮ ᱟᱵᱚᱭ ᱚᱣᱟᱨᱮᱫ ᱵᱚᱱᱟ᱾ ᱞᱤᱴᱟᱹ ᱧᱩᱛᱩᱢ ᱛᱮ ᱟᱵᱚ ᱵᱚᱸᱜᱟ ᱵᱩᱨᱩ ᱵᱟᱹᱱᱩᱜᱼᱟ᱾ ᱟᱫᱚ ᱱᱚᱜᱼᱚᱭ ᱡᱮ ᱢᱤᱫᱴᱟᱝ ᱥᱤᱥᱴᱮᱢ ᱢᱮᱱᱟᱜ ᱛᱟᱵᱚᱱ ᱫᱚ, ᱚᱠᱚᱭ ᱦᱟᱱᱛᱮ ᱠᱚ ᱚᱱᱠᱟᱜ ᱠᱟᱱᱟ, ᱱᱚᱛᱮ ᱠᱚ ᱚᱱᱠᱟᱜ ᱠᱟᱱᱟ, ᱚᱠᱟ ᱫᱚ ᱥᱟᱹᱨᱤ, ᱚᱠᱟ ᱫᱚ ᱮᱲᱮ, ᱚᱱᱠᱟ ᱠᱟᱛᱷᱟ ᱫᱚ ᱵᱟᱝ᱾ ᱱᱚᱣᱟ ᱴᱳᱴᱟᱞ ᱥᱚᱨᱦᱟᱭ ᱫᱚ ᱟᱵᱚ ᱡᱚᱛᱚ ᱠᱷᱚᱱᱟᱜ ᱢᱟᱨᱟᱝᱟ ᱱᱤᱭᱟᱹ ᱠᱟᱨᱚᱱ ᱛᱮᱜᱮ, ᱦᱟᱹᱛᱤ ᱞᱮᱠᱟ ᱥᱚᱸᱜᱮ ᱛᱩᱞᱩᱡ ᱠᱟᱛᱮ ᱱᱤᱭᱟᱹ ᱠᱟᱨᱚᱱ ᱛᱮᱜᱮ, ᱱᱚᱣᱟ ᱥᱚᱨᱦᱟᱭ ᱞᱮᱥᱟᱲᱦᱮᱫ ᱛᱮ ᱢᱟᱹᱱᱢᱤ ᱟᱨ ᱜᱟᱹᱭ ᱠᱟᱰᱟ ᱢᱤᱫ ᱥᱚᱸᱜᱮ ᱛᱮᱵᱚᱱ ᱵᱚᱸᱜᱟ ᱵᱩᱨᱩᱜ ᱠᱟᱱᱟ᱾ ᱟᱵᱚ ᱢᱤᱫ ᱫᱷᱟᱨᱮ ᱵᱚᱸᱜᱟ ᱵᱚᱱ ᱥᱮᱵᱚᱠᱮᱫ ᱠᱚᱣᱟ, ᱢᱟᱨᱟᱝ ᱵᱩᱨᱩ ᱡᱟᱦᱮᱨ ᱨᱮᱵᱚᱱ ᱥᱮᱵᱟᱭᱮᱫ ᱠᱚᱣᱟ, ᱢᱤᱫ ᱫᱷᱟᱨᱮ ᱠᱟᱹᱨᱤ ᱵᱟᱹᱪᱤ, ᱱᱩᱭ ᱟᱵᱚ ᱠᱟᱹᱯᱤᱞ ᱜᱟᱹᱭ, ᱟᱹᱭᱱᱤ ᱜᱟᱹᱭ, ᱵᱟᱹᱭᱱᱤ ᱵᱟᱹᱭ, ᱱᱩᱠᱩ ᱵᱚᱱ ᱥᱮᱵᱚᱠᱮᱫ ᱠᱚᱣᱟ᱾ ᱢᱤᱫᱴᱟᱝ ᱵᱚᱸᱜᱟ ᱨᱮ ᱢᱟᱹᱱᱢᱤ ᱵᱟᱨᱭᱟ ᱵᱚᱸᱜᱟ ᱠᱚ ᱢᱟᱱᱮ ᱢᱟᱱᱚᱛ ᱠᱚ ᱞᱟᱹᱜᱤᱫ ᱛᱮ ᱜᱟᱹᱭ ᱰᱟᱹᱝᱨᱤ ᱠᱚ ᱟᱹᱥᱩᱞ ᱞᱮᱱᱟ, ᱱᱩᱠᱩ ᱵᱟᱧᱪᱟᱣ ᱫᱚᱦᱚ ᱞᱟᱹᱜᱤᱫ ᱱᱩᱠᱩ ᱠᱚ ᱢᱟᱱᱚᱛ ᱠᱚᱣᱟ ᱟᱨ ᱚᱱᱟ ᱥᱟᱶᱛᱮ ᱚᱱᱟ ᱞᱮᱛᱟᱲ ᱴᱷᱟᱹᱠᱩᱨ ᱥᱤᱨᱡᱚᱱ ᱨᱮ ᱵᱚᱸᱜᱟ ᱵᱩᱨᱩ ᱢᱟᱱᱮ ᱠᱚ ᱱᱚᱣᱟ ᱥᱚᱨᱦᱟᱭ ᱫᱚ ᱢᱤᱫ ᱠᱟᱛᱷᱟ ᱛᱮ ᱞᱟᱹᱭ ᱜᱟᱱᱚᱜᱚᱜᱼᱟ ᱡᱮ ᱢᱟᱹᱱᱢᱤ ᱥᱟᱶ ᱥᱟᱶᱛᱮ ᱜᱟᱹᱭ, ᱰᱟᱹᱝᱨᱤ, ᱠᱟᱰᱟ ᱱᱩᱠᱩ ᱠᱚᱣᱟᱜ ᱦᱚᱸ ᱯᱚᱨᱚᱵᱽ ᱠᱟᱱᱟ᱾ ᱩᱱᱠᱩ ᱠᱚᱦᱚᱸ ᱵᱚᱱ ᱢᱟᱱᱚᱛ ᱛᱚᱨᱟ ᱠᱚᱣᱟ᱾ ᱚᱱᱟ ᱞᱮᱠᱟᱨᱮ ᱦᱟᱹᱛᱤ ᱞᱮᱠᱟᱱ ᱯᱚᱨᱚᱵᱽ, ᱥᱟᱹᱨᱤᱜᱮ ᱦᱟᱹᱛᱤ ᱞᱮᱠᱟᱱᱟᱜ ᱱᱚᱣᱟ ᱥᱚᱨᱦᱟᱭ ᱠᱟᱱᱟ᱾ ᱢᱮᱱᱠᱷᱟᱱ ᱡᱚᱜᱽᱫᱤᱥ ᱜᱚᱢᱠᱮ, ᱢᱟᱹᱡᱷᱤ ᱵᱟᱵᱟ, ᱟᱢ ᱴᱷᱮᱱ ᱡᱟᱦᱟᱸ ᱠᱩᱠᱞᱤ ᱛᱟᱦᱮᱱ ᱠᱟᱱ ᱛᱟᱦᱮᱸᱫ, ᱦᱚᱸᱜᱼᱚᱭ ᱡᱮ ᱫᱟᱲᱮ ᱨᱮᱱᱟᱜ ᱠᱟᱛᱷᱟ, ᱡᱟᱦᱟᱸᱭ ᱵᱟᱨᱭᱟ ᱠᱤᱱ ᱵᱚᱸᱜᱟᱭᱮᱱ ᱫᱚ, ᱩᱱᱠᱤᱱ ᱫᱚ ᱚᱠᱚᱭ ᱧᱩᱛᱩᱢ ᱛᱮᱠᱤᱱ ᱵᱚᱸᱜᱟᱭᱮᱱᱟ ᱟᱨ ᱚᱠᱟᱨᱮ? ᱚᱱᱟ ᱢᱟ ᱱᱟᱦᱟᱜ ᱵᱚ ᱵᱚᱸᱜᱟ ᱢᱟ ᱚᱱᱟᱜᱮ ᱟᱹᱵᱤᱱ ᱞᱤᱧ ᱞᱟᱹᱭ ᱟᱹᱵᱤᱱ ᱠᱟᱱ, ᱮᱱᱟᱝ ᱠᱷᱚᱱᱤᱧ ᱢᱮᱱᱮᱫᱼᱟ, ᱥᱳᱥᱟᱞ ᱢᱤᱰᱤᱭᱟ ᱨᱮ ᱠᱮᱯᱷᱮ ᱵᱟᱹᱧ ᱞᱟᱹᱭ ᱫᱟᱲᱮᱭᱟᱜᱼᱟ ᱵᱚᱸᱜᱟ ᱧᱩᱛᱩᱢ ᱫᱚ᱾ ᱡᱟᱦᱟᱸᱭ ᱵᱚ ᱠᱩᱴᱟᱹᱢ ᱵᱚᱸᱜᱟ ᱟᱠᱟᱫᱮᱭᱟ, ᱵᱚᱸᱜᱟ ᱜᱮ ᱟᱵᱚᱨᱮᱱ ᱢᱟᱨᱟᱝ ᱵᱩᱨᱩ ᱠᱚ, ᱡᱟᱦᱮᱨ ᱟᱭᱳ ᱠᱚ, ᱮᱢᱟᱱ ᱠᱚ ᱤᱫᱤ ᱠᱟᱛᱮ ᱜᱮ ᱵᱚᱸᱜᱟ ᱟᱠᱟᱱᱟ᱾ ᱚᱠᱚᱭ ᱵᱚᱸᱜᱟ ᱢᱮᱱᱛᱮ ᱫᱚ ᱩᱱᱟᱹᱜ ᱱᱤᱥᱴᱟᱹ ᱫᱚ ᱵᱟᱹᱞᱤᱧ ᱞᱟᱹᱭ ᱤᱧ ᱫᱚ ᱵᱷᱤᱛᱤᱨ ᱧᱩᱛᱩᱢ ᱫᱚ ᱵᱟᱹᱧ ᱠᱩᱞᱤᱭᱮᱫ ᱢᱮᱭᱟ, ᱵᱷᱤᱛᱤᱨ ᱧᱩᱛᱩᱢ ᱫᱚ ᱵᱟᱹᱧ ᱠᱩᱞᱤᱭᱮᱫ ᱢᱮᱭᱟ᱾ ᱵᱚᱸᱜᱟ ᱵᱩᱨᱩ ᱠᱚᱣᱟᱜ ᱫᱚ ᱵᱟᱨᱭᱟ ᱧᱩᱛᱩᱢ ᱢᱮᱱᱟᱜᱼᱟ, ᱢᱤᱫᱴᱟᱝ ᱵᱷᱤᱛᱤᱨ ᱧᱩᱛᱩᱢ, ᱡᱟᱦᱟᱸ ᱫᱚ ᱡᱟᱦᱟᱸᱭᱮ ᱵᱚᱸᱜᱟ ᱵᱩᱨᱩᱭᱮᱫ ᱩᱱᱤ ᱵᱟᱰᱟᱭᱟᱭ, ᱟᱨ ᱡᱟᱦᱟᱸ ᱫᱚ ᱫᱤᱥᱚᱢ ᱦᱚᱲ ᱛᱟᱞᱟ ᱴᱷᱮᱱ ᱥᱚᱫᱚᱨ ᱜᱟᱱᱚᱜ ᱟᱨ ᱢᱤᱫᱴᱟᱝ ᱧᱩᱛᱩᱢ, ᱤᱧ ᱫᱚ ᱚᱱᱟᱧ ᱠᱩᱞᱤᱭᱮᱫ ᱢᱮᱭᱟ᱾ ᱦᱚᱸ, ᱟᱫᱚ ᱟᱞᱮ ᱫᱚ ᱱᱟ ᱢᱟᱨᱟᱝ ᱵᱩᱨᱩ, ᱡᱟᱦᱮᱨ ᱟᱭᱳ, ᱱᱩᱠᱩ ᱜᱮᱞᱮ ᱵᱚᱸᱜᱟ ᱟᱠᱟᱣᱟᱫ᱾ ᱮᱠᱟᱞ, ᱛᱟᱦᱞᱮ ᱚᱠᱚᱭᱴᱟᱜ ᱫᱚ ᱚᱠᱚᱭ ᱧᱩᱛᱩᱢ ᱛᱮ? ᱢᱟᱨᱟᱝ ᱵᱩᱨᱩ ᱫᱚ ᱟᱵᱚ ᱱᱟᱦᱟᱜ ᱥᱟᱣᱲᱟ ᱰᱟᱝᱨᱟ, ᱡᱟᱦᱮᱨ ᱟᱭᱳ ᱫᱚ ᱠᱟᱹᱨᱤ ᱜᱟᱹᱭ᱾ ᱟᱪᱪᱷᱟ᱾ ᱪᱚᱞᱚ, ᱛᱟᱦᱞᱮ ᱠᱟᱹᱨᱤ ᱜᱟᱹᱭᱟᱜ ᱦᱚᱴᱚᱜ ᱫᱚ ᱵᱟᱝ ᱛᱚᱯᱟᱜ ᱟᱠᱟᱱ ᱛᱟᱭᱟ? ᱠᱟᱹᱨᱤ ᱜᱟᱹᱭᱟᱜ ᱦᱚᱴᱚᱜ ᱫᱚ ᱵᱟᱝ ᱛᱚᱯᱟᱜ ᱟᱠᱟᱱᱟ᱾ ᱩᱱᱠᱤᱱ ᱫᱚ ᱚᱸᱰᱮ ᱵᱚᱸᱜᱟ ᱡᱚ ᱚᱠᱟ ᱞᱮᱠᱟ ᱵᱚᱸᱜᱟᱜᱼᱟ, ᱚᱱᱟ ᱫᱚ ᱱᱟᱦᱟᱜ ᱛᱚᱯᱟᱜ ᱫᱚ ᱵᱟᱱᱟ ᱦᱚᱲᱟᱜ ᱜᱮ ᱛᱚᱯᱟᱜ ᱟᱠᱟᱱᱟ᱾ ᱛᱚᱯᱟᱜ ᱜᱮ ᱧᱩᱛᱩᱢᱚᱜᱼᱟ, ᱡᱮᱦᱮᱛᱩ ᱫᱟᱲᱮ ᱠᱤᱱ ᱢᱟᱨᱟᱝ ᱜᱮᱭᱟ᱾ ᱦᱮᱸ, ᱫᱟᱲᱮ ᱠᱤᱱ ᱢᱟᱨᱟᱝ ᱜᱮᱭᱟ᱾ ᱚᱸᱰᱮ ᱚᱠᱚᱭ ᱚᱱᱟ ᱟᱹᱥᱟᱹᱢᱤ, ᱡᱚᱛᱚ ᱦᱚᱲ ᱚᱱᱟ ᱵᱟᱠᱚ ᱠᱟᱹᱢᱤᱭᱟ᱾ ᱚᱠᱚᱭᱟᱜ ᱥᱮᱫᱟᱭ ᱠᱷᱚᱱ ᱢᱮᱱᱟᱜ, ᱩᱱᱠᱩ ᱜᱮᱠᱚ ᱵᱚᱸᱜᱟ ᱠᱚᱣᱟ᱾ ᱱᱟᱭᱠᱮ ᱫᱚ ᱠᱚᱲᱟ, ᱢᱟᱹᱡᱷᱤ ᱵᱟᱵᱟᱭ ᱞᱟᱹᱭᱟ, ᱟᱨ ᱚᱠᱚᱭ ᱠᱟᱹᱢᱤᱭᱟ, ᱚᱱᱟ ᱫᱚ ᱩᱱᱤ ᱠᱟᱹᱢᱤᱭᱟ᱾ ᱛᱚ ᱚᱠᱟ ᱞᱮᱠᱟ ᱛᱚᱯᱟᱜᱚᱜᱼᱟ, ᱚᱠᱟ ᱞᱮᱠᱟ ᱤᱭᱟᱹᱜᱼᱟ, ᱚᱱᱟ ᱢᱟ ᱰᱟᱭᱨᱮᱠᱴ ᱱᱤᱛᱚᱜ ᱵᱟᱹᱞᱤᱧ ᱞᱟᱹᱭ ᱫᱟᱲᱮᱭᱟᱜ ᱠᱟᱱᱟ, ᱚᱱᱟ ᱟᱹᱰᱤ ᱵᱷᱤᱛᱤᱨ ᱠᱟᱛᱷᱟ ᱠᱟᱱᱟ᱾ ᱡᱩᱫᱤ ᱥᱚᱢᱚᱭ ᱥᱩᱵᱤᱫᱷᱟ ᱠᱚ, ᱯᱷᱳᱱ ᱱᱚᱢᱵᱚᱨ ᱨᱮ ᱧᱟᱢᱚᱜᱼᱟ, ᱢᱤᱫ ᱫᱷᱟᱣ ᱧᱮᱞ ᱦᱚᱪᱚ ᱯᱮᱭᱟ, ᱧᱮᱞ ᱤᱫᱤ ᱯᱮ, 5 ᱥᱮᱨᱢᱟ ᱨᱮ ᱢᱤᱫ ᱫᱷᱟᱣ ᱚᱠᱟ ᱞᱮᱠᱟ ᱠᱟᱹᱢᱤᱜ ᱠᱟᱱᱟ᱾ ᱟᱹᱰᱤ ᱜᱟᱹᱦᱤᱨ ᱠᱟᱛᱷᱟ ᱠᱟᱱᱟ ᱱᱚᱣᱟ ᱫᱚ, ᱥᱳᱥᱟᱞ ᱢᱤᱰᱤᱭᱟ ᱨᱮ ᱵᱟᱹᱞᱤᱧ ᱞᱟᱹᱭᱟ᱾ ᱛᱚ ᱟᱨ ᱢᱤᱫᱴᱤᱡ ᱠᱟᱛᱷᱟ, ᱱᱚᱣᱟ ᱟᱹᱰᱤ ᱞᱚᱜᱚᱱ ᱵᱚ ᱢᱤᱫᱚᱜᱼᱟ᱾ ᱱᱩᱠᱤᱱ ᱜᱚᱢᱠᱮ ᱛᱤᱠᱤᱱ ᱠᱤᱱ ᱢᱮᱱᱮᱜᱼᱟ, ᱟᱵᱚ ᱫᱚ ᱥᱟᱹᱨᱤ ᱥᱚᱨᱦᱟᱭ ᱡᱚᱛᱚ ᱜᱮ, ᱡᱚᱛᱚ ᱫᱚ ᱵᱟᱝᱟ, ᱫᱮᱥ ᱜᱟᱹᱱᱤ ᱵᱮᱥ, ᱡᱚᱛᱚ ᱫᱤᱥᱚᱢ ᱨᱤᱱ ᱪᱮᱬᱮ ᱟᱯᱟᱱ ᱟᱹᱯᱤᱱ ᱠᱚ ᱨᱟᱜᱟ᱾ ᱤᱧ ᱦᱚᱧ ᱢᱮᱱᱮᱜᱼᱟ, ᱚᱠᱟ ᱦᱤᱞᱳᱜ ᱵᱚ ᱢᱤᱫᱚᱜ ᱜᱮᱭᱟ ᱱᱟᱦᱟᱜ ᱯᱟᱞᱮ, ᱵᱟᱵᱟ ᱯᱤᱞᱪᱩ, ᱟᱭᱳ ᱯᱤᱞᱪᱩ ᱦᱟᱲᱟᱢ ᱤᱫᱤ ᱠᱟᱛᱮ ᱢᱤᱫᱚᱜ ᱜᱮᱭᱟ ᱵᱚ᱾ ᱦᱚᱭᱛᱳ ᱟᱞᱮ ᱦᱚᱸ ᱛᱤᱱᱟᱹᱜ ᱞᱮ ᱵᱷᱩᱞᱮᱜᱼᱟ, ᱟᱞᱮ ᱛᱤᱱᱟᱹᱜ ᱞᱮ ᱴᱷᱤᱠ ᱜᱮᱭᱟ, ᱢᱤᱫ ᱛᱮᱵᱚ ᱥᱚᱨᱦᱟᱭᱚᱜᱼᱟ ᱱᱟᱦᱟᱜ, ᱢᱤᱫ ᱜᱮᱵᱚ ᱥᱮᱨᱮᱧᱟ, ᱢᱤᱫ ᱜᱮᱵᱚ ᱞᱩᱦᱩᱠᱟ, ᱟᱨ ᱢᱤᱫ ᱜᱮᱵᱚ ᱨᱩᱭᱟ᱾ ᱤᱱᱟᱹ ᱦᱤᱞᱳᱜ ᱟᱵᱚᱣᱟᱜ ᱥᱟᱶᱛᱟ ᱪᱮᱫ ᱚᱠᱟ ᱠᱚ ᱵᱷᱩᱞᱩᱜ ᱠᱟᱱᱟ, ᱚᱠᱟ ᱠᱚ ᱴᱷᱤᱠᱚᱜ ᱠᱟᱱᱟ᱾ 1988 ᱢᱚᱥᱤᱦᱟ ᱨᱮ ᱡᱮᱛᱮ ᱵᱮᱲᱟ ᱟᱹᱞᱤᱧ ᱱᱟᱭᱠᱮ ᱵᱟᱵᱟᱭ ᱢᱮᱱ ᱠᱮᱜᱼᱟᱭ ᱠᱟᱛᱷᱟ, ᱱᱚᱣᱟ ᱡᱮ ᱡᱷᱟᱹᱞ ᱪᱟᱭᱞᱚᱢ, ᱠᱩᱴᱟᱹᱢ ᱰᱟᱹᱝᱨᱤ ᱟᱨ ᱡᱟᱦᱮᱨ ᱰᱟᱹᱝᱨᱤ, ᱱᱚᱣᱟ ᱫᱚ ᱟᱹᱰᱤ ᱠᱷᱟᱨᱟᱯ ᱜᱮᱭᱟ᱾ ᱟᱡᱤᱡ ᱦᱚᱯᱚᱱ ᱫᱚ ᱢᱤᱫ ᱢᱮᱨᱟᱭᱤᱱ ᱤᱧᱡᱤᱱᱤᱭᱟᱨ ᱟᱨ ᱢᱤᱫᱴᱟᱝ ᱦᱚᱯᱚᱱ ᱫᱚ ᱢᱤᱫᱴᱟᱝ ᱵᱮᱝᱠ ᱨᱮ, ᱥᱴᱮᱴ ᱵᱮᱝᱠ ᱨᱮ ᱟᱹᱰᱤ ᱢᱟᱨᱟᱝ ᱢᱮᱱᱮᱡᱟᱨ᱾ ᱩᱱᱠᱤᱱ ᱠᱤᱱ ᱢᱮᱱ ᱠᱮᱭᱟ, ᱢᱟᱨᱟᱝ ᱢᱟᱨᱟᱝ ᱚᱲᱟᱜ ᱠᱷᱚᱱ ᱞᱮ ᱵᱟᱞᱟ ᱵᱩᱸᱫᱷᱩ ᱟᱠᱟᱱᱟ, ᱱᱚᱣᱟ ᱠᱟᱹᱢᱤ ᱫᱚᱵᱚᱱ ᱵᱟᱹᱜᱤ ᱜᱮᱭᱟ, ᱴᱚᱞᱟ ᱡᱟᱠᱟᱛ ᱦᱚᱲ ᱞᱮ ᱡᱟᱣᱨᱟᱭᱮᱱᱟ᱾ ᱟᱨᱮ, ᱪᱮᱫ ᱞᱮᱠᱟ ᱥᱮᱫᱟᱭ ᱠᱷᱚᱱ ᱵᱚ ᱠᱟᱹᱢᱤ ᱟᱠᱟᱫ, ᱱᱚᱣᱟ ᱪᱮᱫᱟᱜ ᱵᱚ ᱵᱟᱹᱜᱤᱭᱟ? ᱢᱮᱱᱟ, ᱵᱟᱝᱟ, ᱫᱤᱠᱩ ᱯᱩᱥᱤ ᱠᱚ ᱨᱚᱲᱮᱫ ᱞᱮᱭᱟ, ᱢᱮᱨᱟᱭᱤᱱ ᱤᱧᱡᱤᱱᱤᱭᱟᱨ ᱡᱮᱦᱮᱛᱩ ᱟᱹᱰᱤ ᱢᱟᱨᱟᱝ ᱦᱚᱲ, ᱱᱩᱭ ᱦᱚᱸ ᱵᱮᱝᱠ ᱢᱮᱱᱮᱡᱟᱨ ᱟᱹᱰᱤ ᱢᱟᱨᱟᱝ ᱦᱚᱲ, ᱛᱚ ᱟᱹᱛᱩ ᱨᱮᱱ ᱦᱚᱲ ᱞᱮ ᱢᱮᱱ ᱠᱮᱭᱟ, ᱡᱚᱫᱤ ᱢᱟᱹᱡᱷᱤ ᱢᱮᱱᱮᱫ ᱠᱷᱟᱱ ᱵᱟᱹᱜᱤᱭᱟᱵᱚ᱾ ᱟᱪᱪᱷᱟ, ᱵᱟᱹᱜᱤ ᱠᱮᱭᱟ ᱞᱮ, ᱤᱱᱟᱹ ᱥᱮᱨᱢᱟ ᱵᱟᱞᱮ ᱵᱚᱸᱜᱟ ᱞᱮᱫ ᱠᱚᱣᱟ᱾ ᱢᱮᱱᱟ ᱩᱱ ᱢᱟᱨᱟᱝ ᱥᱤᱠᱠᱷᱤᱛ ᱦᱚᱲ ᱠᱚ ᱢᱮᱱ ᱠᱮᱭᱟ, ᱵᱟᱵᱚᱱ ᱵᱚᱸᱜᱟᱭᱟ, ᱛᱚᱵᱮ ᱵᱚᱱᱫ ᱠᱮᱭᱟ ᱞᱮ᱾ 1988 ᱢᱚᱥᱤᱦᱟ ᱨᱮᱭᱟᱜ ᱜᱷᱚᱴᱚᱱᱟ᱾ ᱞᱟᱹᱭ ᱛᱮᱵᱤᱱ ᱯᱟᱹᱛᱭᱟᱹᱣᱟ ᱪᱮ ᱵᱟᱝᱟ, ᱤᱱᱟᱹ ᱥᱮᱨᱢᱟ 7 ᱫᱤᱱ ᱵᱷᱤᱛᱤᱨ ᱨᱮ ᱱᱟᱭᱠᱮ ᱚᱲᱟᱜ ᱨᱤᱱᱤᱡ ᱰᱟᱝᱨᱟ ᱫᱟᱹᱲ ᱫᱟᱹᱲ ᱛᱮ ᱜᱚᱡ ᱮᱱᱟᱭ, ᱟᱠᱷᱲᱟ ᱛᱟᱞᱟ ᱨᱮ ᱜᱚᱡ ᱮᱱᱟᱭ᱾ ᱤᱱᱟᱹ ᱥᱮᱨᱢᱟ ᱜᱮ ᱩᱱᱤ ᱱᱟᱭᱠᱮ ᱦᱚᱸᱭ ᱜᱚᱡ ᱮᱱᱟ᱾ ᱵᱚᱨᱥᱚ ᱵᱟᱭ ᱯᱩᱨᱟᱹᱣ ᱟᱠᱟᱱ, ᱤᱱᱟᱹ ᱥᱮᱨᱢᱟ ᱜᱮ ᱱᱟᱭᱠᱮ ᱦᱚᱸᱭ ᱜᱚᱡ ᱮᱱᱟ᱾ ᱟᱹᱛᱩ ᱡᱟᱠᱟᱛ ᱦᱚᱲ ᱞᱮ ᱡᱟᱣᱨᱟᱭᱮᱱᱟ᱾ ᱟᱹᱛᱩ ᱡᱟᱠᱟᱛ ᱦᱚᱲ ᱡᱟᱣᱨᱟ ᱠᱟᱛᱮ ᱟᱨᱦᱚᱸ ᱫᱩᱥᱨᱟᱹ ᱞᱮ ᱮᱦᱚᱵ ᱨᱩᱣᱟᱹᱲ ᱠᱮᱭᱟ, ᱠᱤᱱᱛᱩ ᱱᱟᱭᱠᱮ ᱠᱷᱟᱹᱛᱤᱨ ᱢᱤᱫ ᱫᱷᱟᱣ ᱞᱮ ᱵᱟᱹᱜᱤ ᱞᱮᱫ ᱛᱟᱦᱮᱸᱫ᱾ ᱟᱹᱰᱤ ᱵᱷᱚᱭᱚᱝᱠᱚᱨ᱾ ᱱᱤᱛ ᱦᱚᱸ ᱦᱚᱭᱛᱳ ᱡᱟᱦᱟᱸ ᱛᱤᱱᱟᱹᱜ ᱜᱮᱯᱮ ᱥᱤᱠᱷᱤᱛ ᱟᱠᱟᱱ ᱟᱨ ᱡᱟᱦᱟᱸ ᱛᱤᱱᱟᱹᱜ ᱜᱮᱵᱚ ᱨᱚᱲ ᱜᱚᱫ ᱞᱮ, ᱟᱞᱮ ᱟᱹᱛᱩ ᱫᱚ ᱛᱤᱥ ᱦᱚᱸ, ᱤᱧ ᱢᱟ ᱟᱫᱷᱩᱱᱤᱠ ᱱᱤᱛᱚᱜ ᱢᱟᱹᱡᱷᱤ ᱵᱟᱵᱟ, ᱟᱨᱦᱚᱸ ᱢᱟᱹᱡᱷᱤ ᱵᱟᱵᱟ ᱦᱚᱭᱛᱳ ᱵᱚᱛᱚᱨ ᱛᱮ ᱵᱟᱞᱮ ᱵᱟᱹᱜᱤ ᱫᱟᱲᱮᱭᱟᱜ ᱜᱮᱭᱟ᱾ ᱟᱯᱮ ᱯᱮ ᱵᱤᱨᱳᱫᱷ ᱯᱮ ᱞᱮᱭᱟ, ᱟᱯᱮ ᱯᱮ ᱡᱟᱦᱟᱱᱟᱜ ᱜᱮᱯᱮ ᱪᱷᱤ ᱛᱷᱩᱣᱟᱜ ᱞᱮ, ᱱᱚᱣᱟ ᱫᱚ ᱟᱞᱮᱭᱟᱜ ᱨᱩᱞ ᱫᱚ ᱵᱟᱝ ᱠᱟᱱᱟ, ᱥᱤᱨᱡᱚᱱᱟᱜ ᱠᱷᱚᱱ ᱜᱮ ᱱᱚᱣᱟ ᱫᱚ ᱮᱦᱚᱵ ᱟᱠᱟᱱᱟ᱾ ᱚᱱᱟ ᱠᱷᱟᱹᱛᱤᱨ ᱟᱪᱪᱷᱟ, ᱱᱚᱣᱟ ᱵᱮᱯᱟᱨ ᱛᱮ ᱤᱧ ᱢᱤᱫᱴᱟᱝ ᱠᱟᱛᱷᱟᱧ ᱞᱟᱹᱭ ᱛᱟᱵᱚᱱᱟ, ᱦᱳᱭ᱾ ᱤᱧ ᱢᱤᱫᱴᱟᱝ ᱠᱟᱛᱷᱟᱧ ᱞᱟᱹᱭ ᱫᱟ ᱱᱚᱣᱟ᱾ ᱟᱸᱡᱚᱢ ᱵᱤᱱ, ᱦᱮᱸ, ᱦᱤᱡᱩᱜ ᱟᱹᱧ, ᱦᱤᱡᱩᱜ ᱟᱹᱧ᱾ ᱟᱸᱡᱚᱢ ᱦᱩᱭᱩᱜ ᱠᱟᱱᱟ, ᱮᱠᱷᱚᱱ ᱠᱟᱛᱷᱟ ᱦᱩᱭᱩᱜ ᱠᱟᱱᱟ, ᱢᱚᱭᱩᱨᱵᱷᱚᱸᱡᱽ ᱨᱮ 95%, ᱟᱢ ᱵᱮᱠᱛᱤᱜᱚᱛᱚ ᱩᱫᱟᱦᱚᱨᱚᱱ ᱠᱟᱛᱮ ᱥᱚᱢᱟᱡᱽ ᱫᱚ ᱵᱟᱢ ᱟᱹᱜᱩ ᱫᱟᱲᱮᱭᱟᱜᱼᱟ ᱛᱚ᱾ ᱥᱚᱢᱟᱡᱽ ᱫᱚ, ᱥᱚᱨᱦᱟᱭ ᱫᱚ ᱟᱢ ᱮᱠᱞᱟ ᱫᱚ ᱵᱟᱝ ᱠᱟᱱᱟ, ᱫᱤᱥᱚᱢ ᱦᱚᱲᱟᱜ ᱠᱟᱱᱟ᱾ ᱱᱚᱣᱟ ᱥᱚᱨᱦᱟᱭ ᱫᱚ ᱟᱢ ᱠᱳᱱᱳ ᱠᱚ ᱵᱟᱢ ᱮᱢ ᱫᱟᱲᱮᱭᱟᱜᱼᱟ᱾ ᱤᱧ ᱮᱠᱞᱟ ᱵᱟᱝ, ᱟᱢ ᱮᱠᱞᱟ ᱵᱟᱝ᱾ ᱫᱤᱥᱚᱢ ᱨᱮᱱ ᱦᱚᱲ, ᱢᱚᱭᱩᱨᱵᱷᱚᱸᱡᱽ ᱨᱮᱫᱚ ᱟᱵᱚ, ᱦᱮᱸ, ᱵᱷᱚᱸᱡᱽ ᱨᱮ ᱟᱨ ᱩᱱᱤ ᱵᱟᱵᱟ ᱡᱚᱱ ᱦᱚᱸ ᱛᱚ ᱢᱮᱱᱟᱭᱟ, ᱩᱱᱤ ᱛᱚ ᱵᱷᱚᱸᱡᱽ ᱨᱮᱱ ᱦᱚᱲ ᱠᱟᱱᱟᱭ᱾ ᱦᱮᱸ᱾ ᱟᱞᱮ ᱦᱚᱸ ᱵᱷᱚᱸᱡᱽ ᱨᱮ ᱯᱮᱲᱟ ᱢᱮᱱᱟᱜ ᱠᱚᱣᱟ, ᱟᱞᱮ ᱦᱚᱸᱞᱮ ᱵᱟᱞᱮ ᱴᱚᱠᱟ ᱟᱠᱟᱫᱟ᱾ ᱟᱢ ᱡᱟᱦᱟᱸ ᱠᱟᱛᱷᱟᱢ 95% ᱡᱟᱭᱜᱟ ᱨᱮ ᱱᱚᱣᱟ ᱠᱟᱹᱢᱤ ᱦᱩᱭᱩᱜ ᱠᱟᱱᱟ᱾ ᱠᱟᱛᱷᱟᱢ ᱞᱟᱹᱭᱫᱟ, ᱥᱟᱶᱛᱟ ᱵᱤᱨᱳᱫᱷᱤ ᱠᱟᱛᱷᱟᱢ ᱞᱟᱹᱭᱫᱟ᱾ ᱥᱚᱨᱦᱟᱭ ᱫᱚ ᱥᱚᱨᱦᱟᱭᱚᱜ ᱠᱟᱱ ᱨᱮᱦᱚᱸ, ᱥᱚᱨᱦᱟᱭ ᱫᱚ ᱫᱤᱥᱚᱢ ᱦᱚᱲᱟᱜ ᱠᱟᱱᱟ, ᱮᱥᱠᱟᱨᱟᱜ ᱫᱚ ᱵᱟᱝ ᱠᱟᱱᱟ᱾ ᱟᱢ ᱥᱚᱨᱦᱟᱭ ᱨᱮ ᱱᱚᱣᱟ ᱡᱤᱱᱤᱥ ᱵᱟᱢ ᱪᱚᱞ ᱫᱟᱲᱮᱭᱟᱜᱼᱟ᱾ ᱟᱢ ᱡᱟᱦᱟᱸᱭ ᱰᱟᱹᱝᱨᱤᱭᱟᱜ ᱵᱚᱸᱜᱟ ᱦᱩᱭ ᱠᱟᱱᱟ, ᱩᱱᱤ ᱰᱟᱹᱝᱨᱤ ᱟᱢ ᱫᱚ ᱢᱟᱜ ᱪᱤᱠᱟᱹᱛᱮᱢ ᱞᱟᱹᱭᱫᱟ? ᱠᱟᱛᱷᱟ ᱜᱮ ᱢᱮᱱᱟᱜᱼᱟ, ᱠᱩᱴᱟᱹᱢ ᱰᱟᱹᱝᱨᱤ ᱠᱟᱱᱟ, ᱚᱱᱟ ᱦᱟᱱᱟ ᱢᱟᱜ ᱢᱚᱬᱮ ᱨᱮ ᱦᱩᱭᱩᱜᱼᱟ, 12 ᱥᱮᱨᱢᱟ ᱚᱱᱛᱚᱨ ᱦᱩᱭᱩᱜᱼᱟ᱾ ᱥᱟᱹᱨᱤ ᱵᱟᱹᱥᱤ ᱜᱟᱹᱭᱟᱜ ᱠᱚ, ᱚᱱᱟ ᱫᱚ ᱦᱟᱱᱟ ᱡᱟᱦᱮᱨ ᱛᱷᱟᱱ ᱨᱮᱱᱟᱜ ᱵᱚᱸᱜᱟ ᱵᱩᱨᱩ ᱨᱮ᱾ ᱟᱢᱟᱜ ᱚᱲᱟᱜ ᱨᱮᱱᱟᱜ ᱵᱚᱸᱜᱟ ᱨᱮ ᱟᱢ ᱞᱟᱹᱭ ᱫᱟᱢ ᱵᱚᱸᱜᱟ ᱵᱟᱹᱧ ᱞᱟᱹᱭ ᱠᱚᱣᱟ᱾ ᱫᱤᱥᱚᱢ ᱵᱚᱸᱜᱟ ᱫᱚ ᱵᱮᱸᱜᱟᱲ ᱠᱚᱪᱟ ᱨᱮᱱ ᱫᱚ ᱵᱟᱝ ᱠᱟᱱᱟ ᱠᱚ᱾ ᱟᱢ ᱨᱮᱱ ᱚᱲᱟᱜ ᱵᱚᱸᱜᱟ ᱠᱟᱱ ᱛᱟᱢᱟᱭ ᱩᱱᱤ ᱫᱚ, ᱥᱮ ᱵᱷᱤᱛᱟᱹᱨ ᱨᱮᱱ ᱵᱚᱸᱜᱟ ᱠᱟᱱᱟᱭ, ᱥᱮ ᱜᱚᱲᱟ ᱨᱮᱱ ᱵᱚᱸᱜᱟ ᱠᱟᱱᱟᱭ? ᱠᱟᱛᱷᱟ ᱦᱩᱭᱩᱜ ᱠᱟᱱᱟ, ᱱᱚᱣᱟ ᱫᱚ ᱡᱟᱦᱟᱸ ᱫᱤᱥᱚᱢ ᱦᱚᱲᱟᱜ ᱤᱭᱟᱹ ᱨᱮ ᱟᱢ ᱫᱚ ᱤᱧ ᱫᱚ ᱵᱚᱸᱜᱟ ᱵᱷᱟᱨᱟ ᱫᱚ ᱵᱟᱹᱧ ᱦᱟᱛᱟᱣ ᱟᱠᱟᱫ᱾ ᱤᱧ ᱫᱚ ᱪᱷᱩᱛ ᱪᱷᱟᱹᱴᱭᱟᱹᱨ, ᱜᱩᱡᱩᱜ ᱵᱩᱨᱩ, ᱮᱢᱟᱱ ᱨᱤᱱᱤᱡ ᱢᱟᱹᱡᱷᱤ ᱠᱟᱹᱱᱟᱹᱧ, ᱵᱚᱸᱜᱟ ᱫᱟᱭᱤᱛᱛᱚ ᱫᱚ ᱱᱟᱭᱠᱮ ᱢᱮᱱᱟᱭᱟ᱾ ᱮᱠᱟᱞ, ᱢᱮᱱᱠᱷᱟᱱ ᱟᱢᱟᱜ ᱟᱣᱛᱟ ᱨᱮᱜᱮ ᱛᱚ ᱢᱮᱱᱟᱭ ᱠᱟᱫᱮᱭᱟ, ᱟᱢᱟᱜ ᱩᱢᱩᱞ ᱨᱮᱜᱮ ᱩᱱᱤ ᱱᱟᱭᱠᱮ ᱢᱮᱱᱟᱭ ᱠᱟᱫᱮᱭᱟ᱾ ᱢᱟᱹᱡᱷᱤ ᱵᱟᱵᱟ ᱨᱮᱱ ᱜᱮ ᱥᱟᱯᱟᱵ ᱛᱤ ᱠᱟᱱᱟ ᱠᱚ, ᱡᱚᱜᱽ ᱢᱟᱹᱡᱷᱤ, ᱯᱟᱨᱟᱱᱤᱠ, ᱱᱟᱭᱠᱮ, ᱱᱩᱠᱩ ᱡᱚᱛᱚ ᱢᱟᱹᱡᱷᱤ ᱵᱟᱵᱟ ᱨᱮᱱ ᱥᱟᱯᱟᱵ ᱛᱤ ᱠᱟᱱᱟ ᱠᱚ᱾ ᱪᱚᱞᱚ, ᱱᱚᱣᱟ ᱵᱟᱵᱚᱫ ᱛᱮᱵᱚᱱ ᱛᱷᱩᱛᱤᱭᱟ, ᱢᱮᱱᱠᱷᱟᱱ ᱚᱠᱛᱚ ᱢᱤᱫᱴᱟᱝ ᱦᱩᱭ ᱠᱟᱱᱟ ᱦᱩᱰᱤᱧ ᱢᱟᱪᱷᱟ ᱡᱤᱨᱟᱹᱣ ᱦᱟᱛᱟᱣ ᱨᱮᱱᱟᱜ᱾ ᱤᱧ ᱡᱤᱨᱟᱹᱣ ᱛᱟᱭᱚᱢ ᱤᱧ ᱨᱩᱣᱟᱹᱲ ᱦᱤᱡᱩᱜ ᱠᱟᱱᱟ, ᱥᱟᱶ ᱨᱮ ᱛᱟᱦᱮᱱ ᱯᱮ᱾ ᱡᱤᱨᱟᱹᱣ ᱛᱟᱭᱚᱢ ᱟᱨᱦᱚᱸ ᱢᱤᱫ ᱫᱷᱟᱣ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱟᱵᱚ ᱜᱟᱞᱢᱟᱨᱟᱣ ᱨᱮᱱᱟᱜ ᱢᱩᱪᱟᱹᱫ ᱨᱮᱵᱚᱱ ᱦᱮᱡ ᱟᱠᱟᱱᱟ, ᱢᱮᱱᱫᱚ ᱥᱟᱹᱨᱤ ᱥᱚᱦᱨᱟᱭ ᱵᱟᱵᱚᱫ ᱛᱮ ᱢᱤᱫ ᱥᱮᱫ ᱨᱮ ᱰᱟᱝᱨᱟ ᱵᱚᱸᱜᱟ ᱠᱚ ᱵᱚᱸᱜᱟᱭᱮᱫ ᱠᱚᱣᱟ, ᱚᱱᱟ ᱵᱟᱵᱚᱫ ᱛᱮᱜᱮ ᱱᱤᱛ ᱡᱟᱦᱟᱸ ᱨᱟᱯᱟᱪᱟᱜ ᱥᱤᱨᱡᱟᱹᱣ ᱟᱠᱟᱱ, ᱠᱚᱱᱴᱨᱳᱵᱷᱟᱨᱥᱤ ᱮᱛᱚᱦᱚᱵ ᱟᱠᱟᱱ, ᱚᱱᱟ ᱵᱟᱵᱚᱫ ᱛᱮ᱾ ᱟᱨ ᱟᱵᱚ ᱥᱟᱞᱟᱜ ᱡᱚᱯᱲᱟᱣ ᱠᱟᱛᱮ ᱢᱮᱱᱟᱭ ᱠᱟᱫᱮᱭᱟ ᱫᱷᱚᱱᱪᱤᱛᱨᱤ ᱟᱹᱛᱩ ᱢᱟᱹᱡᱷᱤ ᱵᱟᱵᱟ ᱡᱚᱜᱽᱫᱤᱥ ᱢᱩᱨᱢᱩ, ᱢᱮᱱᱟᱭ ᱠᱟᱫᱮᱭᱟ ᱱᱤᱞᱟᱢᱚᱱᱤ ᱢᱩᱨᱢᱩ, ᱥᱟᱶᱛᱟ ᱥᱩᱥᱟᱹᱨᱤᱭᱟᱹ, ᱢᱮᱱᱟᱭ ᱠᱟᱫᱮᱭᱟ ᱜᱩᱨᱩ ᱵᱟᱵᱟ ᱥᱚᱢᱟᱭ ᱠᱤᱥᱠᱩ᱾ ᱱᱚᱰᱮ ᱟᱭᱢᱟ ᱠᱤᱪᱷᱩ ᱠᱟᱛᱷᱟ ᱦᱤᱡᱩᱜᱚᱜ ᱠᱟᱱᱟ, ᱢᱮᱱᱠᱷᱟᱱ ᱱᱚᱰᱮ ᱢᱟᱹᱡᱷᱤ ᱵᱟᱵᱟ ᱨᱮᱱ ᱡᱟᱦᱟᱸᱭ ᱥᱟᱯᱟᱵ ᱛᱤ ᱠᱚ ᱠᱟᱱᱟ ᱠᱚ, ᱱᱟᱭᱠᱮ ᱠᱟᱱ ᱛᱟᱭᱟᱭ, ᱯᱟᱨᱟᱱᱤᱠ ᱠᱟᱱ ᱛᱟᱭᱟᱭ, ᱡᱚᱜᱽ ᱢᱟᱹᱡᱷᱤ ᱠᱟᱱ ᱛᱟᱭᱟᱭ, ᱜᱚᱰᱮᱛ ᱠᱟᱱ ᱛᱟᱭᱟᱭ, ᱱᱩᱠᱩ ᱡᱚᱛᱚ ᱢᱟᱹᱡᱷᱤ ᱵᱟᱵᱟ ᱨᱮᱱ ᱥᱟᱯᱟᱵ ᱛᱤ ᱠᱟᱱᱟ ᱠᱚ᱾ ᱢᱟᱹᱡᱷᱤ ᱵᱟᱵᱟ ᱩᱢᱩᱞ ᱨᱮᱜᱮ, ᱩᱱᱤᱭᱟᱜ ᱯᱷᱟᱹᱠᱲᱟᱹᱜ ᱞᱟᱛᱟᱨ ᱨᱮᱜᱮ ᱱᱩᱠᱩ ᱡᱚᱛᱚ ᱦᱚᱲ ᱠᱚ ᱛᱟᱦᱮᱱᱟ, ᱠᱟᱹᱢᱤᱭᱟᱠᱚ᱾ ᱪᱚᱞᱚ, ᱟᱭᱢᱟ ᱠᱤᱪᱷᱩ ᱠᱟᱛᱷᱟ ᱱᱚᱰᱮ ᱥᱟᱢᱟᱝ ᱨᱮ ᱦᱤᱡᱩᱜᱚᱜ ᱠᱟᱱᱟ ᱟᱨ ᱢᱩᱪᱟᱹᱫ ᱨᱮᱵᱚᱱ ᱦᱮᱡ ᱟᱠᱟᱱᱟ ᱜᱟᱞᱢᱟᱨᱟᱣ ᱨᱮᱱᱟᱜ᱾ ᱮᱠᱟᱞ ᱱᱚᱰᱮ ᱢᱤᱫᱴᱟᱝ ᱢᱟᱦᱟ ᱯᱮ ᱢᱟᱱᱟᱣᱟ ᱢᱟᱹᱡᱷᱤ ᱵᱟᱵᱟ, ᱡᱮ ᱵᱚᱸᱜᱟ ᱟᱥᱮᱱ, ᱪᱤᱞᱤ ᱵᱚᱸᱜᱟ ᱯᱮ ᱟᱥᱮᱱ ᱠᱚᱣᱟ ᱟᱨ ᱚᱠᱟ ᱨᱮᱯᱮ ᱟᱥᱮᱱ ᱠᱚᱣᱟ? ᱵᱚᱸᱜᱟ ᱟᱥᱮᱱ, ᱧᱮᱞ ᱵᱤᱱ, 5 ᱫᱤᱱ ᱞᱮ ᱥᱚᱨᱦᱟᱭᱚᱜᱼᱟ᱾ 5 ᱫᱤᱱ ᱥᱚᱦᱨᱟᱭ ᱨᱮᱜᱮ ᱵᱟᱠᱷᱱᱟ ᱵᱟᱠᱷᱱᱤ, ᱡᱟᱦᱟᱸ ᱜᱮ ᱫᱤᱥᱚᱢ ᱨᱮᱭᱟᱜ ᱵᱮᱨᱮᱞ ᱤᱥᱤᱱ, ᱴᱚᱞᱟ ᱡᱟᱠᱟᱛ, ᱵᱟᱹᱦᱩ ᱠᱩᱲᱤ ᱜᱤᱫᱽᱨᱟᱹ, ᱴᱚᱞᱟ ᱡᱟᱠᱟᱛ ᱠᱚᱢᱯᱟᱣᱟ ᱵᱮᱨᱮᱞ ᱤᱥᱤᱱ᱾ ᱟᱵᱚ ᱥᱟᱱᱛᱟᱲ ᱡᱟᱹᱛᱤ ᱫᱚ ᱤᱱᱟᱹ ᱦᱤᱞᱳᱜ ᱜᱚᱴ ᱵᱚᱸᱜᱟ ᱦᱤᱞᱳᱜ ᱜᱮᱵᱚ ᱵᱚᱸᱜᱟᱭᱟ, ᱡᱟᱡᱽᱞᱮ ᱨᱮᱵᱚ ᱢᱩᱪᱟᱹᱫᱟ ᱵᱮᱨᱮᱞ ᱤᱥᱤᱱ᱾ ᱫᱤᱠᱩ ᱯᱩᱥᱤ ᱞᱮᱠᱟ ᱵᱚᱨᱥᱚ ᱥᱟᱨᱟ ᱫᱚ ᱵᱟᱵᱚᱱ ᱨᱚᱯᱚᱲᱟ᱾ ᱫᱤᱠᱩ ᱯᱩᱥᱤ ᱫᱚ ᱫᱤᱱ ᱜᱮ ᱵᱮᱨᱮᱞ ᱤᱥᱤᱱ ᱠᱚ ᱨᱚᱯᱚᱲᱟ᱾ ᱟᱵᱚ ᱫᱚ ᱵᱮᱨᱮᱞ ᱤᱥᱤᱱ ᱮᱢᱟᱱ ᱛᱮᱢᱟᱱ ᱫᱚ ᱥᱚᱦᱨᱟᱭ ᱨᱮᱜᱮ ᱢᱮᱯᱮᱱ ᱦᱩᱭᱩᱜᱼᱟ᱾ ᱤᱱᱟᱹ ᱯᱚᱨᱮ ᱡᱟᱦᱟᱸᱭ ᱜᱮ ᱵᱮᱨᱮᱞ ᱤᱥᱤᱱ ᱵᱟᱠᱷᱱᱟ ᱵᱟᱠᱷᱱᱤ ᱨᱚᱲᱟᱭ, ᱰᱟᱸᱰᱚᱢᱮᱭᱟᱞᱮ, ᱰᱟᱸᱰᱚᱢ᱾ ᱮᱴᱟᱜ ᱫᱤᱱ ᱠᱚ ᱚᱠᱚᱭ ᱵᱟᱠᱷᱱᱟ ᱵᱟᱠᱷᱱᱤᱭᱟ, ᱰᱟᱸᱰᱚᱢᱮᱭᱟ ᱵᱚ᱾ ᱰᱟᱸᱰᱚᱢ ᱠᱤ ᱚᱱᱟ ᱥᱚᱞᱤᱭᱩᱥᱚᱱ ᱠᱟᱱᱟ? ᱱᱚᱰᱮ ᱢᱟᱹᱡᱷᱤ ᱵᱟᱵᱟ ᱢᱤᱫᱴᱟᱝ ᱠᱟᱛᱷᱟ, ᱰᱟᱸᱰᱚᱢ ᱠᱤ ᱥᱚᱞᱤᱭᱩᱥᱚᱱ ᱠᱟᱱᱟ? ᱡᱟᱦᱟᱸ ᱚᱠᱛᱚ ᱨᱮᱜᱮ ᱰᱟᱸᱰᱚᱢ ᱥᱚᱞᱤᱭᱩᱥᱚᱱ ᱠᱟᱱᱟ ᱠᱤ? ᱱᱚᱣᱟ ᱜᱮ ᱥᱚᱞᱦᱮ ᱨᱮᱱᱟᱜ ᱢᱩᱪᱟᱹᱫ ᱰᱟᱦᱟᱨ ᱠᱟᱱᱟ ᱰᱟᱸᱰᱚᱢ ᱜᱮ? ᱟᱸᱡᱚᱢ ᱵᱤᱱ, ᱢᱤᱫ ᱛᱚᱠᱛᱟ ᱡᱚᱢ, ᱟᱸᱡᱚᱢ ᱵᱤᱱ, ᱟᱸᱡᱚᱢ ᱵᱤᱱ, ᱞᱚᱠᱷᱮ ᱠᱳᱴᱤ ᱴᱟᱠᱟ ᱰᱟᱸᱰᱚᱢ ᱫᱚ ᱵᱟᱝᱟ, ᱠᱳᱴᱤ ᱠᱳᱴᱤ ᱴᱟᱠᱟ ᱰᱟᱸᱰᱚᱢ ᱫᱚ ᱵᱟᱝ, ᱢᱤᱫ ᱛᱚᱠᱛᱟ ᱡᱚᱢ ᱦᱚᱸ ᱰᱟᱸᱰᱚᱢ, 12 ᱟᱱᱟ ᱯᱩᱭᱥᱟᱹ ᱦᱚᱸ ᱰᱟᱸᱰᱚᱢ, ᱢᱚᱬᱮ ᱥᱤᱠᱟᱹ ᱯᱩᱭᱥᱟᱹ ᱦᱚᱸ ᱰᱟᱸᱰᱚᱢ, ᱠᱳᱴᱤ ᱠᱳᱴᱤ ᱴᱟᱠᱟ ᱫᱚ ᱵᱟᱹᱞᱤᱧ ᱢᱮᱱᱮᱜᱼᱟ᱾ ᱡᱚᱠᱷᱚᱱ ᱜᱮ ᱠᱟᱹᱣᱰᱤ ᱨᱮᱱᱟᱜ ᱠᱟᱛᱷᱟ ᱦᱤᱡᱩᱜᱚᱜ ᱠᱟᱱᱟ ᱰᱟᱸᱰᱚᱢ ᱨᱮ, ᱩᱱᱠᱷᱟᱱ ᱜᱮᱛᱚ ᱠᱩᱠᱞᱤ ᱨᱟᱠᱟᱵᱟ, ᱰᱟᱸᱰᱚᱢ ᱜᱮ ᱠᱤ ᱢᱩᱪᱟᱹᱫ? ᱚᱱᱟ ᱢᱟ ᱢᱮᱱᱟᱜ ᱜᱮᱭᱟ, ᱢᱟᱹᱡᱷᱤᱭᱟᱜ ᱫᱚ ᱚᱱᱟ ᱜᱮ ᱰᱟᱸᱰᱚᱢ, ᱠᱳᱴᱤ ᱠᱳᱴᱤ ᱴᱟᱠᱟ ᱫᱚ ᱵᱟᱭ ᱰᱟᱸᱰᱚᱢᱮ ᱠᱟᱱᱟ᱾ ᱮᱠᱟᱞ᱾ ᱦᱮᱸ ᱵᱟᱹᱵᱩ, ᱵᱷᱩᱞ ᱠᱮᱭᱟ, ᱢᱚᱬᱮ ᱢᱚᱠᱟ, ᱢᱚᱬᱮ ᱵᱤᱛᱟᱹ ᱜᱷᱟᱴᱞᱟ ᱨᱮᱵᱚ ᱛᱚᱯᱟᱭᱟ, ᱢᱚᱬᱮ ᱥᱤᱠᱟᱹ ᱯᱩᱭᱥᱟᱹ ᱛᱟᱵᱚ ᱮᱢᱚᱜ ᱢᱮ᱾ ᱛᱚ ᱤᱧ ᱠᱟᱹᱴᱤᱡ ᱱᱤᱞᱟᱢᱚᱱᱤ ᱜᱚᱢᱠᱮ ᱴᱷᱮᱱ ᱦᱤᱡᱩᱜ ᱞᱟᱜᱟᱣ ᱤᱧᱟᱹ, ᱡᱚᱜᱽᱫᱤᱥ ᱜᱚᱢᱠᱮ, ᱱᱤᱞᱟᱢᱚᱱᱤ ᱜᱚᱢᱠᱮ ᱴᱷᱮᱱ ᱦᱤᱡᱩᱜ ᱞᱟᱜᱟᱣ ᱤᱧᱟᱹ, ᱟᱭᱢᱟ ᱜᱷᱟᱹᱲᱤᱡ ᱟᱹᱣᱨᱤᱧ ᱦᱤᱡᱩᱜᱼᱟ᱾ ᱵᱚᱸᱜᱟ ᱟᱥᱮᱱ, ᱱᱟᱥᱮᱱᱟᱜ ᱵᱚᱸᱜᱟ ᱟᱥᱮᱱ᱾ ᱦᱮᱸ ᱢᱟ᱾ ᱵᱚᱸᱜᱟ ᱟᱥᱮᱱ ᱵᱟᱹᱞᱤᱧ ᱞᱟᱹᱭ ᱪᱟᱵᱟ ᱟᱠᱟᱫ᱾ ᱵᱚᱸᱜᱟ ᱞᱮ ᱟᱥᱮᱱ ᱠᱚᱣᱟ, ᱵᱚᱸᱜᱟ ᱞᱮ ᱟᱥᱮᱱ ᱠᱚᱣᱟ, ᱱᱟᱭᱠᱮ ᱮᱨᱟ ᱥᱟᱵᱟᱜ ᱛᱮ ᱦᱟᱺᱰᱤ ᱦᱟᱹᱨᱟᱭ ᱵᱟᱨᱭᱟ ᱴᱩᱠᱩᱡ᱾ ᱢᱤᱫᱴᱟᱝ ᱫᱚ ᱠᱩᱲᱤ ᱵᱟᱠᱷᱨᱟ, ᱢᱤᱫᱴᱟᱝ ᱫᱚ ᱠᱚᱲᱟ ᱵᱟᱠᱷᱨᱟ, ᱥᱟᱵᱟᱜ ᱛᱮ ᱦᱟᱹᱨ ᱠᱟᱜᱼᱟᱭ᱾ ᱚᱱᱟ ᱫᱚ ᱦᱟᱺᱰᱤ ᱛᱮᱫᱚ ᱵᱟᱞᱮ ᱧᱩᱭᱟ, ᱟᱨ ᱛᱟᱝ ᱦᱟᱺᱰᱤ ᱦᱚᱸ ᱵᱟᱞᱮ ᱧᱩᱭᱟ, ᱢᱮᱨᱟ ᱞᱮ ᱡᱚᱢᱟ᱾ ᱢᱮᱨᱟ ᱡᱚᱢ ᱠᱟᱛᱮ, ᱚᱱᱟ ᱡᱚᱢ ᱦᱩᱭ ᱠᱟᱛᱮ ᱵᱟᱹᱥᱭᱟᱹᱢ ᱨᱟᱠᱟᱵ ᱡᱚᱦᱚᱜ, ᱪᱟᱸᱫᱚᱭ ᱨᱟᱠᱟᱵ ᱡᱷᱤᱨᱤ ᱦᱤᱨᱤ, ᱤᱱᱟᱹ ᱵᱮᱲᱟ ᱨᱮ ᱠᱚᱲᱟ ᱜᱮ ᱢᱤᱫ ᱯᱟᱦᱴᱟ ᱨᱮ ᱠᱩᱲᱤ ᱞᱮ ᱧᱩᱛᱩᱢ ᱠᱚᱣᱟ ᱟᱨ ᱢᱤᱫ ᱯᱟᱦᱴᱟ ᱛᱮ ᱠᱚᱲᱟ᱾ ᱩᱱᱠᱩ ᱜᱮ ᱵᱩᱥᱩᱵ ᱨᱮᱭᱟᱜ ᱡᱟᱦᱟᱸ ᱟᱵᱚ ᱠᱚᱲᱟ ᱦᱟᱜ ᱡᱟᱦᱟᱱᱟᱜ ᱫᱟᱜ ᱦᱚᱨ ᱵᱩᱥᱩᱵ ᱨᱮᱭᱟᱜ ᱞᱮ ᱵᱮᱱᱟᱣ ᱟᱠᱚᱣᱟ, ᱟᱨ ᱟᱭᱳ ᱛᱮᱠᱚ ᱵᱟᱠᱷᱨᱟ ᱫᱟᱜ ᱦᱚᱨ ᱵᱩᱥᱩᱵ ᱨᱮᱭᱟᱜ ᱵᱮᱱᱟᱣ ᱠᱟᱛᱮ ᱩᱱᱠᱩ ᱞᱮ ᱟᱥᱮᱱ ᱠᱚᱣᱟ᱾ ᱟᱵᱚ ᱫᱚ ᱥᱤᱨᱡᱚᱱ ᱫᱚ ᱱᱚᱝᱠᱟ, ᱟᱵᱚᱣᱟᱜ ᱥᱤᱨᱡᱚᱱ ᱫᱚ ᱚᱱᱟ ᱢᱤᱫᱴᱤᱡ ᱟᱵᱚᱣᱟᱜ ᱢᱮᱱᱟᱜᱼᱟ ᱥᱮᱫᱟᱭ ᱠᱷᱚᱱ, ᱱᱚᱝᱠᱟ ᱠᱚ ᱥᱤᱨᱡᱚᱱ ᱢᱟᱱᱮ ᱟᱠᱟᱫ ᱵᱚᱱᱟ᱾ ᱩᱱᱠᱩ ᱵᱚᱸᱜᱟ ᱟᱯᱮ ᱯᱮ ᱟᱥᱮᱱ ᱠᱚᱣᱟ᱾ ᱩᱱᱠᱩ ᱵᱚᱸᱜᱟ ᱞᱮ ᱟᱥᱮᱱ ᱠᱚᱣᱟ᱾ ᱤᱧ ᱦᱤᱡᱩᱜ ᱟᱹᱧ, ᱱᱤᱞᱟᱢᱚᱬᱤ ᱜᱚᱢᱠᱮ ᱴᱷᱮᱱᱤᱧ ᱦᱤᱡᱩᱜᱼᱟ᱾ ᱱᱚᱰᱮ ᱢᱟᱹᱡᱷᱤ ᱵᱟᱵᱟ ᱢᱤᱫᱴᱟᱝ ᱠᱟᱛᱷᱟᱭ ᱢᱮᱱᱮᱫ ᱛᱟᱦᱮᱸᱫ, ᱵᱷᱮᱜᱟᱨ ᱴᱷᱟᱶ ᱨᱮᱱ ᱪᱮᱬᱮ ᱵᱷᱮᱜᱟᱨ ᱞᱮᱠᱟ ᱠᱚ ᱨᱟᱜᱟ᱾ ᱢᱮᱱᱠᱷᱟᱱ ᱵᱟᱰᱟᱭ ᱢᱮᱱᱟᱜᱼᱟ, ᱡᱟᱦᱟᱸ ᱴᱷᱟᱶ ᱨᱮᱱ ᱪᱮᱬᱮ ᱜᱮ, ᱢᱤᱨᱩ ᱫᱚ ᱡᱟᱦᱟᱸ ᱨᱮᱜᱮ ᱦᱩᱭ ᱦᱚᱪᱚᱱᱤᱡ, ᱪᱟᱦᱮ ᱩᱱᱤ ᱩᱲᱤᱥᱥᱟ ᱨᱮᱱ ᱢᱤᱨᱩ ᱠᱟᱱᱟᱭ, ᱪᱟᱦᱮ ᱩᱱᱤ ᱵᱤᱦᱟᱨ ᱨᱮᱱ ᱠᱟᱱᱟᱭ, ᱡᱷᱟᱲᱠᱷᱚᱸᱰ ᱠᱟᱱᱟᱭ, ᱵᱮᱝᱜᱚᱞ ᱨᱮᱱ ᱠᱟᱱᱟᱭ, ᱟᱥᱟᱢ ᱨᱮᱱ ᱠᱟᱱᱟᱭ, ᱢᱤᱨᱩ ᱪᱮᱬᱮ ᱢᱤᱫ ᱞᱮᱠᱟ ᱜᱮᱠᱚ ᱨᱟᱜᱟ, ᱟᱞᱮ ᱞᱮ ᱵᱟᱲᱟᱭᱟ᱾ ᱢᱮᱱᱠᱷᱟᱱ ᱪᱚᱞᱚ, ᱮᱱ ᱨᱮᱦᱚᱸ ᱟᱢ ᱫᱚ ᱩᱲᱤᱥᱥᱟ ᱨᱮᱱ ᱜᱮ ᱦᱚᱲ ᱠᱟᱱᱟᱢ᱾ ᱪᱚᱞᱚ, ᱦᱚᱸᱜᱼᱚ ᱱᱟ ᱵᱚᱸᱜᱟ ᱟᱥᱮᱱ ᱵᱟᱠᱷᱨᱟ ᱡᱟᱦᱟᱸ ᱢᱟᱹᱡᱷᱤ ᱵᱟᱵᱟᱭ ᱢᱮᱱ ᱠᱮᱫᱟ, ᱟᱨ ᱱᱤᱞᱟᱢᱚᱬᱤ ᱜᱚᱢᱠᱮ, ᱟᱢᱟᱜ ᱱᱚᱣᱟ ᱵᱟᱵᱚᱫ ᱛᱮ ᱟᱢᱟᱜ ᱵᱩᱡᱽ? ᱦᱮᱸ ᱢᱟ, ᱱᱤᱞᱟᱢᱚᱬᱤ ᱜᱚᱢᱠᱮ, ᱡᱟᱦᱟᱸ ᱠᱩᱠᱞᱤ ᱟᱛᱮ ᱟᱢ ᱴᱷᱮᱱᱤᱧ ᱥᱮᱱ ᱟᱠᱟᱱ ᱛᱟᱦᱮᱸᱫ, ᱡᱮ ᱡᱚᱜᱚᱫᱤᱥ ᱜᱚᱢᱠᱮ ᱢᱮᱱᱫᱚ ᱢᱟᱹᱡᱷᱤ ᱵᱟᱵᱟ ᱡᱟᱦᱟᱸ ᱠᱟᱛᱷᱟᱭ ᱢᱮᱱ ᱠᱮᱫᱟᱭ, ᱚᱱᱟ ᱵᱟᱵᱚᱫ ᱛᱮ ᱟᱢᱟᱜ ᱱᱚᱣᱟ ᱡᱟᱦᱟᱸ ᱵᱚᱸᱜᱟ ᱟᱥᱮᱱ ᱠᱚ, ᱱᱚᱣᱟ ᱵᱟᱵᱚᱫ ᱛᱮ᱾ ᱱᱚᱣᱟ ᱠᱚᱫᱚ ᱧᱮᱞ ᱵᱤᱱ, ᱱᱚᱣᱟ ᱡᱟᱦᱟᱸ ᱵᱚᱸᱜᱟ ᱟᱥᱮᱱ ᱠᱚ ᱮᱢᱟᱱ ᱠᱚ, ᱱᱚᱣᱟ ᱨᱮᱱᱟᱜ ᱫᱚ ᱩᱱᱟᱹᱜ ᱵᱚᱸᱜᱟ ᱵᱩᱨᱩ ᱨᱮᱭᱟᱜ ᱡᱚᱛᱷᱟᱛ ᱵᱟᱹᱱᱩᱜᱼᱟ᱾ ᱟᱨ ᱡᱟᱦᱟᱸ ᱤᱫᱤ ᱠᱟᱛᱮ ᱱᱚᱣᱟ ᱠᱚᱫᱚ ᱡᱚᱛᱚ ᱟᱹᱛᱩ ᱨᱮ ᱡᱮ ᱡᱚᱛᱚ ᱦᱚᱲ ᱫᱚ ᱵᱟᱠᱚ ᱠᱟᱹᱢᱤ ᱠᱟᱱᱟ᱾ ᱱᱚᱣᱟ ᱫᱚ ᱛᱤᱱᱟᱹᱜ ᱜᱟᱱ ᱟᱹᱛᱩ ᱨᱮ ᱱᱚᱣᱟ ᱚᱠᱟ ᱚᱠᱛᱚ ᱨᱮ ᱪᱮᱫ ᱠᱚ ᱪᱮᱫ ᱞᱮᱜᱼᱟ, ᱪᱮᱫ ᱨᱟᱭ ᱠᱚ ᱪᱮᱫ ᱞᱮᱜᱼᱟ, ᱚᱱᱟ ᱦᱤᱥᱟᱹᱵ ᱛᱮ ᱚᱱᱟ ᱟᱹᱛᱩ ᱨᱮᱜᱮ ᱠᱚ ᱢᱟᱱᱟᱣᱮᱜᱼᱟ᱾ ᱱᱚᱣᱟ ᱫᱚ ᱟᱵᱚ ᱠᱷᱮᱨᱣᱟᱲ ᱵᱚᱝᱥᱚ ᱨᱮ ᱡᱚᱛᱚ ᱟᱹᱛᱩ ᱫᱤᱥᱚᱢ ᱨᱮᱫᱚ ᱱᱚᱣᱟ ᱱᱚᱝᱠᱟ ᱞᱮᱠᱟᱱᱟᱜ ᱵᱚᱸᱜᱟ ᱵᱩᱨᱩ ᱫᱚ ᱵᱟᱭ ᱦᱩᱭᱩᱜ ᱠᱟᱱᱟ᱾ ᱢᱮᱱᱠᱷᱟᱱ ᱡᱟᱦᱟᱱᱟᱜ ᱥᱚᱨᱦᱟᱭ ᱵᱚ ᱢᱮᱱᱮᱜᱼᱟ, ᱥᱚᱨᱦᱟᱭ ᱫᱚ ᱡᱚᱛᱚ ᱟᱹᱛᱩ ᱨᱮᱭᱟᱜ ᱠᱟᱱ ᱜᱮᱭᱟ, ᱡᱚᱛᱚ ᱦᱚᱲ ᱜᱮᱠᱚ ᱢᱟᱱᱟᱣᱮᱜᱼᱟ, ᱡᱚᱛᱚ ᱦᱚᱲ ᱜᱮᱠᱚ ᱵᱚᱸᱜᱟ ᱵᱩᱨᱩᱭᱮᱜᱼᱟ᱾ ᱟᱨ ᱡᱟᱦᱟᱸ ᱜᱮ ᱱᱟᱦᱟᱜ ᱟᱵᱚ ᱩᱱᱠᱤᱱ ᱥᱚᱢᱟᱡᱽ ᱜᱚᱢᱠᱮ ᱛᱟᱹᱠᱤᱱ ᱠᱤᱱ ᱞᱟᱹᱭ ᱠᱮᱜᱼᱟ, ᱚᱱᱟ ᱫᱚ ᱴᱷᱤᱠ ᱠᱟᱛᱷᱟ ᱠᱟᱱ ᱜᱮᱭᱟ᱾ ᱚᱱᱟ ᱫᱚ ᱟᱵᱚ ᱡᱟᱦᱟᱸ ᱜᱮ ᱱᱟᱦᱟᱜ ᱱᱚᱰᱮ ᱧᱮᱞ ᱵᱤᱱ, ᱱᱚᱣᱟ ᱨᱮᱱᱟᱝ ᱠᱟᱛᱷᱟ ᱞᱩᱜᱩᱵᱩᱨᱩ ᱜᱷᱟᱱᱴᱟ ᱵᱟᱲᱮ, ᱚᱱᱟ ᱨᱮᱭᱟᱜ ᱯᱨᱚᱢᱟᱬ ᱢᱮᱱᱟᱜᱼᱟ᱾ ᱛᱤᱱ ᱡᱚᱦᱚᱜ ᱟᱵᱚ ᱠᱷᱮᱨᱣᱟᱲ ᱵᱚᱝᱥᱚ ᱵᱟᱝ, ᱟᱹᱫᱤᱵᱟᱹᱥᱤ ᱠᱚ ᱵᱟᱝ, ᱟᱵᱚ ᱥᱟᱱᱛᱟᱲ ᱠᱚ ᱟᱹᱰᱤ ᱞᱮᱠᱟᱱ ᱫᱩᱠ ᱡᱟᱞᱟ ᱨᱮᱵᱚ ᱧᱩᱨ ᱞᱮᱱᱟ, ᱮᱱᱟᱝ ᱨᱮᱜᱮ ᱟᱹᱵᱤᱱ ᱵᱤᱱ ᱞᱟᱹᱭᱮᱫ ᱛᱟᱦᱮᱸᱫ, ᱡᱟᱦᱟᱸ ᱞᱮᱠᱟ ᱟᱵᱚᱨᱮᱱ ᱦᱚᱲ ᱠᱚ ᱨᱮᱸᱜᱮᱡ ᱠᱟᱛᱮ ᱛᱮᱠᱚ ᱚᱥᱩᱵᱤᱫᱷᱟ ᱞᱮᱱᱟ, ᱡᱚᱢᱟᱜ ᱧᱩᱣᱟᱜ ᱛᱮᱠᱚ ᱟᱱᱟᱴ ᱞᱮᱱᱟ, ᱜᱟᱹᱭ ᱰᱟᱝᱨᱟ ᱠᱚ ᱪᱮᱛᱟᱱ ᱨᱮ ᱵᱟᱹᱲᱤᱡ ᱱᱟᱦᱟᱪᱟᱨ ᱠᱟᱛᱮ ᱡᱚᱠᱷᱚᱱ ᱩᱱᱠᱩ ᱠᱚᱠᱚ ᱪᱷᱟᱱ ᱞᱮᱱᱟ, ᱚᱱᱟ ᱚᱠᱛᱚ ᱨᱮᱜᱮ ᱟᱵᱚᱨᱮᱱ ᱦᱚᱲ ᱠᱚᱫᱚ ᱵᱟᱧᱪᱟᱣ ᱨᱮᱭᱟᱜ ᱦᱚᱨ ᱵᱟᱠᱚ ᱧᱟᱢ ᱞᱮᱫᱼᱟ᱾ ᱦᱩᱲᱩ ᱪᱟᱣᱞᱮ ᱫᱷᱚᱱ ᱥᱚᱢᱯᱚᱛ ᱡᱚᱛᱚ ᱟᱫ ᱪᱟᱵᱟ ᱞᱮᱱᱟ, ᱟᱹᱰᱤ ᱞᱮᱠᱟ ᱠᱚ ᱜᱚᱡ ᱟᱫ ᱮᱱᱟ᱾ ᱚᱱᱟ ᱠᱷᱟᱹᱛᱤᱨ ᱛᱮᱜᱮ ᱟᱵᱚ ᱛᱮᱦᱮᱧ ᱥᱚᱦᱨᱟᱭ ᱵᱚᱸᱜᱟ ᱨᱮ ᱢᱮᱱᱠᱷᱟᱱ ᱞᱤᱴᱟᱹ ᱜᱚᱸᱥᱟᱭᱟᱜ ᱫᱚᱲ ᱛᱮ ᱞᱤᱴᱟᱹ ᱢᱚᱬᱮ ᱠᱤᱱᱟᱜ ᱠᱟᱛᱷᱟ ᱤᱫᱤ ᱠᱟᱛᱮ, ᱩᱱᱠᱤᱱᱟᱜ ᱡᱩᱞᱩᱢ ᱛᱮ ᱛᱮᱦᱮᱧ ᱦᱤᱦᱤᱲᱤ ᱠᱷᱚᱱ ᱜᱟᱹᱭ ᱟᱬᱜᱚ ᱠᱟᱛᱮ, ᱟᱵᱚ ᱦᱤᱦᱤᱲᱤ ᱯᱤᱯᱤᱲᱤ ᱠᱷᱚᱱ ᱟᱹᱜᱩ ᱠᱟᱛᱮ, ᱱᱚᱜᱼᱚᱭ ᱞᱩᱜᱩᱵᱩᱨᱩ ᱜᱷᱟᱱᱴᱟ ᱵᱟᱲᱮ ᱨᱮ ᱡᱚᱠᱷᱚᱱ ᱠᱚ ᱟᱬᱜᱚ ᱦᱮᱡ ᱮᱱᱟ ᱥᱤᱛᱟᱹ ᱱᱟᱞᱟ ᱜᱟᱰᱟ ᱨᱮ, ᱚᱸᱰᱮ ᱠᱷᱚᱱ ᱜᱮ ᱥᱚᱦᱨᱟᱭ ᱨᱮᱱᱟᱝ ᱟᱨ ᱢᱤᱫᱴᱟᱝ ᱡᱩᱜᱽ ᱨᱮᱭᱟᱜ ᱚᱠᱛᱚ ᱫᱚ ᱦᱮᱡ ᱮᱱᱟ᱾ ᱢᱮᱱᱠᱷᱟᱱ ᱯᱟᱹᱦᱤᱞ ᱦᱟᱯᱲᱟᱢ ᱠᱷᱚᱱ ᱜᱮ, ᱢᱮᱱᱠᱷᱟᱱ ᱠᱷᱟᱱ ᱛᱤᱥ ᱡᱩᱜᱽ ᱠᱷᱚᱱ ᱪᱚᱝ ᱱᱚᱣᱟ ᱡᱟᱹᱛᱤ ᱥᱤᱨᱡᱚᱱ ᱟᱠᱟᱱ, ᱩᱱ ᱡᱚᱦᱚᱜ ᱠᱷᱚᱱ ᱜᱮ ᱯᱤᱞᱪᱩ ᱦᱚᱯᱚᱱ ᱠᱚ ᱟᱠᱚᱨᱮᱱ ᱜᱟᱬᱟ ᱠᱚᱫᱚ ᱱᱚᱣᱟ ᱨᱮᱱᱟᱝ ᱥᱮᱨᱣᱟ ᱢᱟᱱᱟᱣ ᱵᱟᱛᱟᱣ ᱠᱟᱛᱮ ᱫᱚᱠᱚ ᱦᱮᱡ ᱞᱮᱱ ᱜᱮᱭᱟ᱾ ᱚᱠᱛᱚ ᱡᱟᱹᱱᱤᱡ ᱚᱱᱟ ᱨᱮᱱᱟᱜ ᱠᱟᱛᱷᱟ ᱠᱚ ᱦᱟᱱᱛᱮ ᱱᱟᱛᱮ ᱞᱮᱱᱟ, ᱠᱟᱛᱷᱟ ᱠᱚ ᱵᱟᱭ ᱯᱚᱴᱟᱣ ᱞᱮᱱᱟ, ᱚᱱᱟ ᱛᱮᱜᱮ ᱟᱹᱰᱤ ᱦᱟᱨᱠᱮᱛ ᱞᱮᱱ ᱠᱷᱟᱹᱛᱤᱨ ᱛᱮ, ᱜᱟᱹᱭ ᱠᱟᱰᱟ ᱠᱚ ᱟᱫ ᱞᱮᱱ ᱠᱷᱟᱹᱛᱤᱨ ᱛᱮ ᱱᱚᱜᱼᱚᱭ ᱞᱩᱜᱩᱵᱩᱨᱩ ᱠᱷᱚᱱ ᱟᱨᱦᱚᱸ ᱫᱚᱥᱨᱟ ᱛᱮ ᱚᱱᱟ ᱚᱠᱛᱚ ᱠᱷᱚᱱ ᱜᱮ ᱛᱮᱦᱮᱧ ᱞᱩᱜᱩ ᱵᱟᱵᱟ ᱟᱭᱳ ᱛᱤᱠᱤᱱᱟᱜ ᱟᱸᱫᱮ ᱛᱮ ᱛᱮᱦᱮᱧ ᱟᱵᱚ ᱱᱚᱜᱼᱚᱭ ᱥᱚᱨᱦᱟᱭ ᱯᱟᱨᱟᱵᱽ ᱨᱮᱱᱟᱝ ᱠᱟᱛᱷᱟ ᱱᱤᱛᱚᱜ ᱦᱚᱸ ᱚᱱᱟ ᱨᱮᱭᱟᱜ ᱥᱮᱨᱣᱟ ᱢᱮᱱᱟᱜᱼᱟ, ᱥᱮᱨᱮᱧ ᱦᱚᱸ ᱢᱮᱱᱟᱜ ᱜᱮᱭᱟ, ᱟᱹᱰᱤ ᱞᱮᱠᱟᱱᱟᱜ ᱠᱟᱛᱷᱟ ᱢᱮᱱᱟᱜᱼᱟ᱾ ᱟᱨ ᱛᱮᱦᱮᱧ ᱡᱚᱠᱷᱚᱱ ᱜᱟᱹᱭ ᱟᱭᱳ ᱛᱩᱞᱩᱡ ᱛᱮ ᱱᱚᱣᱟ ᱫᱤᱥᱚᱢ ᱨᱮ ᱱᱚᱣᱟ ᱡᱟᱹᱛᱤ ᱨᱮᱱ ᱦᱚᱲ ᱠᱚ ᱡᱚᱠᱷᱚᱱ ᱦᱩᱲᱩ ᱪᱟᱣᱞᱮ ᱠᱚᱵᱚ ᱧᱟᱢ ᱠᱮᱜᱼᱟ ᱟᱨ ᱩᱱᱠᱩ ᱠᱚᱵᱚ ᱥᱟᱨᱦᱟᱣ ᱢᱤᱫᱮᱫ ᱠᱚᱣᱟ, ᱚᱱᱟ ᱠᱷᱟᱹᱛᱤᱨ ᱦᱩᱲᱩ ᱜᱮᱞᱮ ᱛᱮᱵᱚ ᱫᱷᱟᱣᱟ ᱜᱟᱞᱟᱝ ᱠᱟᱛᱮ ᱵᱚ ᱵᱟᱦᱟ ᱢᱟᱞᱟ ᱟᱠᱚ ᱠᱟᱱᱟ, ᱩᱱᱠᱩ ᱛᱩᱞᱩᱡ ᱵᱚ ᱮᱱᱮᱡ ᱥᱮᱨᱮᱧᱮᱜᱼᱟ᱾ ᱟᱨ ᱱᱟᱦᱟᱜ ᱡᱟᱦᱟᱸ ᱜᱚᱢᱠᱮ ᱛᱟᱹᱠᱤᱱ ᱠᱤᱱ ᱞᱟᱹᱭ ᱠᱮᱜᱼᱟ, ᱥᱚᱢᱟᱡᱽ ᱜᱚᱢᱠᱮ ᱛᱟᱹᱠᱤᱱ, ᱡᱮ ᱟᱵᱚ ᱫᱚ ᱚᱱᱟ ᱤᱫᱤ ᱠᱟᱛᱮ ᱜᱮ ᱱᱟᱦᱟᱜ ᱱᱚᱜᱼᱚᱭ ᱜᱚᱲᱟ ᱠᱚᱨᱮ ᱦᱚᱸ ᱜᱟᱹᱭ ᱧᱩᱛᱩᱢ ᱛᱮᱵᱚ ᱵᱚᱸᱜᱟ ᱠᱮᱜᱼᱟ᱾ ᱟᱫᱚ ᱱᱚᱰᱮ ᱱᱟᱦᱟᱜ ᱢᱤᱫᱴᱟᱝ ᱠᱟᱛᱷᱟ ᱵᱩᱡᱷᱟᱹᱜ ᱠᱟᱱᱟ, ᱜᱟᱹᱭ ᱠᱚ ᱤᱫᱤ ᱠᱟᱛᱮ ᱟᱵᱚᱣᱟᱜ ᱦᱩᱲᱩ ᱪᱟᱣᱞᱮ ᱫᱷᱚᱱ ᱥᱚᱢᱯᱚᱛᱤ ᱥᱚᱨᱦᱟᱭ ᱨᱮᱱᱟᱝ ᱮᱱᱮᱡ ᱥᱮᱨᱮᱧ ᱡᱟᱠ ᱡᱚᱢᱚᱠ ᱡᱚᱛᱚᱣᱟᱜ ᱡᱚᱠᱷᱚᱱ ᱨᱟᱹᱥᱠᱟᱹ ᱦᱤᱡᱩᱜ ᱠᱟᱱᱟ, ᱛᱮᱦᱮᱧ ᱜᱟᱹᱭ ᱠᱚ ᱪᱮᱫᱟᱜ ᱚᱱᱟ ᱚᱠᱛᱚ ᱨᱮᱫᱚ ᱵᱚ ᱵᱚᱸᱜᱟᱭᱮᱫ ᱠᱚᱣᱟ? ᱱᱚᱣᱟ ᱛᱤᱱᱟᱹᱜ ᱡᱚᱛᱷᱟᱛᱚᱜ ᱠᱟᱱᱟ ᱪᱮ ᱵᱟᱝᱟ? ᱟᱵᱚ ᱡᱟᱦᱟᱸ ᱛᱤᱱᱟᱹᱜ ᱜᱮ ᱜᱟᱶᱛᱟ ᱠᱚ ᱢᱮᱱᱟᱜ, ᱡᱟᱦᱟᱸ ᱛᱤᱱᱟᱹᱜ ᱜᱮ ᱟᱵᱚ ᱫᱷᱚᱨᱚᱢ ᱪᱟᱨᱪᱮᱛ ᱠᱚ ᱢᱮᱱᱟᱜ ᱠᱚ, ᱵᱟᱝ ᱥᱚᱢᱟᱡᱽ ᱥᱩᱥᱟᱹᱨᱤᱭᱟᱹ ᱠᱚ ᱢᱮᱱᱟᱜ ᱠᱚ, ᱱᱚᱣᱟ ᱟᱵᱚ ᱵᱤᱪᱟᱹᱨ ᱫᱚᱨᱠᱟᱨ ᱠᱟᱱᱟ ᱡᱮ ᱥᱚᱨᱦᱟᱭ ᱚᱠᱛᱚ ᱨᱮ ᱜᱟᱹᱭᱟᱜ ᱯᱟᱨᱟᱵᱽ ᱡᱚᱠᱷᱚᱱ ᱦᱩᱲᱩ ᱪᱟᱣᱞᱮ ᱫᱷᱚᱱ ᱥᱚᱢᱯᱚᱛᱤ ᱟᱹᱜᱩ ᱟᱵᱚᱱ ᱠᱟᱱᱟᱭ, ᱛᱚᱣᱟᱭ ᱮᱢᱟᱵᱚᱱ ᱠᱟᱱᱟ, ᱩᱱᱤ ᱪᱮᱫᱟᱜ ᱤᱱᱟᱹ ᱦᱤᱞᱳᱜ ᱫᱚᱵᱚ ᱵᱚᱸᱜᱟᱭ ᱠᱟᱱᱟ? ᱚᱱᱟ ᱞᱟᱹᱜᱤᱫ ᱛᱮᱫᱚ ᱟᱨᱦᱚᱸ ᱱᱚᱜᱼᱚᱭ ᱢᱟᱜ ᱢᱚᱬᱮ ᱠᱚ ᱢᱮᱱᱟᱜ ᱜᱮᱭᱟ, ᱚᱱᱟᱨᱮ ᱵᱟᱝ ᱪᱟᱞᱟᱣ ᱠᱟᱛᱮ ᱛᱮᱦᱮᱧ ᱱᱟᱦᱟᱜ ᱟᱵᱚ ᱫᱷᱚᱱᱪᱤᱛᱨᱤ ᱢᱟᱹᱡᱷᱤ ᱵᱟᱵᱟ ᱡᱟᱦᱟᱸ ᱠᱟᱛᱷᱟᱭ ᱨᱚᱲᱮᱜᱼᱟ, ᱦᱩᱭᱛᱚ ᱟᱠᱚ ᱟᱹᱛᱩ ᱨᱮᱱᱟᱝ ᱥᱮᱨᱣᱟ ᱜᱮ ᱤᱱᱟᱹ ᱦᱩᱭ ᱫᱟᱲᱮᱭᱟᱜᱼᱟ, ᱢᱮᱱᱠᱷᱟᱱ ᱫᱤᱥᱚᱢ ᱡᱟᱠ ᱨᱮᱭᱟᱜ ᱠᱟᱛᱷᱟ ᱡᱟᱦᱟᱸ ᱵᱚ ᱪᱟᱨᱪᱟᱭᱮᱜᱼᱟ, ᱫᱤᱥᱚᱢ ᱡᱟᱠ ᱨᱮ ᱡᱟᱦᱟᱸ ᱜᱮ ᱟᱵᱚᱨᱮᱱ ᱱᱟᱦᱟᱜ ᱡᱟᱦᱟᱸ ᱠᱷᱮᱨᱣᱟᱲ ᱵᱚᱝᱥᱚ ᱵᱟᱝ ᱥᱟᱱᱛᱟᱲ ᱠᱚ ᱡᱟᱦᱟᱸ ᱢᱮᱱᱟᱜ ᱵᱚᱱᱟ, ᱡᱟᱦᱟᱸ ᱥᱚᱨᱦᱟᱭ ᱵᱚ ᱢᱟᱱᱟᱣᱮᱜᱼᱟ, ᱡᱚᱛᱚ ᱟᱹᱛᱩ ᱨᱮᱫᱚ ᱚᱱᱟ ᱞᱮᱠᱟᱱᱟᱜ ᱨᱟᱭ ᱫᱚ ᱵᱟᱹᱱᱩᱜᱼᱟ᱾ ᱚᱱᱟᱛᱮ ᱱᱟᱦᱟᱜ ᱮᱱᱟᱱ ᱨᱮᱞᱤᱧ ᱞᱟᱹᱭ ᱠᱮᱜᱼᱟ, ᱱᱚᱣᱟ ᱫᱚ ᱚᱠᱟ ᱟᱹᱛᱩ ᱠᱚᱨᱮ ᱠᱚ ᱧᱮᱞ ᱟᱠᱟᱜᱼᱟ, ᱪᱮᱫ ᱞᱮᱠᱟᱛᱮ ᱨᱟᱭ ᱠᱚ, ᱢᱟᱱᱮ, ᱟᱹᱜᱩ ᱟᱠᱟᱜᱼᱟ ᱠᱚ, ᱚᱱᱟ ᱠᱟᱛᱷᱟ ᱫᱚ ᱩᱱᱠᱩ ᱦᱟᱲᱟᱢ ᱜᱮᱠᱚ ᱞᱟᱹᱭ ᱫᱟᱲᱮᱭᱟᱜᱼᱟ᱾ ᱚᱱᱟᱛᱮ ᱚᱱᱟ ᱫᱚ ᱱᱟᱦᱟᱜ ᱡᱚᱛᱷᱟᱛ ᱫᱚ ᱵᱟᱝ ᱠᱟᱱᱟ᱾ ᱮᱠᱟᱞ᱾ ᱢᱮᱱᱠᱷᱟᱱ ᱡᱚᱛᱷᱟᱛ ᱫᱚ ᱱᱚᱣᱟ ᱠᱟᱱᱟ, ᱟᱵᱚ ᱛᱮᱦᱮᱧ ᱵᱚ ᱥᱚᱨᱦᱟᱭᱚᱜᱼᱟ, ᱜᱚᱰ ᱵᱚ ᱵᱚᱸᱜᱟᱭᱟ ᱟᱨ ᱫᱟᱠᱟᱭᱟᱵᱚ, ᱢᱮᱱᱫᱚ ᱜᱚᱲᱟ ᱵᱚ ᱵᱚᱸᱜᱟᱭᱟ ᱟᱨ ᱜᱟᱹᱭ ᱵᱚ ᱟᱲᱟᱜ ᱠᱚᱣᱟ, ᱡᱟᱡᱽᱞᱮᱭᱟᱵᱚ᱾ ᱱᱚᱣᱟ ᱠᱚᱫᱚ ᱡᱚᱛᱷᱟᱛ ᱠᱟᱛᱷᱟ ᱠᱟᱱᱟ, ᱱᱚᱣᱟ ᱠᱚᱫᱚ ᱟᱵᱚᱣᱟᱜ ᱥᱮᱨᱣᱟ ᱨᱮ ᱢᱮᱱᱟᱜᱼᱟ ᱟᱨ ᱱᱚᱣᱟ ᱫᱚ ᱢᱟᱱᱟᱣ ᱦᱚᱸ ᱞᱟᱹᱠᱛᱤ ᱠᱟᱱ ᱜᱮᱭᱟ᱾ ᱢᱮᱱᱠᱷᱟᱱ ᱛᱤᱱᱟᱹᱜ ᱜᱟᱱ ᱡᱟᱭᱜᱟ ᱨᱮᱫᱚ ᱡᱮ ᱡᱟᱦᱟᱨᱟᱜ ᱞᱮᱠᱟᱛᱮ ᱦᱟᱯᱲᱟᱢ ᱠᱚ ᱞᱟᱹᱭ ᱠᱟᱛᱮ ᱟᱹᱰᱤ ᱜᱟᱱ ᱥᱟᱝᱥᱠᱨᱤᱛᱤᱠ ᱠᱚ ᱠᱷᱟᱹᱲ ᱠᱟᱜᱼᱟ, ᱡᱟᱦᱟᱸ ᱤᱫᱤ ᱠᱟᱛᱮ ᱟᱵᱚᱣᱟᱜ ᱱᱚᱣᱟ ᱨᱮ ᱯᱚᱴᱟᱣ ᱵᱟᱝ ᱤᱫᱤ ᱠᱟᱛᱮ ᱛᱮᱦᱮᱧ ᱵᱟᱵᱚ ᱢᱤᱫᱚᱜ ᱠᱟᱱᱟ᱾ ᱚᱱᱟᱛᱮ ᱛᱮᱦᱮᱧ ᱡᱟᱦᱟᱸ ᱟᱵᱚ ᱪᱮᱱᱮᱞ ᱢᱟᱫᱽᱫᱷᱚᱢ ᱛᱮᱵᱚ ᱜᱟᱞᱢᱟᱨᱟᱜ ᱠᱟᱱᱟ, ᱡᱮ ᱵᱟᱝᱟ ᱟᱵᱚ ᱱᱚᱣᱟ ᱠᱚ ᱚᱠᱟ ᱠᱚ ᱵᱩᱜᱤ ᱟᱠᱟᱱᱟ, ᱚᱠᱟ ᱠᱚ ᱵᱟᱹᱲᱤᱡ ᱟᱠᱟᱱᱟ, ᱚᱱᱟ ᱠᱚ ᱡᱟᱦᱟᱸ ᱛᱤᱱᱟᱹᱜ ᱜᱮ ᱟᱵᱚ ᱯᱟᱨᱜᱟᱱᱟ ᱢᱚᱦᱚᱞ ᱦᱩᱭᱩᱜ, ᱯᱟᱨᱜᱟᱱᱟ ᱢᱟᱹᱡᱷᱤ ᱢᱟᱰᱣᱟ ᱦᱩᱭᱩᱜ, ᱟᱨ ᱵᱟᱝ ᱟᱥᱮᱠᱟ ᱵᱟᱹᱵᱩ ᱠᱚ ᱦᱩᱭᱩᱜ, ᱟᱨ ᱵᱟᱝ ᱡᱟᱦᱟᱸ ᱜᱮ ᱜᱟᱶᱛᱟ ᱦᱩᱭᱩᱜ, ᱱᱩᱠᱩ ᱠᱚ ᱥᱟᱞᱟᱜ ᱛᱮ ᱫᱩᱲᱩᱵ ᱠᱟᱛᱮ ᱰᱤᱵᱮᱴ ᱠᱟᱛᱮ ᱟᱵᱚ ᱱᱚᱣᱟ ᱠᱚᱵᱚ ᱪᱟᱨᱪᱟ ᱢᱤᱫᱟ, ᱪᱟᱨᱪᱟ ᱢᱤᱫ ᱠᱟᱛᱮ ᱢᱤᱫ ᱫᱤᱱ ᱛᱮ ᱥᱚᱨᱦᱟᱭᱚᱜ ᱨᱮᱭᱟᱜ ᱡᱚᱛᱚ ᱦᱚᱲ ᱵᱚ ᱨᱤᱠᱟᱹᱭ ᱢᱟ᱾ ᱱᱚᱣᱟ ᱜᱮ ᱟᱹᱞᱤᱧ ᱯᱟᱦᱴᱟ ᱥᱮᱫ ᱠᱷᱚᱱ ᱱᱮᱦᱚᱨ᱾ ᱮᱠᱟᱞ, ᱢᱤᱫ ᱫᱤᱱ ᱛᱮ ᱥᱚᱨᱦᱟᱭ ᱨᱮᱱᱟᱜ ᱢᱟ ᱠᱟᱛᱷᱟ ᱠᱟᱱ ᱜᱮᱭᱟ, ᱢᱮᱱᱠᱷᱟᱱ ᱱᱚᱰᱮ ᱥᱚᱢᱟᱭ ᱜᱚᱢᱠᱮ ᱴᱷᱮᱱᱤᱧ ᱦᱤᱡᱩᱜᱼᱟ, ᱚᱠᱛᱚ ᱮᱠᱟᱞ ᱠᱚᱢ ᱜᱮᱭᱟ, ᱦᱩᱰᱤᱧ ᱢᱟᱪᱷᱟᱛᱮ ᱢᱤᱫᱴᱟᱝ ᱛᱮᱞᱟᱧ ᱟᱥᱚᱜᱼᱟ᱾ ᱡᱟᱦᱟᱸ ᱡᱚᱜᱚᱫᱤᱥ ᱜᱚᱢᱠᱮ ᱢᱮᱱᱮᱫ ᱛᱟᱦᱮᱸᱫ, ᱟᱨ ᱚᱱᱟ ᱥᱟᱶ ᱥᱟᱶ ᱛᱮᱜᱮ ᱢᱤᱫᱴᱟᱝ ᱫᱟᱹᱭᱠᱟᱹ ᱱᱚᱰᱮ ᱠᱟᱛᱷᱟ ᱨᱮᱠᱚ ᱢᱮᱱᱟ, ᱵᱮᱝᱜᱚᱞ ᱯᱚᱱᱚᱛ ᱨᱮ ᱢᱤᱫᱴᱟᱝ ᱵᱟᱝᱞᱟ ᱠᱟᱛᱷᱟ ᱢᱮᱱᱟᱜ ᱟᱠᱟᱫᱟ ᱡᱮ ᱫᱮᱥ ᱜᱩᱱᱮ ᱵᱮᱥ, ᱨᱟᱡᱟ ᱜᱩᱱᱮ ᱯᱨᱚᱡᱟ᱾ ᱢᱮᱱᱫᱚ ᱟᱯᱱᱟᱨ ᱟᱯᱱᱟᱨ ᱴᱷᱟᱶ ᱨᱮ ᱵᱷᱮᱜᱟᱨ ᱵᱷᱮᱜᱟᱨ ᱟᱹᱨᱤᱛᱮ ᱵᱷᱮᱜᱟᱨ ᱞᱮᱠᱟ ᱠᱟᱛᱮ ᱦᱚᱭᱛᱚ ᱢᱤᱫᱴᱟᱝ ᱠᱟᱹᱢᱤ ᱦᱚᱨᱟ ᱯᱟᱞᱟᱜᱼᱟ᱾ ᱱᱤᱭᱟᱹ ᱦᱚᱸᱛᱚ ᱴᱷᱮᱞᱟᱣ ᱥᱟᱦᱟ ᱨᱮᱱᱟᱜ ᱫᱚ ᱵᱟᱝ ᱠᱟᱱᱟ, ᱥᱚᱢᱟᱭ ᱜᱚᱢᱠᱮ? ᱦᱮᱸ, ᱵᱟᱝ, ᱚᱱᱟ ᱫᱚ ᱵᱟᱝ, ᱚᱱᱠᱟ ᱵᱷᱮᱜᱟᱨ ᱵᱷᱮᱜᱟᱨ ᱫᱚ ᱵᱟᱝ ᱦᱩᱭᱩᱜᱼᱟ᱾ ᱫᱮᱥ ᱜᱩᱱᱮ ᱵᱮᱥ ᱟᱨ ᱨᱟᱡᱟ ᱜᱩᱱᱮ ᱯᱨᱚᱡᱟ, ᱱᱚᱜᱼᱚ ᱱᱟ ᱫᱤᱠᱩ ᱠᱟᱛᱷᱟ ᱫᱚ ᱟᱵᱚ ᱦᱚᱲ ᱛᱟᱞᱟᱨᱮ ᱵᱟᱭ ᱠᱟᱛᱮ ᱱᱚᱣᱟ ᱨᱮᱱᱟᱜ ᱚᱨᱥᱚᱝ ᱫᱚ ᱠᱟᱛᱮ ᱱᱚᱣᱟ ᱟᱥᱚᱞ ᱡᱤᱱᱤᱥ ᱮᱲᱟᱣ ᱨᱮᱱᱟᱜ ᱠᱟᱛᱷᱟ ᱠᱟᱱᱟ ᱱᱚᱣᱟ ᱫᱚ᱾ ᱠᱟᱛᱷᱟ ᱦᱩᱭᱩᱜ ᱠᱟᱱᱟ, ᱡᱟᱹᱛᱤ ᱢᱤᱫᱴᱟᱝ ᱜᱮᱭᱟᱵᱚᱱ᱾ ᱟᱵᱚᱣᱟᱜ ᱡᱚᱢᱥᱤᱢ ᱵᱤᱱᱛᱤ ᱱᱩᱠᱩ ᱵᱟᱠᱚ ᱵᱟᱲᱟᱭ ᱠᱷᱟᱹᱛᱤᱨ ᱛᱮ ᱱᱚᱜᱼᱚ ᱱᱚᱝᱠᱟ ᱠᱚ ᱦᱤᱴᱟᱹᱝ ᱡᱟᱲᱟᱝ ᱮᱫᱟ᱾ ᱟᱵᱚ ᱥᱟᱥᱛᱨᱤᱭᱚ ᱫᱷᱚᱨᱢᱚ ᱠᱟᱛᱷᱟ, ᱫᱷᱚᱨᱚᱢ ᱜᱨᱚᱱᱛᱷᱚ, ᱥᱟᱥᱛᱚᱨ ᱠᱟᱛᱷᱟ, ᱚᱱᱟᱨᱮ ᱵᱚᱞᱚ ᱞᱮᱱᱠᱷᱟᱱ ᱜᱮ ᱟᱵᱚ ᱱᱚᱣᱟ ᱥᱟᱱᱟᱢ ᱠᱟᱛᱷᱟ ᱦᱩᱭᱩᱜᱼᱟ᱾ ᱫᱮᱥ ᱜᱩᱱᱮ ᱵᱮᱥ, ᱨᱟᱡᱽ ᱜᱩᱱᱮ ᱯᱨᱚᱡᱟ, ᱱᱚᱣᱟ ᱫᱚ ᱵᱟᱝ ᱦᱩᱭ ᱫᱟᱲᱮᱭᱟᱜᱼᱟ᱾ ᱠᱟᱨᱚᱱ ᱢᱤᱫᱴᱟᱝ ᱱᱩᱠᱩ ᱡᱟᱦᱟᱸᱭ ᱦᱚᱲ ᱠᱚ ᱛᱮᱦᱮᱧ ᱱᱚᱣᱟ ᱟᱵᱚ ᱥᱚᱢᱟᱡᱽ ᱨᱮᱱᱟᱜ ᱠᱟᱹᱢᱤ ᱦᱚᱨᱟ ᱠᱚ ᱮᱛᱚᱢ ᱠᱚᱸᱭᱮ ᱠᱟᱛᱮ ᱥᱚᱢᱟᱡᱽ ᱢᱤᱫᱴᱟᱝ ᱠᱚᱞᱚᱝᱠᱚ ᱨᱮᱠᱚ ᱵᱟᱭ ᱠᱟᱱ ᱫᱚ, ᱜᱟᱹᱭᱟᱜ ᱵᱚᱸᱜᱟ ᱵᱩᱨᱩ ᱨᱮ ᱜᱟᱹᱭ ᱡᱟᱦᱟᱸ ᱨᱮ ᱡᱚᱛᱚᱱ ᱠᱟᱛᱮ ᱡᱚᱜᱟᱣ ᱫᱚᱦᱚ ᱨᱮᱱᱟᱜ ᱠᱟᱛᱷᱟ, ᱱᱩᱠᱩ ᱟᱭᱳ ᱨᱩᱯ ᱨᱮ ᱥᱮ ᱵᱚᱸᱜᱟ ᱨᱩᱯ ᱨᱮ ᱛᱟᱞᱟ ᱚᱲᱟᱜ ᱨᱮ ᱵᱟᱭ ᱨᱮᱱᱟᱜ ᱠᱟᱛᱷᱟ, ᱩᱱᱠᱩ ᱜᱟᱹᱭ ᱠᱚ ᱠᱩᱴᱟᱹᱢᱮ ᱠᱟᱱᱟ ᱥᱮ ᱟᱹᱰᱤᱭᱟᱹ ᱠᱚ ᱠᱩᱴᱟᱹᱢᱮ ᱠᱟᱱᱟ, ᱱᱚᱣᱟ ᱫᱚ ᱥᱚᱢᱟᱡᱽ ᱨᱮᱱᱟᱜ ᱯᱟᱯ ᱠᱟᱱᱟ, ᱱᱚᱣᱟ ᱫᱚ ᱯᱨᱚᱛᱤᱵᱟᱫ ᱦᱩᱭᱩᱜ ᱫᱚᱨᱠᱟᱨ᱾ ᱠᱟᱨᱚᱱ ᱦᱩᱭᱩᱜ ᱠᱟᱱᱟ, ᱥᱚᱨᱦᱟᱭ ᱫᱚ ᱡᱟᱦᱟᱸᱭ ᱦᱚᱲᱮ ᱠᱚᱨᱟᱣ ᱮᱫᱟ ᱩᱱᱤᱭᱟᱜ ᱟᱭᱟᱜ ᱵᱮᱠᱛᱤᱜᱚᱛᱚ ᱫᱚ ᱵᱟᱝ ᱠᱟᱱᱟ, ᱱᱚᱣᱟ ᱫᱚ ᱫᱤᱥᱚᱢ ᱦᱚᱲᱟᱜ ᱠᱟᱱᱟ, ᱫᱤᱥᱚᱢ ᱨᱮᱱ ᱵᱚᱸᱜᱟ ᱵᱩᱨᱩᱣᱟᱜ ᱠᱟᱱᱟ᱾ ᱫᱤᱥᱚᱢ ᱠᱟᱹᱢᱤ ᱨᱮᱫᱚ ᱟᱢ ᱵᱮᱠᱛᱤᱜᱚᱛᱚ ᱵᱷᱟᱵᱛᱮ ᱢᱚᱱᱮ ᱠᱟᱜ ᱢᱮ ᱦᱚᱭᱛᱳ ᱟᱢᱟᱜ ᱵᱟᱯᱞᱟ ᱟᱢᱟᱜ ᱦᱩᱭ ᱫᱟᱲᱮᱭᱟᱜᱼᱟ, ᱢᱮᱱᱠᱷᱟᱱ ᱫᱚ ᱥᱚᱢᱟᱡᱽ ᱫᱚ ᱫᱤᱥᱚᱢ ᱦᱚᱲᱟᱜ ᱠᱟᱱᱟ᱾ ᱟᱢ ᱵᱟᱯᱞᱟ ᱨᱮ ᱠᱩᱲᱤ ᱦᱚᱭᱛᱳ ᱟᱢ ᱫᱚ ᱯᱚᱱᱮᱢ ᱮᱢᱟᱭ ᱠᱟᱱᱟ ᱥᱮ ᱦᱟᱱᱟᱢ ᱮᱢᱟᱭ ᱠᱟᱱᱟ, ᱱᱚᱣᱟ ᱟᱢ ᱫᱚ ᱥᱚᱢᱟᱡᱽ ᱛᱟᱞᱟ ᱨᱮᱫᱚ ᱵᱟᱢ ᱪᱚᱞ ᱫᱟᱲᱮᱭᱟᱜᱼᱟ᱾ ᱱᱚᱣᱟ ᱨᱮᱱᱟᱜ ᱫᱚ ᱤᱧ ᱯᱨᱚᱛᱤᱵᱟᱫ ᱤᱧ ᱫᱚᱦᱚᱭᱮᱫᱟ᱾ ᱮᱠᱟᱞ᱾ ᱠᱟᱨᱚᱱ ᱦᱩᱭᱩᱜ ᱠᱟᱱᱟ, ᱟᱵᱚ ᱡᱟᱹᱛᱤ ᱨᱮᱱᱟᱜ ᱡᱟᱦᱟᱸ ᱡᱮ ᱱᱚᱣᱟ ᱥᱟᱱᱛᱟᱲ ᱡᱟᱹᱛᱤ ᱫᱚ ᱢᱤᱫ ᱜᱮᱭᱟ, ᱩᱱᱟᱹᱜ ᱫᱮᱥ ᱜᱩᱱᱮ ᱵᱮᱥ ᱨᱮᱱᱟᱜ ᱠᱟᱛᱷᱟ ᱜᱮ ᱵᱟᱝ ᱠᱟᱱᱟ᱾ ᱮᱠᱟᱞ᱾ ᱡᱟᱦᱟᱸᱭ ᱟᱯᱟᱱ ᱟᱹᱯᱤᱱ ᱠᱚ ᱯᱚᱱᱰᱤᱛ ᱠᱟᱫᱟ, ᱱᱩᱠᱩ ᱫᱚ ᱚᱱᱟ ᱡᱚᱢᱥᱤᱢ ᱵᱤᱱᱛᱤ ᱵᱟᱠᱚ ᱵᱟᱲᱟᱭᱟ᱾ ᱮᱠᱟᱞ, ᱢᱤᱫ ᱠᱟᱛᱷᱟ ᱛᱮ ᱢᱮᱱ ᱜᱟᱱᱚᱜᱼᱟ ᱡᱮ ᱟᱵᱚ ᱫᱚ ᱢᱤᱫᱴᱟᱝ ᱡᱟᱹᱛᱤ ᱠᱟᱱᱟ ᱵᱚᱱ, ᱢᱤᱫ ᱞᱮᱠᱟ ᱫᱷᱚᱨᱚᱢ ᱛᱟᱵᱚᱱ, ᱢᱤᱫ ᱞᱮᱠᱟ ᱨᱚᱲ ᱛᱟᱵᱚᱱ, ᱢᱤᱫ ᱞᱮᱠᱟ ᱵᱚᱸᱜᱟ ᱵᱩᱨᱩ ᱛᱟᱵᱚᱱ, ᱢᱤᱫ ᱜᱮᱛᱟᱵᱚᱱ ᱵᱚᱸᱜᱟ ᱠᱚ, ᱢᱤᱫ ᱡᱟᱭᱜᱟ ᱢᱮᱱᱫᱚ ᱡᱟᱦᱮᱨ ᱛᱷᱟᱱ ᱨᱮᱜᱮ ᱵᱚᱱ ᱵᱚᱸᱜᱟ ᱵᱩᱨᱩᱜᱼᱟ᱾ ᱚᱱᱟ ᱞᱮᱠᱟᱨᱮ ᱢᱤᱫ ᱞᱮᱠᱟᱜᱮ ᱠᱟᱹᱢᱤ ᱦᱚᱨᱟ ᱠᱚᱫᱚ ᱦᱟᱸᱜ ᱦᱩᱭᱩᱜ ᱨᱮᱱᱟᱜ ᱞᱟᱹᱠᱛᱤ ᱢᱮᱱᱟᱜ ᱟᱠᱟᱫᱟ, ᱵᱟᱝ ᱫᱚ ᱵᱟᱝᱟ᱾ ᱢᱮᱱᱠᱷᱟᱱ ᱱᱚᱰᱮ ᱮᱠᱫᱚᱢ 30 ᱥᱮᱠᱮᱱᱰ ᱚᱠᱛᱚᱧ ᱮᱢᱟᱢᱟ ᱡᱚᱜᱽᱫᱤᱥ, ᱢᱤᱫᱴᱟᱝ ᱠᱩᱠᱞᱤ ᱨᱮᱱᱟᱜ ᱛᱮᱞᱟᱧ ᱦᱟᱛᱟᱣᱟ᱾ ᱡᱟᱦᱟᱸ ᱟᱯᱮ ᱦᱟᱺᱰᱤ ᱨᱮᱱᱟᱜ ᱢᱮᱨᱟ ᱚᱸᱰᱮ ᱯᱮ ᱵᱚᱸᱜᱟᱭᱮᱫ ᱫᱚ, ᱚᱠᱚᱭ ᱧᱩᱛᱩᱢ ᱛᱮᱯᱮ ᱵᱚᱸᱜᱟᱭᱮᱫᱟ? ᱚᱠᱚᱭ ᱯᱮ ᱮᱢᱟᱣᱟᱭ ᱠᱟᱱᱟ? ᱚᱱᱟ ᱦᱚᱸ ᱟᱵᱚᱨᱮᱱ ᱞᱤᱴᱟᱹ ᱴᱷᱟᱹᱠᱩᱨ, ᱡᱟᱦᱮᱨ ᱟᱭᱳ, ᱢᱟᱨᱟᱝ ᱵᱩᱨᱩ, ᱡᱟᱦᱟᱸ ᱜᱮ ᱥᱚᱨᱚᱜᱽ ᱨᱤᱱ, ᱯᱟᱛᱟᱞ ᱨᱤᱱ, ᱢᱚᱧᱪᱚᱯᱩᱨᱤ, ᱡᱷᱚᱛᱚ ᱦᱚᱲ ᱞᱮ ᱵᱚᱸᱜᱟ ᱟᱠᱚᱣᱟ᱾ ᱵᱚᱸᱜᱟ ᱠᱟᱛᱮ ᱚᱱᱟ ᱫᱚᱞᱮ ᱡᱚᱢᱟ ᱱᱟᱦᱟᱜ, ᱢᱮᱨᱟ ᱛᱮᱜᱮ ᱞᱮ ᱡᱚᱢ ᱪᱟᱵᱟ ᱩᱛᱟᱹᱨᱟ᱾ ᱚᱱᱟ ᱵᱟᱨᱭᱟ ᱪᱮᱞᱟᱝ ᱨᱮ ᱦᱟᱺᱰᱤ ᱠᱚᱜᱼᱟ, ᱠᱚᱲᱟ ᱵᱟᱠᱷᱨᱟ ᱢᱤᱫᱴᱤᱡ, ᱠᱩᱲᱤ ᱵᱟᱠᱷᱨᱟ ᱢᱤᱫᱴᱤᱡ᱾ ᱚᱸᱰᱮ ᱫᱚ ᱠᱩᱲᱤ ᱫᱚ ᱵᱟᱠᱚ ᱪᱟᱞᱟᱣ ᱠᱚᱣᱟ᱾ ᱟᱞᱮ ᱱᱮᱢᱟᱪᱟᱨ ᱫᱚ ᱵᱟᱝ ᱠᱟᱱᱟ᱾ ᱟᱵᱚᱨᱮᱱ ᱡᱟᱦᱮᱨ ᱮᱨᱟ ᱦᱟᱺᱰᱤ ᱵᱟᱭ ᱧᱩᱭᱟ᱾ ᱟᱸᱡᱚᱢ ᱵᱤᱱ ᱜᱚᱢᱠᱮ, ᱵᱟᱹᱞᱤᱧ ᱮᱥᱮᱫ ᱟᱠᱟᱫ ᱵᱤᱱᱟ᱾ ᱦᱟᱺᱰᱤ ᱵᱚᱸᱜᱟ ᱵᱩᱨᱩ ᱵᱟᱹᱱᱩᱜᱼᱟ, ᱢᱟᱨᱟᱝ ᱵᱩᱨᱩ ᱧᱩᱛᱩᱢ ᱛᱮ᱾ ᱟᱹᱵᱤᱱ ᱨᱚᱲ ᱡᱚᱦᱚᱜ ᱵᱟᱝ, ᱡᱩᱫᱤ ᱥᱚᱢᱟᱡᱽ ᱨᱮᱱᱟᱜ ᱵᱟᱹᱲᱤᱡ ᱠᱟᱛᱷᱟ ᱟᱢ ᱚᱨᱥᱚᱝ ᱮᱢ ᱟᱹᱜᱩᱭᱟ, ᱛᱟᱦᱞᱮ ᱱᱚᱣᱟ ᱫᱚ ᱯᱨᱚᱛᱤᱵᱟᱫ ᱦᱩᱭᱩᱜ ᱠᱟᱱ ᱜᱮᱭᱟ ᱛᱚ᱾ ᱱᱚᱣᱟ ᱫᱚ ᱟᱵᱚ ᱥᱟᱶᱛᱟ ᱨᱮᱱᱟᱜ ᱠᱟᱛᱷᱟ ᱫᱚ ᱵᱟᱝ ᱠᱟᱱᱟ᱾ ᱟᱢᱮᱢ ᱵᱚᱸᱜᱟ ᱫᱟᱲᱮᱭᱟᱜᱼᱟ, ᱚᱱᱟ ᱫᱚ ᱟᱞᱮ ᱠᱚᱲᱟ ᱠᱩᱲᱤ ᱞᱮ ᱡᱚᱢᱟ, ᱡᱚᱢ ᱵᱩᱞᱩᱜ ᱛᱮᱞᱮ ᱚᱱᱟ ᱟᱹᱛᱩ ᱵᱟᱦᱮᱨ ᱠᱷᱚᱱ ᱜᱮ ᱟᱯᱮᱭᱟᱜ ᱢᱚᱪᱟ ᱜᱮ ᱮᱢ ᱠᱮᱫᱟ, ᱦᱟᱺᱰᱤ ᱠᱚ ᱡᱚᱢᱟ, ᱦᱟᱺᱰᱤ ᱫᱚ ᱧᱩᱭ ᱨᱮᱱᱟᱜ ᱠᱟᱱᱟ, ᱡᱚᱢ ᱨᱮᱱᱟᱜ ᱫᱚ ᱵᱟᱝ ᱠᱟᱱᱟ, ᱫᱟᱠᱟ ᱠᱚ ᱡᱚᱢᱟ᱾ ᱵᱟᱹᱧ ᱵᱟᱫᱷᱭᱚᱭᱮᱫ ᱯᱮᱭᱟ, ᱰᱟᱹᱝᱨᱤ ᱵᱚᱸᱜᱟ ᱦᱚᱸ ᱵᱟᱹᱧ ᱵᱟᱫᱷᱭᱚᱭᱮᱫ ᱯᱮᱭᱟ, ᱢᱮᱨᱟ ᱡᱚᱢ ᱦᱚᱸ ᱵᱟᱹᱧ ᱵᱟᱫᱷᱭᱚᱭᱮᱫ ᱯᱮᱭᱟ᱾ ᱟᱞᱮᱭᱟᱜ ᱴᱚᱞᱟ ᱨᱮ ᱟᱞᱮᱭᱟᱜ ᱠᱟᱹᱱᱩᱱ, ᱵᱟᱯᱮ ᱵᱟᱫᱽᱫᱷᱚ ᱫᱟᱲᱮᱭᱟᱞᱮᱭᱟ᱾ ᱥᱟᱶᱛᱟ ᱧᱩᱛᱩᱢ ᱛᱮ ᱱᱚᱣᱟ ᱚᱱᱟᱪᱟᱨ ᱨᱮ ᱟᱞᱮ ᱯᱨᱚᱛᱤᱵᱟᱫ ᱞᱮ ᱫᱚᱦᱚ ᱠᱮᱫᱟ, ᱱᱚᱣᱟ ᱨᱮ ᱯᱨᱚᱛᱤᱵᱟᱫ ᱛᱟᱦᱮᱸᱭᱮᱱᱟ᱾ ᱯᱨᱚᱛᱤᱵᱟᱫ ᱫᱚ ᱵᱟᱹᱵᱤᱱ ᱫᱟᱲᱮᱭᱟᱜᱼᱟ᱾ ᱟᱯᱮ ᱫᱚ ᱱᱚᱣᱟ, ᱦᱮᱸ, ᱱᱚᱣᱟ ᱥᱚᱢᱟᱡᱽ ᱨᱮ ᱟᱢ ᱛᱚ ᱯᱮᱲᱟᱜ ᱠᱟᱱᱟᱢ, ᱟᱢ ᱟᱨ ᱯᱮᱲᱟᱜ ᱠᱟᱱᱟ ᱛᱚ, ᱥᱟᱶᱛᱟ ᱥᱚᱸᱜᱮ ᱜᱮ᱾ ᱟᱢ ᱫᱚ ᱡᱟᱦᱮᱨ ᱵᱚᱸᱜᱟ ᱠᱟᱱᱟᱢ ᱥᱮ ᱵᱟᱝ? ᱟᱢ ᱫᱚ ᱡᱟᱦᱮᱨ ᱵᱚᱸᱜᱟ ᱥᱟᱱᱛᱟᱲ ᱠᱟᱱᱟᱢ ᱥᱮ ᱵᱟᱝ ᱠᱟᱱᱟᱢ? ᱦᱮᱸ, ᱛᱟᱦᱞᱮ ᱡᱟᱦᱮᱨ ᱵᱚᱸᱜᱟ ᱥᱟᱱᱛᱟᱲ ᱟᱢ ᱩᱞᱴᱟᱹ ᱯᱟᱞᱴᱟᱢ ᱪᱚᱞ ᱛᱤᱥ ᱦᱚᱸ ᱵᱟᱹᱵᱤᱱ ᱯᱨᱚᱛᱤᱵᱟᱫ᱾ ᱤᱧ ᱢᱮᱱᱮᱫᱼᱟ, ᱱᱮᱰᱟ ᱟᱹᱵᱤᱱᱟᱹᱧ᱾ 5 ᱥᱮᱨᱢᱟ ᱨᱮ ᱟᱢ ᱦᱮᱸ, ᱱᱚᱰᱮ ᱜᱮ ᱱᱮᱰᱟ ᱢᱮᱱᱟᱜᱼᱟ ᱛᱚ, ᱞᱟᱹᱭ ᱢᱮ ᱥᱮ ᱢᱟ, ᱚᱱᱟ ᱛᱮᱜᱮ ᱫᱩᱱᱤᱭᱟᱹ ᱦᱚᱲ ᱠᱚ ᱟᱸᱡᱚᱢ, ᱫᱤᱥᱚᱢ ᱦᱚᱲ ᱠᱚ ᱟᱸᱡᱚᱢ ᱛᱟᱵᱚᱱᱟ᱾ ᱴᱷᱤᱠᱟ, ᱴᱷᱤᱠᱟ, ᱤᱧ ᱱᱮᱰᱟ ᱟᱫᱚ ᱴᱷᱤᱠ ᱜᱮᱭᱟ, ᱱᱤᱛᱚᱜ ᱜᱮ ᱞᱟᱹᱭ ᱢᱮᱥᱮ᱾ ᱚᱱᱟ ᱠᱟᱛᱷᱟ ᱫᱚ ᱵᱟᱝ ᱠᱟᱱᱟ᱾ ᱟᱢ ᱡᱩᱫᱤ ᱥᱟᱶᱛᱟ ᱨᱮᱱᱟᱜ, ᱥᱚᱢᱟᱡᱽ ᱨᱮᱱᱟᱜ, ᱫᱷᱚᱨᱚᱢ ᱨᱮᱱᱟᱜ ᱵᱚᱦᱤᱨᱵᱷᱩᱛ ᱠᱟᱛᱷᱟ ᱥᱚᱢᱟᱡᱽ ᱨᱮᱢ ᱪᱚᱞᱟ, ᱟᱢ ᱮᱠᱞᱟ ᱜᱮᱢ ᱟᱹᱲᱤᱭᱟᱹᱭᱮᱱᱟ ᱟᱨ ᱵᱟᱹᱠᱤ ᱫᱚ ᱚᱠᱚᱭ ᱵᱟᱹᱱᱩᱜ ᱞᱮᱭᱟ? ᱜᱚᱴᱟ ᱫᱤᱥᱚᱢ ᱨᱮᱱ ᱵᱟᱝᱞᱟ, ᱵᱤᱦᱟᱨ, ᱩᱲᱤᱥᱥᱟ, ᱟᱥᱟᱢ, ᱡᱷᱟᱲᱠᱷᱚᱸᱰ᱾ ᱟᱫᱚ ᱟᱨᱮ ᱵᱷᱟᱭ, ᱱᱚᱣᱟ ᱫᱚ ᱤᱧ ᱫᱚ ᱵᱟᱹᱧ ᱥᱤᱨᱡᱚᱱ ᱟᱠᱟᱫ, ᱦᱟᱲᱟᱢ ᱠᱚ ᱚᱠᱟ ᱠᱚ ᱠᱟᱹᱢᱤ ᱟᱠᱟᱫ᱾ ᱟᱨᱮ ᱵᱟᱵᱟ, ᱟᱢᱟᱜ ᱦᱟᱲᱟᱢ ᱨᱮ ᱠᱚ ᱢᱮᱱᱫᱟ, ᱦᱟᱲᱟᱢ ᱦᱚᱸ ᱛᱤᱱᱟᱹᱜ? 700 ᱵᱚᱪᱷᱚᱨ ᱮᱢ ᱞᱟᱹᱭᱫᱟ, 700 ᱵᱚᱪᱷᱚᱨ ᱮᱢ ᱞᱟᱹᱭᱫᱟ᱾ ᱥᱟᱱᱛᱟᱲ ᱴᱟᱢᱟᱠ ᱨᱩ ᱦᱟᱯᱲᱟᱢ ᱠᱚ ᱵᱮᱱᱟᱣ ᱟᱠᱟᱫ ᱵᱚᱱᱟ᱾ ᱛᱮᱦᱮᱧ ᱠᱷᱚᱱᱟᱜ 7000 ᱵᱚᱪᱷᱚᱨ ᱞᱟᱦᱟ ᱠᱷᱚᱱᱟᱜ ᱱᱚᱣᱟ ᱨᱮᱣᱟᱡᱽ ᱡᱤᱱᱤᱥᱴᱟ ᱪᱟᱞᱟᱜ ᱠᱟᱱᱟ, ᱜᱚᱴᱟ ᱫᱤᱥᱚᱢ ᱪᱟᱞᱟᱜ ᱠᱟᱱᱟ᱾ ᱟᱢ ᱞᱟᱹᱭ ᱫᱟᱢ ᱤᱧ ᱮᱱᱛᱮ ᱠᱷᱟᱱ ᱛᱤᱦᱤᱧ ᱟᱵᱚ ᱱᱚᱣᱟ ᱡᱟᱦᱟᱸ ᱟᱵᱚᱣᱟᱜ ᱜᱟᱯᱟᱞᱢᱟᱨᱟᱣ ᱦᱩᱭᱩᱜᱚᱜ ᱠᱟᱱᱟ, ᱢᱮᱱᱫᱚ ᱥᱚᱨᱦᱟᱭ ᱨᱮᱱᱟᱜ ᱠᱚᱱᱴᱨᱳᱵᱷᱟᱨᱥᱤ ᱡᱟᱦᱟᱸ ᱨᱟᱠᱟᱵ ᱟᱠᱟᱱᱟ, ᱨᱟᱯᱟᱪᱟᱜ ᱡᱟᱦᱟᱸ ᱥᱤᱨᱡᱟᱹᱣ ᱟᱠᱟᱱᱟ, ᱢᱮᱱᱫᱚ ᱦᱚᱸᱜᱼᱚᱭ ᱱᱚᱰᱮ ᱫᱷᱚᱱᱪᱤᱛᱨᱤ ᱟᱹᱛᱩ ᱨᱮᱱᱟᱜ ᱢᱤᱫᱴᱟᱝ ᱜᱷᱚᱴᱚᱱ ᱵᱚᱱ ᱧᱮᱞ ᱠᱮᱫᱟ, ᱡᱟᱦᱟᱸ ᱨᱮᱫᱚ ᱰᱟᱝᱨᱟ ᱵᱚᱸᱜᱟ ᱨᱮᱱᱟᱜ ᱠᱟᱛᱷᱟ ᱦᱚᱸ ᱥᱟᱢᱟᱝ ᱨᱮ ᱦᱮᱡ ᱮᱱᱟ, ᱵᱚᱸᱜᱟ ᱟᱹᱪᱩᱨ ᱨᱮᱱᱟᱜ ᱠᱟᱛᱷᱟ ᱦᱚᱸ ᱦᱮᱡ ᱮᱱᱟ᱾ ᱱᱚᱰᱮ ᱟᱨᱦᱚᱸ ᱢᱤᱫᱴᱟᱝ ᱠᱟᱛᱷᱟ ᱦᱮᱡ ᱮᱱᱟ ᱡᱮ ᱵᱟᱝᱢᱟ ᱱᱚᱣᱟ ᱫᱷᱚᱱᱪᱤᱛᱨᱤ ᱟᱹᱛᱩ ᱨᱮ ᱚᱱᱟ ᱡᱟᱦᱟᱸ ᱦᱟᱺᱰᱤ ᱨᱮᱱᱟᱜ ᱢᱮᱨᱟ ᱠᱟᱱᱟ, ᱚᱱᱮ ᱚᱱᱟ ᱢᱮᱨᱟ ᱩᱱᱠᱩ ᱪᱩᱨᱩᱡ ᱠᱟᱛᱮᱫ, ᱵᱚᱸᱜᱟ ᱧᱩᱛᱩᱢ ᱦᱚᱭᱛᱳ ᱪᱩᱨᱩᱡ ᱠᱟᱛᱮᱫ ᱡᱚᱢᱟᱠᱚ᱾ ᱢᱮᱱᱠᱷᱟᱱ ᱡᱟᱦᱟᱸ ᱛᱤᱱᱟᱹᱜ ᱵᱟᱰᱟᱭ ᱢᱮᱱᱟᱜᱼᱟ, ᱟᱸᱡᱚᱢ ᱦᱩᱭ ᱟᱠᱟᱱᱟ, ᱫᱤᱥᱚᱢ ᱦᱚᱲ ᱠᱚᱴᱷᱮᱱ ᱡᱟᱦᱟᱸ ᱧᱮᱞ ᱟᱠᱟᱱᱟ, ᱥᱟᱵᱷᱟᱵᱤᱠ ᱨᱩᱯ ᱛᱮ ᱡᱮ ᱦᱟᱺᱰᱤ ᱫᱚ ᱪᱟᱞᱟᱭᱟᱠᱚ ᱟᱨ ᱚᱱᱟ ᱫᱚᱠᱚ ᱪᱚᱰᱚᱨ ᱟᱠᱚᱣᱟ᱾ ᱚᱠᱚᱭ ᱧᱩᱛᱩᱢ ᱛᱮ? ᱵᱟᱝᱢᱟ ᱦᱟᱯᱲᱟᱢ ᱠᱚ ᱧᱩᱛᱩᱢ ᱛᱮᱠᱚ ᱪᱚᱰᱚᱨᱟ, ᱮᱴᱟᱜ ᱠᱳᱱᱳ ᱵᱚᱸᱜᱟ ᱵᱩᱨᱩ ᱧᱩᱛᱩᱢ ᱛᱮᱫᱚ ᱵᱟᱝᱟ᱾ ᱢᱮᱱᱠᱷᱟᱱ ᱱᱚᱰᱮ ᱢᱤᱫᱴᱟᱝ ᱵᱷᱮᱜᱟᱨ ᱢᱤᱫᱴᱟᱝ ᱪᱤᱛᱟᱹᱨ ᱧᱮᱞ ᱧᱟᱢ ᱟᱠᱟᱱᱟ ᱫᱷᱚᱱᱪᱤᱛᱨᱤ ᱟᱹᱛᱩ ᱨᱮ᱾ ᱱᱚᱰᱮ ᱢᱟᱹᱡᱷᱤ ᱵᱟᱵᱟᱣᱟᱜ ᱢᱮᱱ ᱠᱟᱱᱟ ᱡᱮ ᱥᱮᱫᱟᱭ ᱡᱩᱜᱽ ᱡᱟᱯᱟᱜ ᱠᱷᱚᱱ ᱚᱱᱠᱟ ᱜᱮ ᱦᱩᱭ ᱦᱤᱡᱩᱜᱚᱜ ᱠᱟᱱ ᱛᱟᱠᱚᱣᱟ᱾ ᱛᱤᱦᱤᱧ ᱱᱚᱣᱟ ᱵᱟᱵᱚᱫ ᱛᱮ ᱩᱭᱦᱟᱹᱨ ᱨᱮᱱᱟᱜ ᱫᱟᱭᱵᱷᱟᱨ ᱫᱚ ᱡᱚᱛᱚ ᱦᱚᱲᱟᱜ ᱠᱟᱱᱟ, ᱜᱚᱴᱟ ᱫᱤᱥᱚᱢ ᱨᱮᱱ ᱦᱚᱲᱟᱜ ᱠᱟᱱᱟ᱾ ᱚᱠᱟᱴᱟᱜ ᱴᱷᱤᱠᱟ, ᱚᱠᱟᱴᱟᱜ ᱵᱟᱝ ᱴᱷᱤᱠᱟ, ᱚᱱᱟ ᱛᱩᱞᱟᱹᱡᱚᱠᱷᱟ ᱨᱮᱱᱟᱜ ᱫᱟᱭᱵᱷᱟᱨ ᱦᱚᱸ ᱫᱤᱥᱚᱢ ᱦᱚᱲ ᱪᱮᱛᱟᱱ ᱨᱮᱜᱮ ᱞᱟᱫᱮᱭᱮᱱᱟ᱾ ᱟᱨ ᱛᱤᱦᱤᱧᱟᱜ ᱜᱟᱞᱢᱟᱨᱟᱣ ᱟᱠᱷᱲᱟ ᱱᱚᱰᱮ ᱜᱮ ᱢᱩᱪᱟᱹᱫ ᱦᱩᱭᱩᱜᱼᱟ᱾ ᱟᱨ ᱥᱟᱶ ᱨᱮᱠᱚ ᱡᱚᱯᱲᱟᱣ ᱟᱠᱟᱱ ᱛᱟᱦᱮᱸᱫ ᱱᱤᱞᱟᱢᱚᱱᱤ ᱢᱩᱨᱢᱩ ᱜᱚᱢᱠᱮ, ᱢᱟᱹᱡᱷᱤ ᱵᱟᱵᱟ ᱡᱚᱜᱽᱫᱤᱥ ᱢᱩᱨᱢᱩ, ᱜᱩᱨᱩ ᱵᱟᱵᱟ ᱥᱚᱢᱟᱭ ᱠᱤᱥᱠᱩ᱾ ᱟᱯᱮ ᱯᱮᱱᱮ ᱦᱚᱲ ᱜᱮ ᱟᱹᱰᱤ ᱟᱭᱢᱟ ᱥᱟᱨᱦᱟᱣ ᱴᱨᱟᱭᱤᱵᱽ ᱴᱤᱵᱷᱤ ᱨᱮ ᱡᱚᱯᱲᱟᱜ ᱞᱟᱹᱜᱤᱫ ᱛᱮ ᱟᱨ ᱟᱯᱮᱭᱟᱜ ᱫᱟᱢᱟᱱ ᱠᱟᱛᱷᱟ ᱢᱮᱱ ᱞᱟᱹᱜᱤᱫ ᱛᱮ᱾ ᱡᱚᱦᱟᱨ᱾ ᱡᱚᱦᱟᱨ ᱜᱮ ᱢᱟᱨᱟᱝ ᱵᱩᱨᱩ᱾ ᱮᱱᱛᱮ ᱠᱷᱟᱱ ᱟᱵᱚ ᱵᱚᱱ ᱜᱟᱞᱢᱟᱨᱟᱣ ᱠᱮᱫᱟ ᱥᱚᱨᱦᱟᱭ ᱵᱟᱵᱚᱫ ᱛᱮ, ᱫᱷᱚᱱᱪᱤᱛᱨᱤ ᱟᱛᱳ ᱨᱮᱱᱟᱜ ᱥᱚᱨᱦᱟᱭ, ᱢᱤᱫ ᱵᱷᱮᱜᱟᱨ ᱞᱮᱠᱟᱱᱟᱜ ᱥᱚᱨᱦᱟᱭ᱾ ᱱᱚᱣᱟ ᱥᱚᱨᱦᱟᱭ ᱥᱟᱱᱛᱟᱲ ᱦᱚᱯᱚᱱᱟᱜ ᱡᱟᱦᱟᱸ ᱱᱟᱜᱟᱢ ᱠᱟᱱᱟ, ᱡᱟᱦᱟᱸ ᱥᱮᱨᱣᱟ ᱠᱟᱱᱟ, ᱚᱱᱟᱭ ᱵᱚᱰᱮᱭᱮᱫᱟ ᱥᱮ ᱨᱮᱦᱮᱫ ᱮ ᱥᱟᱵ ᱫᱚᱦᱚ ᱟᱠᱟᱫᱟ? ᱱᱚᱣᱟ ᱛᱚ ᱡᱚᱛᱚ ᱦᱚᱲᱟᱜ ᱛᱩᱞᱟᱹᱡᱚᱠᱷᱟ ᱨᱮᱱᱟᱜ ᱠᱟᱛᱷᱟ᱾ ᱟᱨ ᱢᱟ ᱮᱱᱠᱷᱟᱱ ᱱᱚᱣᱟ ᱛᱩᱞᱟᱹᱡᱚᱠᱷᱟ ᱨᱮᱱᱟᱜ ᱫᱟᱭᱵᱷᱟᱨ ᱡᱚᱛᱚ ᱦᱚᱲ ᱪᱮᱛᱟᱱ ᱨᱮᱜᱮ ᱞᱟᱫᱮᱭᱮᱱᱟ᱾ ᱟᱨ ᱛᱮᱦᱮᱧ ᱫᱚᱧ ᱦᱟᱛᱟᱣ ᱮᱫᱟ ᱵᱤᱫᱟᱹᱭ᱾ ᱟᱨ ᱱᱚᱝᱠᱟ ᱜᱮ ᱴᱨᱟᱭᱤᱵᱽ ᱴᱤᱵᱷᱤ ᱨᱮᱱᱟᱜ ᱠᱟᱹᱢᱤ ᱦᱚᱨᱟ ᱠᱚ ᱧᱮᱞ ᱞᱟᱹᱜᱤᱫ ᱧᱮᱞ ᱟᱠᱟᱱ ᱛᱟᱦᱮᱱ ᱯᱮ ᱴᱨᱟᱭᱤᱵᱽ ᱴᱤᱵᱷᱤ᱾